ᱡᱚᱦᱟᱨ, ᱴᱨᱟᱭᱤᱵᱽ ᱴᱤᱵᱷᱤ ᱨᱮᱱᱟᱜ ᱴᱨᱟᱭᱤᱵᱽ ᱴᱟᱭᱤᱢ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱠᱟᱫᱤᱧᱟ ᱞᱚᱫᱚᱢ᱾ ᱟᱭᱢᱟ ᱫᱤᱱ ᱛᱟᱭᱚᱢ, ᱢᱮᱱᱫᱚ ᱟᱭᱢᱟ ᱠᱤᱪᱷᱩ ᱛᱷᱩᱛᱤ ᱜᱟᱞᱢᱟᱨᱟᱣ ᱦᱩᱭᱩᱜᱚᱜ ᱠᱟᱱᱟ, ᱨᱚᱯᱚᱲ ᱦᱩᱭᱩᱜᱚᱜ ᱠᱟᱱᱟ, ᱟᱭᱢᱟ ᱠᱤᱪᱷᱩ ᱥᱟᱛᱟᱢ ᱟᱵᱚ ᱥᱟᱢᱟᱝ ᱨᱮ ᱦᱤᱡᱩᱜᱚᱜ ᱠᱟᱱᱟ, ᱟᱱᱟᱴ ᱮᱴᱠᱮᱴᱚᱬᱮ ᱥᱟᱱᱟᱢᱟᱜ ᱜᱮ ᱢᱤᱫ ᱞᱮᱛᱟᱲ ᱥᱟᱢᱟᱝ ᱨᱮ ᱢᱮᱱᱟᱜ ᱟᱠᱟᱫᱟ᱾ ᱟᱨ ᱡᱟᱣᱜᱮ ᱧᱮᱞ ᱟᱠᱟᱱᱟ ᱥᱟᱱᱛᱟᱲ ᱥᱟᱶᱛᱟ ᱨᱮ ᱡᱟᱦᱟᱸ ᱛᱤᱱ ᱚᱠᱛᱚ ᱨᱮᱜᱮ ᱡᱟᱦᱟᱱᱟᱜ ᱟᱱᱟᱴ ᱮᱴᱠᱮᱴᱚᱬᱮ ᱦᱮᱡ ᱟᱠᱟᱱᱟ, ᱩᱱᱠᱷᱟᱱ ᱜᱮ ᱡᱟᱦᱟᱸ ᱛᱤᱱᱟᱹᱜ ᱥᱚᱝᱜᱚᱴᱷᱚᱱ ᱠᱚ ᱢᱤᱫ ᱠᱟᱛᱮᱫ ᱟᱸᱫᱳᱲ ᱠᱚ ᱛᱮᱭᱟᱨ ᱨᱟᱠᱟᱵ ᱟᱠᱟᱫᱟ, ᱩᱱᱠᱩ ᱥᱚᱝᱜᱚᱴᱷᱚᱱ ᱢᱩᱫᱽᱨᱮ ᱮᱥᱮᱠᱟ ᱥᱟᱨᱟ ᱜᱷᱟᱹᱲᱤᱡ ᱜᱮ ᱧᱮᱞ ᱟᱠᱟᱱᱟ ᱥᱟᱢᱟᱝ ᱨᱮ ᱛᱟᱦᱮᱸ ᱠᱟᱛᱮᱫ ᱱᱮᱛᱨᱤᱛᱛᱚᱭ ᱮᱢ ᱟᱠᱟᱫᱼᱟ᱾ ᱟᱨ ᱴᱷᱤᱠ ᱛᱤᱦᱤᱧ ᱱᱚᱣᱟ ᱮᱥᱮᱠᱟ ᱵᱟᱵᱚᱫ ᱛᱮ ᱥᱮ ᱮᱥᱮᱠᱟ ᱨᱮᱱ ᱟᱹᱜᱩᱣᱟᱹᱱ ᱠᱚ ᱵᱟᱵᱚᱫ ᱛᱮᱵᱚᱱ ᱛᱷᱩᱛᱤᱭᱟ᱾ ᱟᱨ ᱟᱵᱚ ᱵᱚᱱ ᱧᱟᱢ ᱟᱠᱟᱫᱮᱭᱟ ᱛᱤᱦᱤᱧ ᱢᱟᱨᱟᱝ ᱯᱮᱲᱟ ᱞᱮᱠᱟᱛᱮ, ᱢᱮᱱᱫᱚ ᱛᱤᱦᱤᱧᱤᱡ ᱟᱵᱚᱨᱮᱱ ᱱᱮᱣᱛᱟ ᱯᱮᱲᱟ ᱞᱮᱠᱟᱛᱮ ᱰᱚᱠᱴᱚᱨ ᱥᱩᱵᱳᱫᱷ ᱦᱟᱸᱥᱫᱟ ᱟᱵᱚ ᱥᱟᱞᱟᱜ ᱢᱮᱱᱟᱭ ᱟᱠᱟᱫᱮᱭᱟ, ᱮᱥᱮᱠᱟ ᱨᱮᱱ ᱡᱮᱱᱟᱨᱮᱞ ᱥᱮᱠᱨᱮᱴᱟᱨᱤ᱾ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱦᱮᱸ, ᱡᱚᱦᱟᱨ᱾ ᱦᱮᱸ, ᱯᱳᱭᱞᱳ ᱨᱮᱜᱮ ᱟᱢ ᱴᱷᱮᱱ ᱡᱟᱦᱟᱸ ᱠᱩᱠᱞᱤ ᱨᱤᱧ ᱪᱟᱞᱟᱜᱼᱟ, ᱮᱠᱫᱚᱢ ᱢᱟᱱᱮ ᱵᱟᱹᱧ ᱮᱦᱚᱵᱟ ᱡᱮ ᱮᱠᱫᱚᱢ ᱱᱚᱨᱢᱟᱞ ᱢᱤᱫᱴᱟᱝ ᱠᱚᱥᱪᱮᱱ ᱠᱷᱚᱱᱟᱜ ᱫᱚ ᱵᱟᱹᱧ ᱮᱦᱚᱵᱟ, ᱮᱠᱫᱚᱢ ᱦᱟᱨᱰ ᱠᱷᱚᱱᱟᱜ ᱤᱧ ᱮᱦᱚᱵᱟ᱾ ᱡᱮ ᱡᱟᱣᱜᱮ ᱧᱮᱞ ᱟᱠᱟᱱᱟ ᱮᱥᱮᱠᱟ ᱱᱮᱛᱨᱤᱛᱛᱚᱭ ᱮᱢ ᱟᱠᱟᱫᱟ, ᱥᱟᱢᱟᱝ ᱨᱮ ᱛᱟᱦᱮᱸ ᱠᱟᱛᱮ ᱡᱟᱦᱟᱸ ᱛᱤᱱᱟᱹᱜ ᱜᱮ ᱟᱸᱫᱳᱲ ᱦᱩᱭ ᱟᱠᱟᱱᱟ, ᱢᱮᱱᱠᱷᱟᱱ ᱛᱤᱦᱤᱧ ᱚᱱᱠᱟ ᱞᱮᱠᱟᱱᱟᱜ ᱪᱤᱛᱟᱹᱨ ᱵᱟᱝ ᱧᱮᱞᱚᱜᱚᱜ ᱠᱟᱱᱟ᱾ ᱛᱟᱦᱚᱞᱮ ᱪᱮᱫ ᱮᱥᱮᱠᱟᱭ ᱫᱩᱨᱵᱚᱞ ᱟᱠᱟᱱᱟ ᱥᱮ ᱮᱥᱮᱠᱟ ᱵᱟᱭ ᱢᱚᱱᱮᱭᱮᱫᱟ ᱟᱸᱫᱳᱲ ᱨᱮᱱᱟᱜ ᱞᱟᱹᱠᱛᱤ ᱢᱮᱱᱟᱜ ᱟᱠᱟᱫᱟ ᱥᱮ ᱯᱟᱹᱪᱷᱞᱟᱹᱣ ᱟᱠᱟᱱᱟᱭ? ᱪᱮᱫ ᱢᱚᱱᱮ? ᱵᱟᱝ, ᱟᱥᱮᱠᱟ ᱫᱚ ᱵᱟᱭ ᱛᱟᱭᱚᱢ ᱟᱠᱟᱱᱟ ᱟᱨ ᱟᱱᱫᱳᱞᱚᱱ ᱨᱮᱱᱟᱜ ᱞᱟᱹᱠᱛᱤ ᱵᱟᱹᱱᱩᱜᱼᱟ ᱱᱚᱝᱠᱟ ᱦᱚᱸ ᱵᱟᱭ ᱢᱚᱱᱮᱭᱮᱫᱟ᱾ ᱢᱮᱱᱠᱷᱟᱱ ᱱᱤᱛᱚᱜ ᱟᱵᱚ ᱵᱷᱟᱨᱚᱛ ᱫᱤᱥᱚᱢ ᱨᱮ ᱥᱟᱱᱛᱟᱲ ᱥᱟᱶ ᱥᱟᱶᱛᱮ ᱛᱟᱢᱟᱢ ᱟᱹᱫᱤᱵᱟᱹᱥᱤ ᱠᱚ ᱥᱟᱢᱟᱝ ᱨᱮ ᱟᱹᱰᱤ ᱢᱟᱨᱟᱝ ᱢᱤᱫᱴᱟᱝ ᱟᱠᱨᱚᱢᱚᱱ ᱥᱮᱴᱮᱨᱚᱜ ᱠᱟᱱᱟ᱾ ᱪᱮᱫ ᱞᱮᱠᱟ ᱟᱹᱫᱤᱵᱟᱹᱥᱤᱭᱟᱜ ᱡᱟᱹᱛᱤ ᱥᱚᱛᱛᱟ ᱛᱟᱦᱮᱱᱟ ᱥᱮ ᱵᱟᱝ, ᱱᱚᱣᱟ ᱪᱮᱛᱟᱱ ᱨᱮ ᱢᱤᱫᱴᱟᱝ ᱠᱩᱠᱞᱤ ᱨᱟᱠᱟᱵ ᱟᱠᱟᱱᱟ᱾ ᱱᱚᱰᱮ ᱜᱮ ᱟᱨ ᱢᱤᱫᱴᱟᱝ ᱠᱮᱪᱮᱫ ᱢᱤᱭᱟᱹᱧ, ᱟᱹᱫᱤᱵᱟᱹᱥᱤ ᱡᱟᱹᱛᱤ ᱥᱚᱛᱛᱟ, ᱟᱹᱫᱤᱵᱟᱹᱥᱤ ᱠᱤ ᱡᱟᱹᱛᱤ ᱠᱟᱱᱟᱭ? ᱟᱹᱫᱤᱵᱟᱹᱥᱤ ᱫᱚ ᱢᱤᱫᱴᱟᱝ ᱠᱟᱞᱮᱠᱴᱤᱵᱷ ᱴᱟᱨᱢ ᱠᱟᱱᱟ᱾ ᱡᱷᱚᱛᱚ ᱡᱩᱫᱟᱹ ᱡᱩᱫᱟᱹ ᱟᱹᱫᱤᱵᱟᱹᱥᱤ ᱡᱟᱦᱟᱸᱭ ᱢᱮᱱᱟᱜ ᱠᱚᱣᱟ, ᱥᱟᱱᱛᱟᱲ, ᱢᱩᱱᱰᱟᱹ, ᱦᱳ, ᱠᱷᱟᱲᱤᱭᱟ, ᱱᱩᱠᱩ ᱢᱤᱫ ᱥᱟᱶᱛᱮ ᱵᱩᱡᱷᱟᱹᱣ ᱦᱚᱪᱚ ᱞᱟᱹᱜᱤᱫ ᱛᱮ ᱟᱹᱫᱤᱵᱟᱹᱥᱤ ᱴᱟᱨᱢᱤᱱᱳᱞᱚᱡᱤ ᱵᱚᱱ ᱵᱮᱵᱚᱦᱟᱨ ᱮᱫᱟ᱾ ᱚᱱᱟ ᱦᱚᱛᱮᱡ ᱛᱮ ᱚᱱᱟ ᱟᱹᱫᱤᱵᱟᱹᱥᱤ ᱠᱟᱛᱷᱟ ᱞᱟᱹᱭ ᱦᱩᱭᱩᱜ ᱠᱟᱱᱟ᱾ ᱪᱮᱫᱟᱜ ᱥᱮ ᱥᱟᱢᱟᱝ ᱨᱮ ᱦᱮᱡ ᱟᱠᱟᱱ ᱛᱟᱵᱚᱱᱟ UCC ᱧᱩᱛᱩᱢᱟᱱ ᱢᱤᱫᱴᱟᱝ ᱵᱚᱛᱚᱨᱟᱱ ᱵᱤᱞ, ᱡᱟᱦᱟᱸ ᱫᱚᱠᱚ ᱞᱟᱹᱭᱫᱟ ᱤᱭᱩᱱᱤᱯᱷᱚᱨᱢ ᱥᱤᱵᱷᱤᱞ ᱠᱳᱰ, ᱡᱟᱦᱟᱸ ᱫᱚ ᱯᱚᱨᱤᱥᱠᱟᱨ ᱵᱷᱟᱵᱮ ᱩᱱᱤ ᱚᱱᱟ ᱠᱚᱭ ᱰᱤᱞ ᱮᱫᱟ, ᱢᱮᱨᱮᱡᱽ, ᱮᱰᱚᱯᱥᱮᱱ, ᱤᱱᱦᱮᱨᱤᱴᱮᱱᱥ, ᱛᱟᱨᱯᱚᱨᱮ ᱥᱟᱠᱥᱮᱥᱚᱱ ᱚᱯᱷ ᱯᱨᱚᱯᱟᱨᱴᱤ, ᱦᱚᱸᱜᱼᱚ ᱱᱚᱝᱠᱟᱱᱟᱜ ᱥᱟᱱᱟᱢ ᱞᱮᱠᱟᱱᱟᱜ ᱩᱱᱤ ᱰᱤᱞ ᱮᱫᱟᱭ, ᱡᱟᱦᱟᱸ ᱫᱚ ᱯᱨᱚᱛᱛᱮᱠᱴᱤ ᱟᱹᱫᱤᱵᱟᱹᱥᱤ ᱜᱟᱛᱟᱠ ᱢᱟᱹᱱᱢᱤ ᱟᱯᱟᱱ ᱟᱹᱯᱤᱱᱟᱜ ᱚᱱᱟ ᱨᱟᱭᱨᱤᱛ ᱢᱮᱱᱟᱜ ᱛᱟᱠᱚᱣᱟ, ᱵᱟᱯᱞᱟ ᱵᱤᱦᱟᱹ ᱨᱮ, ᱛᱟᱨᱯᱚᱨᱮ ᱢᱚᱬᱮ ᱢᱟᱦᱟ ᱪᱷᱟᱹᱴᱭᱟᱹᱨ ᱨᱮ, ᱜᱚᱡ ᱜᱩᱨ ᱨᱮᱱᱟᱜ ᱵᱷᱟᱸᱰᱟᱱ ᱠᱟᱹᱢᱤ ᱠᱚᱨᱮ, ᱱᱚᱜᱼᱚ ᱱᱚᱝᱠᱟᱱᱟᱜ ᱥᱟᱢᱟᱡᱤᱠ ᱠᱟᱹᱢᱤ ᱨᱮ ᱮᱵᱚᱝ ᱫᱷᱚᱨᱢᱤᱭᱚ ᱠᱟᱹᱢᱤ ᱨᱮ ᱟᱹᱫᱤᱵᱟᱹᱥᱤ ᱫᱚ ᱟᱠᱚ ᱞᱮᱠᱟ ᱛᱮᱠᱚ ᱠᱟᱹᱢᱤ ᱟᱹᱜᱩᱭᱮᱫ ᱛᱟᱦᱮᱸᱫ᱾ ᱥᱚᱝᱵᱤᱫᱷᱟᱱ ᱨᱮᱱᱟᱜ ᱟᱨᱴᱤᱠᱮᱞ 25, 26, 27 and 28 ᱞᱮᱠᱟᱛᱮ, ᱡᱟᱦᱟᱸ ᱫᱚᱠᱚ ᱞᱟᱹᱭᱫᱟ ᱯᱷᱟᱱᱰᱟᱢᱮᱱᱴᱟᱞ ᱨᱟᱭᱤᱴ ᱠᱟᱱ ᱛᱟᱠᱚᱣᱟ under Part 3 of Indian Constitution᱾ ᱛᱟ ᱱᱚᱜᱼᱚᱭ ᱡᱮ ᱨᱤᱞᱤᱡᱤᱭᱟᱥ ᱨᱟᱭᱤᱴ, ᱱᱚᱣᱟ ᱨᱮᱦᱚᱸ ᱠᱤᱱᱛᱩᱭ ᱦᱚᱥᱛᱚᱠᱠᱷᱮᱯ ᱮᱫᱟ ᱱᱚᱣᱟ UCC᱾ ᱟᱫᱚ ᱚᱱᱟ ᱠᱟᱨᱚᱱ ᱛᱮᱜᱮ ᱟᱵᱚ ᱛᱮᱦᱮᱧ ᱥᱮᱢᱞᱮᱫ ᱥᱟᱢᱟᱝ ᱨᱮ ᱦᱮᱡ ᱠᱟᱛᱮ ᱯᱨᱚᱛᱷᱚᱢ ᱨᱮ ᱛᱮᱭᱟᱨ ᱠᱮᱫᱟᱭ ᱥᱟᱹᱨᱤ ᱫᱷᱚᱨᱚᱢ ᱠᱳᱰ ᱠᱚᱢᱤᱴᱤ᱾ ᱡᱟᱦᱟᱸᱭ ᱥᱮᱢᱞᱮᱫ ᱮᱴᱟᱜ ᱮᱴᱟᱜ ᱞᱟᱹᱲᱦᱟᱹᱭ ᱨᱮ ᱥᱟᱢᱟᱝ ᱠᱷᱚᱱᱮ ᱞᱟᱹᱲᱦᱟᱹᱭ ᱟᱠᱟᱫᱟ, ᱥᱩᱫᱷᱩ ᱥᱟᱱᱛᱟᱲ ᱞᱟᱹᱜᱤᱫ ᱮ ᱞᱟᱹᱲᱦᱟᱹᱭ ᱟᱠᱟᱫᱟ, ᱢᱮᱱᱠᱷᱟᱱ ᱱᱤᱛᱚᱜ ᱫᱚ ᱥᱟᱱᱛᱟᱲ ᱥᱮᱢᱞᱮᱫ ᱵᱟᱝ ᱠᱚ ᱠᱚᱨᱟᱣ ᱮᱫᱟ, ᱚᱱᱠᱟᱱ ᱠᱚ ᱥᱟᱱᱛᱟᱲ ᱞᱟᱹᱜᱤᱫ ᱛᱮᱦᱚᱸ ᱥᱟᱹᱨᱤ ᱫᱷᱚᱨᱚᱢ ᱨᱮᱱᱟᱜ ᱢᱤᱫᱴᱟᱝ ᱠᱳᱰ ᱮ ᱠᱷᱚᱡᱽ ᱠᱟᱱᱟ᱾ ᱪᱮᱫᱟᱜ ᱥᱮ ᱵᱟᱲᱟᱭ ᱜᱮ ᱛᱟᱵᱚᱱᱟᱯᱮ, CAA, ᱡᱟᱦᱟᱸ ᱥᱤᱴᱤᱡᱮᱱᱥᱤᱯ ᱟᱢᱮᱱᱰᱢᱮᱱᱴ ᱮᱠᱴ 2019 ᱨᱮ ᱯᱟᱥ ᱮᱱᱟ, ᱚᱸᱰᱮ ᱠᱤᱱᱛᱩ ᱵᱷᱟᱨᱚᱛ ᱫᱤᱥᱚᱢ ᱨᱮᱱ ᱟᱹᱜᱤᱞ ᱢᱟᱹᱱᱢᱤ ᱟᱹᱫᱤᱵᱟᱹᱥᱤ ᱠᱚ ᱠᱟᱱᱟ ᱠᱚ, ᱩᱱᱠᱩᱣᱟᱜ ᱢᱤᱫᱴᱟᱝ ᱦᱚᱸ ᱫᱷᱚᱨᱚᱢ ᱨᱮᱱᱟᱜ ᱠᱳᱰ ᱦᱚᱸ ᱵᱟᱹᱱᱩᱜᱼᱟ, ᱧᱩᱛᱩᱢ ᱦᱚᱸ ᱵᱟᱹᱱᱩᱜᱼᱟ᱾ ᱛᱚ ᱚᱱᱟ CAA ᱠᱷᱚᱱ ᱡᱟᱦᱟᱸ ᱮᱦᱚᱵ ᱞᱮᱱᱟ, ᱚᱱᱟ ᱨᱮᱱᱟᱜ ᱜᱮ ᱪᱩᱲᱟᱱᱛᱚ ᱯᱚᱨᱤᱥᱚᱢᱟᱯᱛᱤ ᱠᱚ ᱠᱚᱨᱟᱣ ᱞᱟᱹᱜᱤᱫᱚᱜ ᱠᱟᱱᱟ ᱠᱮᱱᱫᱨᱚ ᱥᱚᱨᱠᱟᱨ ᱠᱷᱚᱱ UCC bill ᱮᱛᱚᱦᱚᱵ ᱛᱟᱞᱟᱛᱮ᱾ ᱮᱠᱫᱚᱢ᱾ ᱦᱚᱸᱜᱼᱚᱭ ᱱᱚᱰᱮ ᱜᱮ ᱱᱟᱥᱮᱱᱟᱜ ᱟᱨᱚ ᱢᱤᱫ ᱫᱷᱟᱣ ᱤᱧ ᱠᱮᱪᱮᱫ ᱢᱮᱭᱟ᱾ ᱦᱚᱸᱜᱼᱚᱭ ᱡᱮᱢ ᱢᱮᱱᱫᱟ ᱡᱮ ᱮᱱ ᱨᱮᱦᱚᱸ ᱥᱮᱢᱞᱮᱫ ᱮ ᱠᱷᱚᱡᱚᱜᱚᱜ ᱠᱟᱱᱟ ᱥᱟᱱᱛᱟᱲ ᱠᱚ ᱞᱟᱹᱜᱤᱫ ᱛᱮ ᱢᱤᱫᱴᱟᱝ ᱫᱷᱚᱨᱚᱢ ᱨᱮᱱᱟᱜ ᱠᱳᱰ᱾ ᱟᱫᱚ ᱦᱚᱸᱜᱼᱚᱭ ᱱᱚᱰᱮ ᱜᱮ ᱟᱨᱚ ᱢᱤᱫᱴᱟᱝ ᱠᱩᱠᱞᱤ ᱡᱟᱦᱟᱸ ᱦᱤᱡᱩᱜᱼᱟ ᱡᱮ ᱮᱥᱮᱠᱟ, ᱡᱟᱦᱟᱸᱭ ᱫᱚ ᱥᱩᱫᱷᱩ ᱥᱟᱱᱛᱟᱲ ᱢᱚᱛᱚ ᱫᱚ ᱵᱟᱝ, ᱟᱹᱫᱤᱵᱟᱹᱥᱤ ᱠᱚ ᱟᱛᱮᱫ ᱠᱟᱱ ᱛᱟᱭᱟ, ᱪᱮᱫᱟᱜ ᱛᱟᱦᱚᱞᱮ ᱵᱟᱹᱠᱤ ᱟᱹᱫᱤᱵᱟᱹᱥᱤ ᱠᱚᱫᱚ ᱱᱚᱰᱮ ᱫᱚᱭ ᱵᱟᱭ ᱫᱚᱦᱚᱭᱮᱫ ᱠᱚᱣᱟ, ᱥᱩᱫᱷᱩ ᱥᱟᱱᱛᱟᱲ ᱞᱟᱹᱜᱤᱫ ᱮ ᱠᱷᱚᱡᱚᱜ ᱠᱟᱱᱟ? ᱥᱮᱢᱞᱮᱫ ᱫᱚ ᱡᱷᱚᱛᱚ ᱟᱹᱫᱤᱵᱟᱹᱥᱤ ᱟᱛᱮ ᱜᱮ ᱠᱟᱹᱢᱤ ᱫᱚ ᱮᱦᱚᱵ ᱞᱮᱫᱟ᱾ ᱚᱱᱟ ᱛᱮᱜᱮ ᱜᱩᱨᱩ ᱜᱚᱢᱠᱮ ᱡᱚᱠᱷᱚᱱ ᱱᱚᱣᱟᱭ ᱛᱮᱭᱟᱨ ᱞᱮᱫᱟ, Adivasi Socio Educational and Cultural Association, ᱢᱤᱫ ᱚᱠᱛᱚ ᱮᱴᱟᱜ ᱥᱟᱱᱛᱟᱲ ᱵᱟᱫ ᱛᱮ ᱮᱴᱟᱜ ᱢᱩᱸᱰᱟᱹ ᱠᱚᱦᱚᱸ ᱠᱚ ᱢᱮᱢᱵᱟᱨ ᱠᱚ ᱛᱟᱦᱮᱸ ᱠᱟᱱ ᱛᱟᱵᱚᱱᱟ᱾ ᱢᱮᱱᱠᱷᱟᱱ ᱡᱚᱠᱷᱚᱱ ᱚᱞᱪᱤᱠᱤ ᱥᱟᱢᱟᱝ ᱥᱮᱫ ᱞᱟᱦᱟ ᱦᱮᱡ ᱮᱱ ᱛᱟᱵᱚᱱᱟ, ᱚᱞᱪᱤᱠᱤ ᱛᱮ ᱥᱟᱱᱛᱟᱲᱤ ᱚᱞ ᱵᱤᱞ ᱵᱚᱱ ᱮᱦᱚᱵ ᱠᱮᱫᱟ, ᱮᱵᱚᱝ 79 ᱨᱮ ᱡᱚᱠᱷᱚᱱ ᱯᱚᱪᱷᱤᱢ ᱵᱟᱝᱞᱟ ᱯᱚᱱᱚᱛ ᱥᱚᱨᱠᱟᱨ ᱴᱷᱮᱱ ᱠᱷᱚᱱ ᱚᱞᱪᱤᱠᱤ ᱨᱮᱱᱟᱜ ᱥᱤᱠᱨᱤᱛᱤ ᱵᱚᱱ ᱟᱹᱫᱟᱹᱭ ᱠᱮᱫᱟ, ᱤᱱᱟᱹ ᱛᱟᱭᱚᱢ ᱪᱮᱫᱟᱜ ᱪᱚ ᱟᱠᱚ ᱟᱠᱚ ᱛᱮᱜᱮ ᱩᱱᱠᱩ ᱫᱚᱠᱚ ᱥᱟᱦᱟᱭᱮᱱ᱾ ᱟᱨ ᱥᱟᱱᱛᱟᱲᱟᱜ ᱯᱟᱹᱨᱥᱤ ᱡᱩᱫᱟᱹ ᱜᱮ ᱛᱟᱠᱚᱣᱟ, ᱞᱟᱠᱪᱟᱨ ᱡᱩᱫᱟᱹ ᱜᱮ ᱛᱟᱠᱚᱣᱟ, ᱫᱷᱚᱨᱚᱢ ᱡᱩᱫᱟᱹ ᱜᱮ ᱛᱟᱠᱚᱣᱟ᱾ ᱚᱱᱟᱛᱮ ᱢᱤᱫᱴᱟᱝ ᱡᱟᱹᱛ ᱞᱮᱠᱟᱛᱮ ᱥᱟᱱᱛᱟᱲ ᱡᱟᱛᱮ ᱵᱟᱧᱪᱟᱣ ᱛᱟᱦᱮᱱ ᱢᱟ, ᱚᱱᱟ ᱦᱚᱛᱮᱡ ᱛᱮ ᱯᱚᱪᱷᱤᱢ ᱵᱟᱝᱞᱟ ᱯᱚᱱᱚᱛ ᱥᱮᱢᱞᱮᱫ ᱫᱚ ᱞᱟᱹᱲᱦᱟᱹᱭ ᱫᱚᱭ ᱮᱦᱚᱵ ᱠᱮᱫ ᱛᱟᱵᱚᱱᱟ᱾ ᱯᱨᱚᱛᱷᱚᱢ ᱥᱳᱥᱤᱭᱳ ᱮᱰᱩᱠᱮᱥᱚᱱᱟᱞ ᱠᱟᱞᱪᱟᱨᱟᱞ ᱮᱥᱳᱥᱤᱭᱮᱥᱚᱱ ᱧᱩᱛᱩᱢ ᱨᱮᱱᱟᱜ ᱥᱟᱨᱛᱷᱚᱠᱚᱛᱟ ᱟᱹᱜᱩ ᱞᱟᱹᱜᱤᱫ ᱛᱮᱜᱮ ᱟᱵᱚ ᱥᱤᱠᱷᱱᱟᱹᱛ ᱵᱚᱱ ᱥᱟᱵ ᱠᱮᱫᱟ, ᱞᱟᱠᱪᱟᱨ ᱵᱚᱱ ᱥᱟᱵ ᱠᱮᱫᱟ, ᱚᱱᱠᱟ ᱞᱮᱠᱟ ᱠᱟᱛᱮ ᱜᱮ ᱱᱤᱛᱚᱜ ᱫᱚ ᱫᱷᱚᱨᱚᱢ ᱵᱚᱱ ᱥᱟᱵ ᱟᱠᱟᱫᱟ᱾ ᱪᱮᱫᱟᱜ ᱥᱮ ᱱᱚᱜᱼᱚᱭ 1975 ᱥᱟᱞ ᱨᱮᱱᱟᱜ 15ᱭ ᱟᱜᱚᱥᱴ ᱟᱠᱟᱥᱵᱟᱱᱤ ᱠᱮᱱᱫᱨᱚ ᱠᱷᱚᱱ ᱥᱟᱱᱛᱟᱲᱤ ᱞᱟᱠᱪᱟᱨ ᱟᱠᱷᱲᱟ ᱩᱪᱷᱟᱹᱱ ᱨᱮᱱᱟᱜ ᱟᱹᱭᱫᱟᱹᱨ ᱵᱚᱱ ᱟᱹᱫᱟᱹᱭ ᱠᱮᱫᱟ ᱱᱩᱭ ᱥᱮᱢᱞᱮᱫᱟᱜ ᱢᱟᱱᱮ ᱞᱟᱹᱲᱦᱟᱹᱭ ᱥᱮ ᱱᱮᱛᱨᱤᱛᱛᱚ ᱡᱳᱨ ᱛᱮᱜᱮ᱾ ᱤᱱᱟᱹ 2-3 ᱥᱮᱨᱢᱟ ᱢᱚᱫᱽᱫᱷᱮ ᱨᱮᱜᱮ 1979 ᱥᱟᱞ ᱨᱮ ᱚᱞᱪᱤᱠᱤ ᱞᱤᱯᱤ ᱨᱮᱱᱟᱜ ᱥᱤᱠᱨᱤᱛᱤ ᱵᱚᱱ ᱟᱹᱫᱟᱹᱭ ᱠᱮᱫᱟ, ᱡᱟᱦᱟᱸ ᱫᱚ ᱚᱞᱪᱤᱠᱤ ᱞᱤᱯᱤ ᱫᱚᱠᱚ ᱥᱤᱠᱨᱤᱛᱤ ᱠᱮᱫᱟ ᱡᱮ ᱥᱟᱱᱛᱟᱲᱤ ᱫᱚ ᱥᱚᱨᱠᱟᱨᱤ ᱥᱠᱩᱞ ᱠᱚᱞᱮᱡᱽ ᱨᱮ ᱯᱟᱲᱦᱟᱣ ᱦᱩᱭᱩᱜ ᱠᱷᱟᱱ ᱫᱚ ᱥᱩᱫᱷᱩ ᱢᱟᱛᱨᱚ ᱚᱞᱪᱤᱠᱤ ᱛᱮᱜᱮ ᱚᱞᱚᱜᱚᱜᱼᱟ᱾ ᱦᱚᱸᱜᱼᱚ ᱱᱟ ᱟᱵᱚ ᱵᱚᱱ ᱧᱟᱢ ᱠᱮᱫᱟ 1979 ᱥᱟᱞ ᱨᱮᱱᱟᱜ 2 ᱡᱩᱱ ᱥᱚᱨᱠᱟᱨᱮ ᱩᱪᱷᱟᱹᱱ ᱠᱮᱫᱟ, ᱮᱵᱚᱝ 5 ᱡᱩᱞᱟᱭ ᱱᱚᱣᱟ ᱜᱮᱡᱮᱴ ᱱᱳᱴᱤᱯᱷᱤᱠᱮᱥᱚᱱ ᱨᱮᱠᱚ ᱞᱟᱹᱭ ᱠᱮᱫᱟ ᱡᱮ ᱥᱟᱱᱛᱟᱲᱤ ᱚᱞ ᱞᱟᱹᱜᱤᱫ ᱪᱤᱠᱤ ᱫᱚ ᱠᱟᱱᱟ ᱚᱞᱪᱤᱠᱤ᱾ ᱮᱵᱚᱝ ᱱᱚᱰᱮ ᱩᱭᱦᱟᱹᱨ ᱞᱮᱠ ᱠᱟᱱᱟ, ᱥᱚᱨᱠᱟᱨ ᱫᱚ ᱟᱹᱣᱦᱟᱹ ᱫᱚ ᱱᱚᱣᱟ ᱫᱚ ᱵᱟᱭ ᱠᱚᱨᱟᱣ ᱠᱟᱫᱟ᱾ ᱟᱨᱴᱤᱠᱮᱞ 29(1) ᱞᱮᱠᱟᱛᱮ ᱵᱷᱟᱨᱚᱛ ᱫᱤᱥᱚᱢ ᱨᱮᱱ ᱡᱮᱠᱳᱱᱳ ᱢᱟᱹᱱᱢᱤ ᱟᱠᱚᱣᱟᱜ ᱟᱭᱳ ᱟᱲᱟᱝ, ᱟᱠᱚᱣᱟᱜ ᱥᱤᱨᱡᱚᱱ ᱟᱠᱟᱱ ᱪᱤᱠᱤ ᱛᱮᱠᱚ ᱚᱞ ᱫᱟᱲᱮᱭᱟᱜᱼᱟ᱾ ᱚᱱᱟ ᱦᱚᱛᱮᱡ ᱛᱮ we have constitutional support in favour of Ol Chiki. ᱚᱱᱟ ᱠᱟᱛᱷᱟ ᱟᱹᱰᱤ ᱦᱚᱲ ᱵᱟᱠᱚ ᱵᱟᱰᱟᱭ ᱛᱟᱵᱚᱱᱟ᱾ ᱮᱠᱟᱞ, ᱱᱚᱜᱼᱚᱭ ᱱᱚᱰᱮ ᱜᱮ ᱟᱨᱦᱚᱸ ᱢᱤᱫᱴᱟᱝ ᱠᱟᱛᱷᱟ, ᱱᱚᱜᱼᱚᱭ ᱡᱮ ᱩᱱᱟᱹᱜ ᱚᱞᱪᱤᱠᱤ ᱠᱟᱛᱷᱟ ᱵᱚᱱ ᱞᱟᱹᱭᱫᱟ, ᱡᱮ ᱚᱞᱪᱤᱠᱤ ᱟᱵᱚ ᱥᱤᱠᱨᱤᱛᱤ ᱵᱚᱱ ᱮᱢ ᱦᱚᱪᱚ ᱠᱟᱫᱟ, ᱱᱚᱰᱮ ᱢᱤᱫᱴᱟᱝ ᱠᱟᱛᱷᱟ ᱟᱹᱰᱤ ᱡᱟᱹᱥᱛᱤ ᱟᱸᱡᱚᱢᱚᱜᱚᱜᱼᱟ᱾ ᱟᱹᱰᱤ ᱟᱹᱰᱤ ᱚᱠᱛᱚ ᱟᱵᱚᱨᱮᱱ ᱥᱤᱨᱟᱹ ᱢᱚᱱᱛᱨᱤ ᱡᱟᱦᱟᱸᱭ ᱵᱮᱝᱜᱚᱞ ᱯᱚᱱᱚᱛ ᱨᱮᱱ ᱠᱟᱱᱟ, ᱩᱱᱤ ᱦᱚᱸᱭ ᱞᱟᱹᱭᱟ ᱚᱞᱪᱤᱠᱤ ᱵᱷᱟᱥᱟ᱾ ᱟᱵᱚᱨᱮᱱ ᱦᱚᱸ ᱟᱹᱰᱤ ᱦᱚᱲ ᱠᱚ ᱢᱮᱱᱟ ᱡᱮ ᱱᱩᱭ ᱫᱚ ᱚᱞᱪᱤᱠᱤ ᱨᱮᱱ ᱢᱟᱪᱮᱫ ᱠᱟᱱᱟᱭ᱾ ᱛᱚ ᱱᱚᱣᱟ ᱠᱤ ᱠᱷᱟᱸᱜᱚᱴ ᱢᱤᱫᱴᱟᱝ ᱵᱟᱝ ᱠᱟᱱᱟ, ᱡᱟᱦᱟᱸ ᱨᱮ ᱥᱟᱱᱛᱟᱲᱤ ᱡᱟᱦᱟᱸ ᱥᱟᱛᱟᱢ ᱠᱟᱱᱟ, ᱥᱟᱱᱛᱟᱲᱤ ᱨᱮᱱ ᱢᱟᱪᱮᱫ ᱡᱟᱦᱟᱸ ᱨᱮ ᱞᱟᱹᱭ ᱫᱚᱨᱠᱟᱨ ᱠᱟᱱᱟ, ᱥᱟᱱᱛᱟᱲᱤ ᱡᱮ ᱟᱵᱚᱣᱟᱜ ᱯᱟᱹᱨᱥᱤ ᱠᱟᱱᱟ, ᱱᱚᱣᱟ ᱞᱟᱹᱭ ᱫᱚᱨᱠᱟᱨ ᱠᱟᱱᱟ, ᱚᱸᱰᱮ ᱚᱠᱟ ᱴᱷᱮᱱ ᱪᱚᱝ ᱚᱞᱪᱤᱠᱤ ᱯᱟᱹᱨᱥᱤ, ᱚᱞᱪᱤᱠᱤ ᱨᱮᱱ ᱢᱟᱪᱮᱫ, ᱱᱚᱣᱟ ᱠᱤ ᱢᱤᱫᱴᱟᱝ ᱠᱷᱟᱸᱜᱚᱴ ᱵᱟᱝ ᱠᱟᱱᱟ? ᱠᱷᱟᱸᱜᱚᱴ ᱠᱟᱱ ᱜᱮᱭᱟ᱾ ᱪᱮᱫᱟᱜ ᱥᱮ ᱡᱚᱠᱷᱚᱱ ᱜᱩᱨᱩ ᱜᱚᱢᱠᱮ ᱚᱞᱪᱤᱠᱤ ᱥᱤᱨᱡᱚᱱ ᱞᱮᱫᱟᱭ, ᱱᱚᱣᱟ ᱫᱚ ᱥᱟᱱᱛᱟᱲᱤ ᱯᱟᱹᱨᱥᱤ ᱯᱩᱥᱴᱟᱹᱣ ᱥᱟᱺᱦᱤᱡ, ᱥᱟᱱᱛᱟᱲᱤ ᱯᱟᱹᱨᱥᱤ ᱨᱮᱱᱟᱜ ᱫᱷᱚᱱᱤ ᱠᱚ ᱥᱟᱵ ᱨᱟᱠᱟᱵ ᱞᱟᱹᱜᱤᱫ ᱛᱮᱜᱮ ᱩᱱᱤ ᱚᱞᱪᱤᱠᱤ ᱫᱚᱭ ᱥᱤᱨᱡᱚᱱ ᱞᱮᱫᱟ᱾ ᱟᱫᱚ ᱚᱞᱪᱤᱠᱤ 1925 ᱥᱟᱞ ᱨᱮ ᱥᱤᱨᱡᱚᱱ ᱠᱟᱛᱮ ᱚᱱᱟ ᱯᱨᱚᱪᱟᱨ ᱞᱟᱹᱜᱤᱫ ᱛᱮ ᱟᱥᱮᱠᱟᱭ ᱛᱮᱭᱟᱨ ᱠᱮᱫᱟ᱾ ᱟᱫᱚ ᱢᱤᱫ ᱞᱮᱛᱟᱲ ᱞᱟᱹᱲᱦᱟᱹᱭ ᱠᱟᱛᱮ 1979 ᱥᱟᱞ ᱨᱮᱱᱟᱜ ᱚᱱᱟ ᱥᱤᱠᱨᱤᱛᱤ ᱧᱟᱢ ᱠᱮᱫᱟ᱾ ᱚᱞᱪᱤᱠᱤ ᱫᱚ ᱥᱟᱱᱛᱟᱲᱤ ᱯᱟᱹᱨᱥᱤ ᱚᱞ ᱨᱮᱱᱟᱜ ᱢᱤᱫᱴᱟᱝ ᱪᱤᱠᱤ ᱠᱟᱱᱟ᱾ ᱟᱫᱚ ᱱᱚᱜᱼᱚᱭ ᱡᱮ ᱱᱩᱱᱟᱹᱜ ᱥᱮᱨᱢᱟ ᱚᱱᱟ ᱞᱟᱹᱲᱦᱟᱹᱭ ᱪᱟᱞᱟᱣ ᱟᱠᱟᱱᱟ, ᱦᱚᱲᱟᱜ ᱢᱚᱱᱮ ᱨᱮᱫᱚ ᱢᱤᱫᱴᱟᱝ ᱵᱤᱫ ᱩᱛᱟᱹᱨ ᱮᱱᱟ, ᱯᱟᱞᱮᱱ ᱥᱟᱱᱛᱟᱲᱤ ᱟᱨ ᱚᱞᱪᱤᱠᱤ ᱫᱚ ᱥᱤᱱᱳᱱᱤᱢᱟᱥ ᱠᱟᱱᱟ᱾ ᱢᱚᱱᱮᱭ ᱫᱟᱠᱚ ᱥᱟᱱᱛᱟᱲᱤ ᱞᱟᱹᱭ ᱞᱮᱠᱷᱟᱱ ᱜᱮ ᱚᱞᱪᱤᱠᱤ ᱵᱩᱡᱷᱟᱹᱜᱼᱟ, ᱚᱞᱪᱤᱠᱤ ᱞᱟᱹᱭ ᱞᱮᱠᱷᱟᱱ ᱥᱟᱱᱛᱟᱲ ᱵᱩᱡᱷᱟᱹᱜᱼᱟ᱾ ᱚᱸᱰᱮ ᱠᱷᱚᱱ ᱛᱮᱜᱮ ᱱᱚᱣᱟ ᱫᱚ ᱠᱟᱹᱡ ᱠᱚ ᱵᱤᱱᱛᱤᱨᱤᱡ ᱦᱚᱪᱚ ᱠᱟᱫᱟ, ᱢᱮᱱᱠᱷᱟᱱ ᱱᱚᱣᱟ ᱫᱚ ᱴᱷᱤᱠ ᱫᱚ ᱵᱟᱠᱚ ᱞᱟᱹᱭᱫᱟ᱾ ᱯᱟᱹᱨᱥᱤ ᱫᱚ ᱠᱟᱱ ᱛᱟᱵᱚᱱᱟ ᱥᱟᱱᱛᱟᱲᱤ, ᱪᱤᱠᱤ ᱫᱚ ᱠᱟᱱ ᱛᱟᱵᱚᱱᱟ ᱚᱞᱪᱤᱠᱤ᱾ ᱡᱮᱢᱚᱱ ᱤᱝᱞᱤᱥ ᱡᱟᱦᱟᱸ ᱠᱚ ᱨᱚᱲ ᱮᱫᱟ, ᱤᱝᱞᱤᱥ ᱛᱮᱠᱚ ᱨᱚᱲ ᱮᱫᱟ, ᱠᱤᱱᱛᱩ ᱤᱝᱞᱤᱥ ᱠᱚ ᱚᱞ ᱮᱫᱟ ᱨᱳᱢᱟᱱ ᱥᱠᱨᱤᱯᱴ ᱨᱮ᱾ ᱚᱱᱠᱟᱜᱮ ᱵᱟᱝᱞᱟ ᱡᱟᱦᱟᱸᱭ ᱠᱚ ᱨᱚᱲ ᱮᱫᱟ, ᱚᱱᱟ ᱵᱟᱝᱞᱟ ᱞᱤᱯᱤ ᱠᱚ ᱢᱮᱱ ᱮᱫᱟ, ᱠᱤᱱᱛᱩ ᱵᱟᱝᱞᱟ ᱞᱤᱯᱤ ᱫᱚ ᱵᱟᱝ ᱠᱟᱱᱟ, ᱚᱱᱟ ᱫᱚ ᱵᱨᱟᱦᱢᱤ ᱞᱤᱯᱤ ᱠᱟᱱᱟ᱾ ᱟᱫᱚ ᱦᱚᱸᱜᱼᱚ ᱱᱚᱝᱠᱟᱱᱟᱜ ᱟᱹᱰᱤ ᱜᱚᱴᱟᱝ ᱜᱮ ᱡᱩᱫᱤ ᱛᱚᱫᱵᱤᱞᱟᱵᱚᱱ, ᱚᱱᱟ ᱵᱚᱱ ᱧᱮᱞᱟ, ᱚᱱᱟ ᱮᱴᱠᱮᱴᱚᱬᱮ ᱛᱟᱦᱮᱱ ᱠᱟᱱ ᱜᱮᱭᱟ᱾ ᱟᱫᱚ ᱟᱵᱚ ᱫᱚ ᱥᱤᱨᱟᱹ ᱢᱚᱱᱛᱨᱤ ᱠᱚ ᱥᱮ ᱡᱟᱦᱟᱸᱭ ᱠᱚ ᱡᱟᱦᱟᱸ ᱠᱚ ᱞᱟᱹᱭᱮᱫ ᱛᱟᱵᱚᱱᱟ, ᱚᱱᱟ ᱫᱚ ᱫᱤᱠᱩ ᱦᱚᱲ ᱠᱟᱱᱟ ᱠᱚ, ᱩᱱᱟᱹᱜ ᱢᱚᱱᱮ ᱩᱨᱤᱡ ᱠᱟᱛᱮ ᱵᱟᱠᱚ ᱧᱮᱞ ᱟᱠᱟᱫ ᱛᱟᱵᱚᱱᱟ᱾ ᱯᱟᱹᱨᱥᱤ ᱫᱚ ᱠᱟᱱ ᱛᱟᱵᱚᱱᱟ ᱥᱟᱱᱛᱟᱲᱤ, ᱟᱨ ᱥᱟᱱᱛᱟᱲᱤ ᱚᱞ ᱥᱚᱫᱚᱨ ᱞᱟᱹᱜᱤᱫ ᱡᱟᱦᱟᱸ ᱪᱤᱠᱤ ᱵᱚᱱ ᱵᱮᱵᱚᱦᱟᱨ ᱮᱫᱟ, ᱚᱱᱟ ᱫᱚ ᱚᱞ ᱪᱤᱠᱤ᱾ ᱮᱠᱟᱞ, ᱯᱟᱹᱨᱥᱤ ᱫᱚ ᱠᱟᱱᱟ ᱥᱟᱱᱛᱟᱲᱤ ᱟᱨ ᱡᱟᱦᱟᱸ ᱛᱮᱵᱚᱱ ᱚᱞ ᱮᱫᱟ, ᱚᱱᱟ ᱫᱚ ᱪᱤᱠᱤ ᱠᱟᱱᱟ᱾ ᱢᱮᱱᱠᱷᱟᱱ ᱦᱚᱸᱜᱼᱚᱭ ᱱᱚᱰᱮ ᱜᱮ ᱦᱤᱫᱤᱡ ᱫᱚ ᱟᱹᱰᱤ ᱡᱟᱹᱥᱛᱤ ᱠᱟᱱᱟ᱾ ᱟᱥᱚᱠᱟᱭᱛᱮ ᱦᱚᱭᱛᱳ ᱥᱤᱨᱟᱹ ᱢᱚᱱᱛᱨᱤ ᱫᱤᱠᱩ ᱦᱚᱲ ᱠᱟᱱᱟᱭ, ᱵᱟᱭ ᱵᱟᱰᱟᱭᱟ, ᱢᱮᱱᱠᱷᱟᱱ ᱟᱸᱡᱚᱢ ᱟᱠᱟᱫᱟᱭ ᱯᱟᱞᱮᱱ ᱟᱵᱚ ᱠᱚᱴᱷᱮᱱ ᱠᱷᱚᱱ ᱜᱮ, ᱟᱨ ᱚᱱᱟ ᱛᱮᱜᱮ ᱯᱟᱞᱮᱱ ᱩᱱᱤᱭᱟᱜ ᱢᱚᱪᱟ ᱠᱷᱚᱱ ᱦᱚᱸ ᱱᱚᱝᱠᱟᱱᱟᱜ ᱩᱪᱨᱟᱹᱣ ᱟᱠᱟᱱᱟ᱾ ᱟᱫᱚ ᱡᱚᱠᱷᱚᱱ ᱮᱥᱮᱠᱟᱭ ᱠᱟᱹᱢᱤᱭᱮᱫᱟ ᱱᱚᱣᱟ ᱥᱮᱪᱮᱫ ᱠᱚ ᱵᱟᱵᱚᱫ ᱛᱮ, ᱟᱫᱚ ᱱᱟᱦᱟᱜ ᱥᱮᱪᱮᱫ ᱨᱮᱱᱟᱜ ᱠᱤ ᱯᱚᱨᱤᱠᱟᱴᱷᱟᱢᱳ ᱡᱟᱦᱟᱸ ᱠᱟᱱᱟ, ᱚᱱᱟ ᱠᱤ ᱩᱛᱱᱟᱹᱣ ᱨᱮᱱᱟᱜ ᱞᱟᱹᱠᱛᱤ ᱢᱮᱱᱟᱜᱼᱟ ᱥᱮ ᱵᱟᱹᱱᱩᱜᱼᱟ? ᱚᱱᱟ ᱥᱟᱶ ᱥᱟᱶᱛᱮᱧ ᱠᱩᱞᱤ ᱢᱮᱭᱟ, ᱥᱟᱱᱛᱟᱲᱤ ᱵᱳᱨᱰ ᱵᱟᱵᱚᱫ ᱛᱮ ᱟᱭᱢᱟ ᱫᱤᱱ ᱨᱮᱱᱟᱜ ᱢᱤᱫᱴᱟᱝ ᱚᱠᱟ ᱴᱷᱮᱱ ᱪᱚᱝ ᱨᱮᱸᱜᱮᱡ ᱢᱮᱱᱟᱜ ᱜᱮᱭᱟ, ᱚᱱᱟ ᱠᱤ, ᱚᱱᱟ ᱛᱮᱛᱟᱝ ᱠᱤ ᱵᱟᱝ ᱛᱤᱨᱯᱤᱫᱚᱜᱼᱟ? ᱥᱮ ᱪᱮᱫ ᱮ ᱢᱚᱱᱮᱭᱮᱫᱟ ᱥᱮᱢᱞᱮᱫ? ᱥᱮᱢᱞᱮᱫ ᱛᱚᱭ ᱠᱷᱚᱡᱽ ᱠᱟᱱ ᱜᱮᱭᱟ᱾ ᱥᱮᱢᱞᱮᱫ ᱛᱤᱱᱟᱹᱜ ᱜᱟᱱ ᱱᱤᱛ ᱦᱟᱹᱵᱤᱡ ᱟᱡ ᱫᱟᱹᱵᱤ ᱥᱟᱠᱟᱢ ᱥᱚᱨᱠᱟᱨ ᱴᱷᱮᱱᱮ ᱥᱚᱫᱚᱨ ᱟᱠᱟᱫᱟ, ᱡᱷᱚᱛᱚ ᱨᱮᱜᱮ ᱠᱤᱱᱛᱩ ᱩᱱᱤ ᱫᱚ ᱱᱚᱣᱟ ᱫᱚᱭ ᱠᱷᱚᱡᱽ ᱠᱟᱱᱟ᱾ ᱥᱟᱱᱛᱟᱲᱤ ᱯᱟᱹᱨᱥᱤ ᱛᱮ ᱥᱤᱠᱷᱱᱟᱹᱛ ᱡᱚᱠᱷᱚᱱ ᱮᱦᱚᱵ ᱮᱱᱟ, ᱥᱟᱱᱛᱟᱲᱤ ᱯᱟᱹᱨᱥᱤ 22 ᱰᱤᱥᱮᱢᱵᱚᱨ 2003 ᱥᱟᱞ ᱨᱮ ᱥᱚᱝᱵᱤᱫᱷᱟᱱ ᱥᱮᱞᱮᱫ ᱛᱟᱭᱚᱢ ᱛᱟᱭᱚᱢ ᱠᱷᱚᱱ ᱜᱮ, ᱟᱨ ᱚᱱᱟ ᱞᱟᱦᱟᱨᱮ ᱥᱟᱱᱛᱟᱲᱤ ᱫᱚ ᱛᱟᱦᱮᱸ ᱠᱟᱱᱟ ᱱᱚᱱ ᱴᱚᱴ ᱥᱟᱵᱡᱮᱠᱴ ᱞᱮᱠᱟᱛᱮ᱾ ᱚᱱᱟ 1997-98 ᱨᱮ West Bengal Board of Secondary Education ᱮ ᱛᱮᱭᱟᱨ ᱞᱮᱫᱟ Committee on First Language Santali, ᱮᱵᱚᱝ ᱚᱱᱟ ᱞᱮᱠᱟ ᱛᱮᱜᱮ ᱟᱫᱚ ᱚᱱᱟ ᱯᱨᱚᱛᱷᱚᱢ ᱥᱟᱱᱛᱟᱲᱤ ᱯᱟᱹᱨᱥᱤ ᱮᱭᱤᱴ ᱥᱤᱰᱩᱞᱚᱜ ᱢᱟᱲᱟᱝ ᱨᱮᱜᱮ ᱱᱚᱱ ᱴᱚᱴ ᱠᱷᱚᱱ ᱴᱚᱴ ᱥᱟᱵᱡᱮᱠᱴ ᱨᱮ ᱨᱟᱠᱟᱵ ᱮᱱᱟ, ᱢᱟᱱᱮ ᱢᱟᱪᱮᱫ ᱠᱚ ᱮᱢ ᱞᱮᱫ ᱠᱚᱣᱟ᱾ ᱮᱵᱟᱨ ᱥᱟᱱᱛᱟᱲᱤ ᱯᱟᱹᱨᱥᱤ ᱮᱭᱤᱴ ᱥᱤᱰᱩᱞ ᱯᱚᱨᱮ ᱡᱚᱠᱷᱚᱱ ᱢᱤᱫ ᱞᱮᱛᱟᱲ ᱥᱤᱠᱷᱱᱟᱹᱛ ᱮᱦᱚᱵ ᱮᱱ ᱛᱟᱵᱚᱱᱟ, ᱯᱨᱚᱛᱷᱚᱢ ᱟᱵᱚᱣᱟᱜ ᱠᱚᱞᱮᱡᱽ ᱨᱮ ᱮᱦᱚᱵ ᱮᱱᱟ 2005 ᱮᱠᱟᱰᱮᱢᱤᱠ ᱥᱮᱥᱚᱱ ᱠᱷᱚᱱ ᱰᱤᱜᱽᱨᱤ ᱠᱳᱨᱥ ᱨᱮ ᱥᱟᱱᱛᱟᱲᱤ ᱮᱦᱚᱵ ᱮᱱᱟ, 2008 ᱮᱠᱟᱰᱮᱢᱤᱠ ᱥᱮᱥᱚᱱ ᱠᱷᱚᱱ ᱫᱚ ᱮᱦᱚᱵ ᱮᱱᱟ ᱢᱟᱥᱴᱟᱨ ᱰᱤᱜᱽᱨᱤ ᱨᱮ ᱵᱚᱨᱫᱷᱚᱢᱟᱱ ᱵᱤᱥᱥᱚᱵᱤᱫᱽᱫᱟᱞᱚᱭ ᱨᱮ᱾ ᱟᱫᱚ ᱱᱚᱝᱠᱟ ᱱᱚᱝᱠᱟ ᱛᱮ ᱡᱚᱠᱷᱚᱱ ᱮᱦᱚᱵ ᱤᱫᱤᱭᱮᱱ ᱛᱟᱵᱚᱱᱟ, ᱛᱟᱨᱯᱚᱨᱮ 2008 ᱥᱟᱞ ᱨᱮᱫᱚ Santali as a medium of instruction ᱞᱮᱠᱟᱛᱮ ᱯᱚᱥᱪᱤᱢ ᱵᱟᱝᱞᱟ ᱨᱮ ᱮᱦᱚᱵ ᱮᱱᱟ, ᱡᱟᱦᱟᱸ ᱫᱚ ᱵᱷᱟᱨᱚᱛ ᱫᱤᱥᱚᱢ ᱨᱮᱦᱚᱸ ᱯᱨᱚᱛᱷᱚᱢ ᱟᱹᱫᱤᱵᱟᱹᱥᱤ ᱵᱷᱟᱥᱟ ᱠᱚᱣᱟᱜ, ᱟᱹᱫᱤᱵᱟᱹᱥᱤ ᱜᱟᱸᱛᱟᱠ ᱠᱚᱣᱟᱜ ᱵᱷᱟᱥᱟ᱾ ᱮᱴᱟᱜ ᱮᱴᱟᱜ ᱟᱹᱫᱤᱵᱟᱹᱥᱤ ᱡᱷᱚᱛᱚ ᱢᱮᱥᱟ ᱠᱟᱛᱮ ᱧᱮᱞᱚᱜ ᱠᱟᱱᱟ, ᱮᱠᱢᱟᱛᱨᱚ ᱥᱟᱱᱛᱟᱲᱤ ᱯᱟᱹᱨᱥᱤ ᱜᱮ ᱛᱮᱦᱮᱧ ᱥᱤᱠᱷᱱᱟᱹᱛ ᱨᱮᱱᱟᱜ ᱢᱤᱫᱴᱟᱝ ᱢᱤᱰᱤᱭᱟᱢ ᱞᱮᱠᱟᱛᱮ ᱵᱮᱵᱚᱦᱟᱨ ᱮᱦᱚᱵ ᱮᱱᱟ᱾ ᱛᱚ ᱱᱩᱱᱟᱹᱜ ᱜᱟᱱ ᱧᱟᱢ ᱯᱚᱨᱮ ᱦᱚᱸ ᱟᱵᱚᱣᱟᱜ ᱨᱮᱸᱜᱮᱡ ᱛᱮᱛᱟᱝ ᱫᱚ ᱛᱟᱦᱮᱸᱭᱮᱱᱟ᱾ ᱪᱮᱫᱟᱜ ᱥᱮ ᱱᱚᱣᱟ ᱥᱤᱠᱷᱱᱟᱹᱛ ᱴᱷᱤᱠ ᱴᱷᱟᱠ ᱢᱮᱫ ᱞᱩᱛᱩᱨᱟᱜ ᱞᱟᱹᱜᱤᱫ, ᱵᱷᱟᱜᱮ ᱞᱮᱠᱟ ᱧᱮᱞ ᱞᱟᱹᱜᱤᱫ ᱛᱮ ᱡᱟᱦᱟᱸ ᱯᱚᱨᱥᱚᱫ ᱞᱟᱹᱠᱛᱤ ᱢᱮᱱᱟᱜᱼᱟ, ᱚᱱᱟ ᱠᱤᱱᱛᱩ ᱥᱚᱨᱠᱟᱨ ᱱᱤᱛ ᱦᱚᱸ ᱵᱟᱭ ᱛᱮᱭᱟᱨ ᱟᱠᱟᱫᱟ᱾ ᱟᱞᱮᱭᱟᱜ ᱫᱚ ᱱᱚᱣᱟ ᱢᱚᱱᱮ ᱦᱩᱭᱩᱜ ᱠᱟᱱᱟ, ᱥᱮᱢᱞᱮᱫ ᱯᱟᱦᱴᱟ ᱠᱷᱚᱱ ᱥᱚᱨᱠᱟᱨ ᱢᱚᱱᱮ ᱩᱨᱤᱡ ᱠᱟᱛᱮ ᱱᱚᱣᱟ ᱫᱚ ᱵᱟᱭ ᱧᱮᱞᱮᱫ ᱛᱟᱵᱚᱱᱟ᱾ ᱪᱮᱫᱟᱜ ᱥᱮ education in mother tongue in Santali, ᱡᱟᱦᱟᱸ ᱫᱚ ᱟᱞᱟᱫᱟ ᱵᱳᱨᱰ ᱧᱟᱢ ᱫᱚᱨᱠᱟᱨ ᱠᱟᱱ ᱛᱟᱭᱟ᱾ ᱪᱮᱫᱟᱜ ᱥᱮ ᱟᱞᱮ ᱥᱤᱠᱠᱷᱟ ᱫᱚᱯᱛᱚᱨ ᱨᱮ ᱟᱹᱰᱤ ᱫᱷᱟᱣ ᱜᱮᱞᱮ ᱡᱳᱜᱟᱡᱳᱜᱽ ᱠᱟᱫᱟ, ᱥᱤᱠᱠᱷᱟ ᱢᱚᱱᱛᱨᱤ ᱦᱚᱸ ᱥᱮ ᱡᱟᱦᱟᱸ ᱥᱠᱩᱞ ᱮᱰᱩᱠᱮᱥᱚᱱ ᱨᱤᱱᱤᱡ ᱠᱚᱢᱤᱥᱚᱱᱟᱨ ᱦᱚᱸ ᱵᱟᱝ ᱠᱚ ᱞᱟᱹᱭ ᱫᱟᱲᱮᱭᱟᱜ ᱠᱟᱱᱟ, ᱟᱞᱮ ᱵᱟᱠᱚ ᱞᱟᱹᱭ ᱫᱟᱲᱮᱭᱟᱞᱮ ᱠᱟᱱᱟ ᱡᱮ ᱛᱤᱱᱟᱹᱜ ᱜᱟᱱ ᱵᱤᱥᱥᱚᱵᱤᱫᱽᱫᱟᱞᱚᱭ ᱨᱮ ᱮᱦᱚᱵ ᱟᱠᱟᱱᱟ, ᱛᱤᱱᱟᱹᱜ ᱜᱟᱱ ᱠᱚᱞᱮᱡᱽ ᱨᱮ ᱮᱦᱚᱵ ᱟᱠᱟᱱᱟ, ᱛᱤᱱᱟᱹᱜ ᱜᱟᱱ ᱦᱟᱭ ᱥᱠᱩᱞ ᱨᱮ, ᱛᱤᱱᱟᱹᱜ ᱜᱟᱱ ᱥᱮᱠᱮᱱᱰᱟᱨᱤ ᱥᱠᱩᱞ ᱨᱮ, ᱛᱤᱱᱟᱹᱜ ᱜᱟᱱ ᱯᱨᱟᱭᱢᱟᱨᱤ ᱥᱠᱩᱞ ᱨᱮ᱾ ᱟᱠᱚ ᱴᱷᱮᱱ ᱟᱯᱰᱮᱴᱮᱰ ᱠᱳᱱᱳ ᱰᱮᱴᱟ ᱵᱟᱹᱱᱩᱜᱼᱟ, as because this education is not controlled by any separate board. ᱡᱟᱦᱟᱸ ᱟᱵᱚ ᱵᱚᱱ ᱠᱷᱚᱡᱽ ᱠᱟᱱᱟ, ᱥᱟᱱᱛᱟᱲ ᱠᱚ ᱞᱟᱹᱜᱤᱫ ᱛᱮ, ᱥᱟᱱᱛᱟᱲᱤ ᱵᱷᱟᱥᱟ ᱞᱟᱹᱜᱤᱫ ᱛᱮ ᱟᱞᱟᱫᱟ ᱵᱳᱨᱰ ᱛᱟᱦᱮᱸ ᱫᱚᱨᱠᱟᱨ᱾ ᱟᱫᱚ ᱚᱱᱟᱛᱮ ᱟᱫᱚ ᱟᱞᱮ ᱫᱚᱞᱮ ᱢᱚᱱᱮᱭᱮᱫᱟ ᱚᱱᱟ ᱵᱳᱨᱰ ᱫᱚ ᱱᱤᱦᱟᱹᱛ ᱜᱮ ᱞᱟᱹᱠᱛᱤ ᱠᱟᱱᱟ, ᱥᱚᱨᱠᱟᱨ ᱡᱚᱛᱚ ᱞᱚᱜᱚᱱᱮ ᱮᱢᱟ ᱛᱚᱛᱚ ᱵᱷᱟᱜᱮᱜᱼᱟ᱾ ᱮᱠᱟᱞ, ᱱᱚᱣᱟ ᱟᱹᱰᱤ ᱢᱟᱨᱟᱝ ᱢᱤᱫᱴᱟᱝ ᱠᱷᱟᱸᱜᱚᱴ ᱠᱟᱱᱟ᱾ ᱥᱟᱱᱛᱟᱲᱤ ᱵᱳᱨᱰ ᱵᱟᱝ ᱛᱟᱦᱮᱸ ᱞᱮᱱᱠᱷᱟᱱ, ᱱᱚᱜᱼᱚᱭ ᱡᱮ ᱦᱤᱥᱟᱹᱵ ᱵᱟᱹᱱᱩᱜ ᱟᱠᱟᱫᱟ ᱩᱱᱤ ᱴᱷᱮᱱ, ᱱᱚᱣᱟ ᱠᱷᱚᱱᱟᱜ ᱢᱟᱨᱟᱝ ᱟᱱᱟᱴ ᱟᱨ ᱪᱮᱫ ᱦᱩᱭ ᱫᱟᱲᱮᱭᱟᱜᱼᱟ? ᱱᱚᱰᱮ ᱟᱨᱦᱚᱸ ᱢᱤᱫᱴᱟᱝ ᱠᱩᱠᱞᱤ ᱟᱢ ᱴᱷᱮᱱᱤᱧ ᱫᱚᱦᱚ ᱛᱚᱨᱟᱭᱟ᱾ ᱱᱚᱜᱼᱚᱭ ᱡᱮ ᱥᱟᱱᱛᱟᱲᱤ ᱡᱟᱦᱟᱸ ᱥᱟᱛᱟᱢ ᱪᱟᱞᱟᱜ ᱠᱟᱱᱟ ᱥᱮ ᱥᱟᱱᱛᱟᱲᱤ ᱛᱮ ᱟᱵᱚᱨᱮᱱ ᱢᱟᱹᱭ ᱵᱟᱹᱵᱩ ᱛᱟᱠᱚ ᱠᱚ ᱯᱟᱲᱦᱟᱜ ᱠᱟᱱᱟ, ᱯᱚᱨᱡᱟᱯᱛᱚ ᱯᱚᱨᱤᱢᱟᱱ ᱛᱮ ᱴᱤᱪᱟᱨᱥ ᱵᱟᱹᱱᱩᱜ ᱠᱚᱣᱟ, ᱢᱟᱪᱮᱫ ᱵᱟᱹᱱᱩᱜ ᱟᱠᱟᱫ ᱠᱚᱣᱟ᱾ ᱱᱚᱜᱼᱚᱭ ᱱᱚᱣᱟ ᱠᱷᱟᱸᱜᱚᱴ ᱚᱠᱟ ᱞᱮᱠᱟ ᱠᱟᱛᱮ ᱟᱨᱠᱤ ᱪᱟᱵᱟ ᱫᱟᱲᱮᱭᱟᱜᱼᱟ, ᱥᱚᱞᱦᱮ ᱫᱟᱲᱮᱭᱟᱜᱼᱟ? ᱡᱟᱦᱟᱱᱟᱜ ᱠᱤ ᱟᱢ ᱴᱷᱮᱱ ᱚᱱᱟ ᱥᱚᱞᱤᱭᱩᱥᱚᱱ ᱢᱮᱱᱟᱜ ᱟᱠᱟᱫᱟ ᱥᱮ ᱥᱮᱢᱞᱮᱫ ᱴᱷᱮᱱ ᱢᱮᱱᱟᱜ ᱟᱠᱟᱫᱟ? ᱥᱮᱢᱞᱮᱫ ᱴᱷᱮᱱ ᱢᱮᱱᱟᱜᱼᱟ ᱱᱚᱣᱟ ᱥᱚᱞᱤᱭᱩᱥᱚᱱ᱾ ᱟᱞᱮ ᱯᱷᱮᱰ ᱠᱷᱚᱱ ᱜᱮ ᱥᱚᱨᱠᱟᱨ ᱞᱮ ᱢᱮᱛᱟᱭ ᱠᱟᱱᱟ, ᱟᱞᱟᱫᱟ ᱵᱳᱨᱰ ᱦᱩᱭ ᱞᱮᱱᱠᱷᱟᱱ, ᱠᱟᱨᱚᱱ ᱢᱤᱫᱴᱟᱝ ᱥᱚᱨᱠᱟᱨᱟᱜ ᱥᱤᱠᱠᱷᱟ ᱡᱚᱠᱷᱚᱱ ᱪᱟᱞᱟᱜᱼᱟ, ᱩᱱᱠᱩ ᱴᱮᱠᱥᱴ ᱵᱩᱠ ᱠᱚᱢᱤᱴᱤ ᱟᱞᱟᱫᱟ ᱛᱟᱦᱮᱱ ᱛᱟᱠᱚᱣᱟ, ᱨᱤᱠᱨᱩᱴᱢᱮᱱᱴ ᱥᱮᱞ ᱟᱞᱟᱫᱟ ᱛᱟᱦᱮᱱ ᱛᱟᱠᱚᱣᱟ, ᱮᱰᱩᱠᱮᱥᱚᱱᱤᱥᱴ ᱠᱚᱣᱟᱜ ᱢᱤᱫᱴᱟᱝ ᱟᱞᱟᱫᱟ ᱥᱮᱞ ᱛᱟᱦᱮᱱᱟ᱾ NCTE ᱡᱮᱢᱚᱱᱮ ᱠᱚᱨᱟᱣ ᱮᱫᱟ, NCERT ᱡᱮᱢᱚᱱᱮ ᱠᱚᱨᱟᱣ ᱮᱫᱟ, ᱚᱱᱠᱟᱜᱮ SCERT ᱠᱚᱨᱮ ᱢᱮᱱᱟᱜᱼᱟ᱾ ᱱᱚᱣᱟ ᱯᱨᱚᱛᱤᱴᱤ ᱥᱛᱚᱨ ᱨᱮ ᱥᱟᱱᱛᱟᱲᱤ ᱨᱮᱱ ᱮᱠᱥᱯᱟᱨᱴ ᱚᱸᱰᱮ ᱫᱚᱦᱚ ᱫᱚᱨᱠᱟᱨᱚᱜ ᱠᱟᱱᱟ᱾ ᱮᱵᱚᱝ SSC, ᱡᱟᱦᱟᱸ ᱥᱠᱩᱞ ᱥᱟᱨᱵᱷᱤᱥ ᱠᱚᱢᱤᱥᱚᱱ, ᱡᱟᱦᱟᱸ ᱨᱤᱠᱨᱩᱴᱢᱮᱱᱴ ᱮᱫ ᱠᱚᱣᱟ ᱴᱤᱪᱟᱨ, ᱚᱸᱰᱮ ᱦᱚᱸ ᱥᱟᱱᱛᱟᱲᱤ ᱯᱟᱹᱨᱥᱤ ᱨᱮᱱ ᱮᱠᱥᱯᱟᱨᱴ ᱚᱸᱰᱮ ᱫᱚᱦᱚ ᱫᱚᱨᱠᱟᱨ᱾ ᱥᱟᱹᱨᱤ ᱠᱟᱛᱷᱟ ᱞᱟᱹᱭᱛᱮ ᱥᱚᱨᱠᱟᱨ ᱱᱚᱣᱟ ᱠᱚ ᱪᱮᱫ ᱦᱚᱸ ᱠᱤᱱᱛᱩ ᱵᱟᱭ ᱠᱟᱹᱢᱤ ᱠᱟᱫᱟ᱾ ᱟᱞᱮᱭᱟᱜ ᱫᱚ ᱱᱚᱣᱟ ᱢᱚᱱᱮ ᱦᱩᱭᱩᱜ ᱠᱟᱱᱟ ᱥᱚᱨᱠᱟᱨ ᱪᱮᱛᱟᱱ ᱪᱮᱛᱟᱱ ᱜᱮ ᱠᱷᱟᱹᱞᱤ ᱦᱩᱫᱤᱥ ᱫᱟᱭ᱾ ᱡᱚᱠᱷᱚᱱ ᱥᱟᱱᱛᱟᱲ ᱡᱷᱟᱱᱰᱟ ᱟᱛᱮ ᱠᱟᱹᱡ ᱠᱚ ᱪᱮᱸᱪᱟᱢᱮᱪᱤᱭᱟ, ᱩᱱ ᱠᱟᱹᱡ ᱮ ᱢᱮᱫ ᱞᱩᱛᱩᱨ ᱟᱵᱚᱱ ᱠᱟᱱᱟ᱾ ᱢᱮᱱᱠᱷᱟᱱ ᱥᱟᱹᱨᱤ ᱥᱟᱹᱨᱤ ᱮᱠᱫᱚᱢ ᱥᱟᱱᱛᱟᱲᱤ ᱯᱟᱹᱨᱥᱤ ᱛᱮ ᱥᱤᱠᱷᱱᱟᱹᱛ ᱥᱢᱩᱛᱷᱞᱤ ᱪᱟᱞᱟᱜ ᱢᱟ, ᱚᱱᱟ ᱫᱚ ᱵᱟᱭ ᱠᱟᱹᱢᱤᱭᱮᱫᱟ᱾ ᱢᱮᱱᱠᱷᱟᱱ ᱱᱚᱣᱟ ᱫᱚ ᱟᱵᱚᱣᱟᱜ ᱦᱚᱠ ᱠᱟᱱ ᱛᱟᱵᱚᱱᱟ, ᱠᱟᱨᱚᱱ ᱥᱟᱱᱛᱟᱲᱤ ᱫᱚ ᱥᱚᱝᱵᱤᱫᱷᱟᱱ ᱨᱮ ᱥᱮᱞᱮᱫ ᱟᱠᱟᱱᱟ 22 ᱰᱤᱥᱮᱢᱵᱚᱨ 2003 ᱥᱟᱞ ᱨᱮ᱾ ᱩᱱ ᱚᱠᱛᱚ ᱨᱤᱱᱤᱡ ᱯᱨᱚᱫᱷᱟᱱ ᱢᱚᱱᱛᱨᱤ ᱚᱴᱚᱞ ᱵᱤᱦᱟᱨᱤ ᱵᱟᱡᱽᱯᱮᱭᱤ ᱥᱟᱶ ᱡᱟᱦᱟᱸᱭ ᱛᱩᱨᱩᱭ ᱦᱚᱲ ᱢᱟᱲᱛᱮ ᱚᱸᱰᱮ ᱨᱚᱯᱚᱲ ᱠᱚ ᱥᱮᱱ ᱞᱮᱱᱟ, ᱚᱱᱟ ᱢᱚᱫᱽᱫᱷᱮ ᱤᱧ ᱦᱚᱸᱧ ᱛᱟᱦᱮᱸ ᱠᱟᱱᱟ᱾ ᱩᱱ ᱥᱚᱢᱚᱭ ᱱᱚᱣᱟ ᱠᱟᱛᱷᱟ ᱞᱟᱹᱭ ᱦᱩᱭ ᱞᱮᱱᱟ ᱡᱮ ᱵᱷᱟᱨᱚᱛ ᱫᱤᱥᱚᱢ ᱥᱟᱫᱷᱤᱱ ᱠᱟᱛᱮ 56 ᱵᱚᱪᱷᱚᱨ ᱦᱩᱭᱮᱱ ᱨᱮᱦᱚᱸ ᱱᱤᱛ ᱦᱚᱸ ᱢᱤᱫᱴᱟᱝ ᱦᱚᱸ ᱴᱨᱟᱭᱵᱮᱞ ᱞᱮᱝᱜᱩᱭᱮᱡᱽ ᱪᱮᱫᱟᱜ ᱥᱚᱝᱵᱤᱫᱷᱟᱱ ᱨᱮ ᱵᱟᱝ ᱥᱮᱞᱮᱫ ᱟᱠᱟᱱᱟ? ᱛᱟᱦᱚᱞᱮ ᱱᱚᱣᱟ ᱠᱤ ᱢᱤᱫᱴᱟᱝ ᱵᱤᱢᱟᱛᱨᱤ ᱥᱩᱞᱚᱵᱷ ᱟᱪᱚᱨᱚᱱ ᱵᱟᱝ ᱠᱟᱱ ᱛᱟᱭᱟ ᱠᱮᱱᱫᱨᱚ ᱥᱚᱨᱠᱟᱨᱟᱜ? ᱠᱟᱨᱚᱱ ᱟᱹᱫᱤᱵᱟᱹᱥᱤ ᱠᱚ ᱨᱮᱸᱜᱮᱡ ᱨᱮᱦᱚᱸ ᱩᱱᱠᱩᱣᱟᱜ ᱟᱨ ᱢᱤᱫᱴᱟᱝ ᱨᱮᱸᱜᱮᱡ ᱢᱮᱱᱟᱜᱼᱟ ᱡᱮ ᱟᱭᱳ ᱟᱲᱟᱝ ᱛᱮ ᱩᱱᱠᱩ ᱚᱞᱚᱜ ᱥᱮᱬᱟ ᱨᱮᱱᱟᱜ ᱫᱟᱣ ᱠᱚ ᱧᱟᱢ ᱢᱟ᱾ ᱩᱱᱠᱩ ᱫᱷᱚᱨᱚᱢ ᱥᱮᱫ ᱛᱮᱦᱚᱸ ᱟᱠᱚ ᱢᱚᱨᱡᱟᱫᱟ ᱠᱚ ᱧᱟᱢ ᱢᱟ, ᱢᱮᱱᱠᱷᱟᱱ ᱥᱚᱨᱠᱟᱨ ᱵᱟᱭ ᱢᱮᱫ ᱞᱩᱛᱩᱨᱟᱜ ᱠᱟᱱᱟ᱾ ᱱᱚᱣᱟ ᱠᱟᱛᱷᱟ ᱯᱨᱚᱫᱷᱟᱱ ᱢᱚᱱᱛᱨᱤ ᱥᱟᱢᱟᱝ ᱨᱮ ᱡᱮᱢᱚᱱᱤᱧ ᱢᱮᱱ ᱟᱠᱟᱫᱟ, ᱮᱴᱟᱜ ᱢᱤᱴᱤᱝ ᱠᱚᱨᱮ ᱦᱚᱸ ᱤᱧ ᱫᱚᱧ ᱢᱮᱱ ᱵᱟᱲᱟᱭᱮᱫ ᱜᱮᱭᱟ, ᱥᱚᱨᱠᱟᱨ ᱱᱚᱣᱟ ᱠᱤᱱᱛᱩ ᱵᱟᱭ ᱢᱮᱫ ᱞᱩᱛᱩᱨ ᱛᱟᱵᱚᱱ ᱠᱟᱱᱟ᱾ ᱟᱫᱚ ᱫᱩᱠ ᱫᱚ ᱱᱚᱰᱮ ᱜᱮ ᱵᱩᱡᱷᱟᱹᱜᱼᱟ, ᱟᱵᱚ ᱛᱤᱱᱟᱹᱜ ᱜᱟᱱ ᱥᱚᱝᱜᱚᱴᱷᱚᱱ ᱮᱴᱟᱜ ᱮᱴᱟᱜ ᱠᱚ ᱢᱮᱱᱟᱜ ᱠᱚᱣᱟ, ᱩᱱᱠᱩ ᱥᱟᱱᱛᱟᱲ ᱡᱟᱹᱛᱟᱜ ᱜᱟᱹᱦᱤᱨ ᱮᱴᱠᱮᱴᱚᱬᱮ, ᱢᱟᱱᱮ ᱜᱟᱹᱦᱤᱨ ᱵᱷᱟᱵᱽᱛᱮ ᱵᱟᱠᱚ ᱧᱮᱞᱮᱫ ᱛᱟᱵᱚᱱᱟ᱾ ᱡᱮ ᱱᱚᱜᱼᱚᱭ ᱡᱮᱢᱚᱱ ᱛᱮᱦᱮᱧ ᱟᱞᱮ ᱱᱚᱰᱮ ᱥᱤᱠᱷᱱᱟᱹᱛ ᱞᱟᱹᱜᱤᱫ ᱱᱚᱰᱮ ᱜᱤᱫᱽᱨᱟᱹ ᱞᱮ ᱦᱚᱦᱚ ᱟᱠᱟᱫ ᱠᱚᱣᱟ, ᱯᱟᱲᱦᱟᱣᱮᱫ ᱠᱚᱣᱟᱞᱮ᱾ ᱪᱮᱫᱟᱜ ᱯᱟᱲᱦᱟᱣ ᱦᱩᱭᱩᱜ ᱠᱟᱱᱟ? ᱟᱢᱛᱮ ᱟᱢᱨᱮᱱ ᱜᱤᱫᱽᱨᱟᱹ ᱡᱩᱫᱤ ᱵᱟᱢ ᱥᱮᱬᱟᱭᱟ ᱵᱷᱟᱜᱮᱭᱟᱜ, ᱮᱴᱟᱜ ᱦᱚᱲ ᱫᱚ ᱵᱟᱹᱲᱤᱡᱟᱜ ᱮ ᱥᱮᱬᱟ ᱟᱢᱟ᱾ ᱱᱚᱝᱠᱟ ᱢᱤᱫᱴᱟᱝ ᱠᱟᱛᱷᱟ ᱢᱮᱱᱟᱜᱼᱟ, "Unless you teach your children peace, other will teach them violence." ᱩᱱᱤ ᱵᱟᱹᱲᱤᱡᱟᱜ ᱮ ᱥᱮᱬᱟᱭᱟ᱾ ᱛᱟ ᱚᱱᱟ ᱦᱚᱛᱮᱡ ᱛᱮᱜᱮ ᱛᱮᱦᱮᱧ ᱥᱮᱢᱞᱮᱫ ᱱᱚᱝᱠᱟᱱᱟᱜ ᱮ ᱠᱟᱹᱢᱤᱭᱮᱫᱟ᱾ ᱢᱮᱱᱠᱷᱟᱱ ᱮᱴᱟᱜ ᱮᱴᱟᱜ ᱥᱚᱝᱜᱚᱴᱷᱚᱱ ᱠᱚᱫᱚ ᱱᱚᱜᱼᱚ ᱱᱚᱝᱠᱟᱱᱟᱜ ᱢᱤᱫᱴᱟᱝ ᱠᱟᱹᱢᱤ ᱦᱚᱨᱟ ᱵᱟᱠᱚ ᱥᱟᱵᱮᱫ ᱛᱟᱵᱚᱱᱟ᱾ ᱱᱚᱣᱟ ᱫᱚ ᱞᱟᱹᱠᱛᱤ ᱠᱟᱱᱟ, ᱡᱷᱚᱛᱚ ᱜᱮ ᱟᱠᱚ ᱥᱟᱶᱛᱟ ᱨᱮᱱᱟᱜ ᱥᱮᱪᱮᱫ ᱠᱚᱣᱟᱭ, ᱟᱵᱚᱣᱟᱜ ᱞᱟᱠᱪᱟᱨ ᱪᱮᱫ ᱠᱟᱱᱟ, ᱫᱷᱚᱨᱚᱢ ᱪᱮᱫ ᱠᱟᱱᱟ, ᱟᱵᱚ ᱥᱟᱱᱛᱟᱲ ᱱᱚᱜᱼᱚᱭ ᱡᱮ ᱢᱤᱫᱴᱟᱝ ᱟᱞᱟᱫᱟ ᱫᱷᱚᱨᱚᱢ ᱨᱮᱱ ᱦᱚᱲ ᱠᱟᱱ ᱨᱮᱦᱚᱸ ᱵᱚᱱ, ᱟᱵᱚ ᱥᱚᱨᱠᱟᱨᱤ ᱥᱤᱠᱨᱤᱛᱤ ᱠᱳᱰ ᱵᱟᱭ ᱮᱢ ᱟᱠᱟᱫ ᱵᱚᱱ ᱨᱮᱦᱚᱸ, ᱦᱟᱱᱮ ᱥᱨᱤᱥᱴᱤ ᱨᱮᱱᱟᱜ ᱟᱹᱫᱤ ᱠᱟᱞ ᱠᱷᱚᱱ, ᱡᱟᱦᱟᱸ ᱠᱚ ᱞᱟᱹᱭᱟ ᱡᱩᱜᱽ ᱡᱟᱯᱟᱜ ᱠᱷᱚᱱ ᱥᱟᱱᱛᱟᱲ ᱱᱚᱜᱼᱚᱭ ᱜᱤᱫᱽᱨᱟᱹ ᱡᱟᱱᱟᱢ ᱞᱮᱱᱠᱷᱟᱱ 5 ᱢᱟᱦᱟ ᱪᱷᱟᱹᱴᱭᱟᱹᱨᱮ ᱠᱟᱱᱟᱭ, ᱵᱤᱦᱟᱹ ᱵᱟᱯᱞᱟ ᱨᱮᱱᱟᱜ ᱟᱹᱱ ᱟᱹᱨᱤ, ᱜᱚᱡ ᱜᱩᱨ ᱨᱮ ᱵᱷᱟᱸᱰᱟᱱ ᱠᱚᱨᱮᱱᱟᱜ ᱟᱹᱱ ᱟᱹᱨᱤ, ᱱᱚᱣᱟ ᱫᱚ ᱮᱴᱟᱜ ᱡᱟᱹᱛ ᱵᱟᱝ ᱠᱚ ᱢᱮᱱᱴᱮᱱ ᱫᱟᱲᱮ ᱠᱟᱣᱫᱟ, ᱮᱴᱟᱜ ᱟᱹᱫᱤᱵᱟᱹᱥᱤ ᱱᱤᱛ ᱦᱚᱸ ᱵᱟᱠᱚ ᱢᱮᱱᱴᱮᱱ ᱫᱟᱲᱮ ᱠᱟᱣᱫᱟ᱾ ᱟᱵᱚ ᱥᱟᱱᱛᱟᱲ ᱫᱚᱵᱚᱱ ᱢᱮᱱᱴᱮᱱ ᱟᱹᱜᱩ ᱟᱠᱟᱫᱟ᱾ ᱛᱟ ᱱᱚᱣᱟ ᱨᱮ ᱥᱚᱨᱠᱟᱨ ᱪᱮᱫᱟᱜ ᱥᱤᱠᱨᱤᱛᱤ ᱵᱟᱭ ᱮᱢᱚᱜᱼᱟ? ᱠᱟᱨᱚᱱ ᱢᱤᱫᱴᱟᱝ ᱴᱨᱮᱰᱤᱥᱚᱱ ᱡᱚᱠᱷᱚᱱ ᱛᱮᱭᱟᱨᱚᱜᱼᱟ, ᱞᱚ ᱚᱯᱷ ᱞᱮᱱᱰ ᱫᱚ ᱛᱮᱭᱟᱨᱚᱜᱼᱟ ᱢᱤᱫᱴᱟᱝ ᱴᱨᱮᱰᱤᱥᱚᱱ ᱪᱮᱛᱟᱱ ᱨᱮ ᱵᱷᱤᱛᱛᱤ ᱠᱟᱛᱮ᱾ ᱛᱚ ᱟᱵᱚᱣᱟᱜ ᱚᱱᱟ ᱴᱨᱮᱰᱤᱥᱚᱱ ᱢᱮᱱᱟᱜᱼᱟ᱾ ᱟᱫᱚ ᱥᱚᱨᱠᱟᱨ ᱟᱥᱚᱞ ᱠᱟᱛᱷᱟ ᱴᱷᱤᱠ ᱢᱚᱛᱚ ᱵᱟᱭ ᱢᱮᱫ ᱞᱩᱛᱩᱨ ᱛᱟᱵᱚᱱ ᱠᱟᱱᱟ᱾ ᱮᱵᱚᱝ ᱥᱚᱨᱠᱟᱨᱤ ᱡᱟᱦᱟᱸᱭ ᱮᱢᱮᱞᱮ, ᱮᱢᱯᱤ, ᱢᱚᱱᱛᱨᱤ ᱢᱮᱱᱟᱜ ᱠᱚᱣᱟ, ᱩᱱᱠᱩ ᱦᱚᱸ ᱥᱚᱨᱠᱟᱨᱟᱜ ᱱᱚᱡᱚᱨ ᱱᱚᱰᱮ ᱠᱤᱱᱛᱩ ᱵᱟᱝ ᱠᱚ ᱟᱹᱜᱩᱭᱮᱫᱟ ᱢᱮᱱᱛᱮ ᱤᱧ ᱫᱩᱧ ᱢᱚᱱᱮᱭᱟ᱾ ᱮᱠᱟᱞ, ᱱᱚᱰᱮ ᱥᱟᱹᱨᱤᱜᱮ ᱵᱟᱰᱟᱭ ᱨᱮᱱᱟᱜ ᱠᱟᱱᱟ, ᱟᱭᱢᱟ ᱜᱟᱱ ᱥᱚᱝᱜᱚᱴᱷᱚᱱ ᱢᱮᱱᱟᱜ ᱛᱟᱵᱚᱱᱟ, ᱟᱭᱢᱟ ᱜᱟᱱ ᱥᱚᱝᱜᱚᱴᱷᱚᱱ ᱠᱚ ᱞᱟᱹᱲᱦᱟᱹᱭ ᱠᱟᱱ ᱛᱟᱵᱚᱱᱟ, ᱢᱮᱱᱠᱷᱟᱱ ᱪᱮᱫ ᱠᱚ ᱞᱟᱹᱲᱦᱟᱹᱭ ᱠᱟᱱᱟ ᱱᱚᱣᱟ ᱦᱚᱸ ᱵᱟᱰᱟᱭ ᱨᱮᱱᱟᱜ ᱠᱟᱱᱟ᱾ ᱟᱥᱚᱞ ᱨᱮ ᱩᱱᱟᱹᱜ ᱜᱟᱱ ᱥᱚᱝᱜᱚᱴᱷᱚᱱᱟᱜ ᱡᱚᱥ ᱪᱮᱫ ᱠᱟᱱᱟ? ᱱᱚᱜᱼᱚᱭ ᱡᱮᱢ ᱢᱮᱱ ᱠᱮᱫᱟ ᱡᱮ ᱟᱯᱱᱟᱨ ᱨᱮᱱ ᱡᱟᱦᱟᱸᱭ ᱠᱟᱹᱢᱤᱭᱟᱹ ᱠᱟᱱᱟᱭ ᱩᱱᱤ ᱥᱮᱪᱮᱫ ᱮ ᱦᱩᱭᱩᱜᱼᱟ᱾ ᱤᱧ ᱛᱮᱦᱮᱧ ᱦᱟᱹᱵᱤᱡ ᱵᱟᱹᱧ ᱧᱮᱞ ᱠᱟᱫᱟ ᱮᱥᱮᱠᱟ ᱟᱨ ᱯᱟᱹᱴᱷᱩᱣᱟᱹ ᱜᱟᱶᱛᱟ ᱵᱟᱫ ᱠᱟᱛᱮ ᱡᱟᱦᱟᱸᱭ ᱠᱟᱹᱢᱤᱭᱟᱹ ᱥᱮᱪᱮᱫ ᱟᱥᱲᱟ ᱟᱨᱠᱤ ᱠᱚ ᱠᱚᱨᱟᱣ ᱮᱫᱟ ᱢᱮᱱᱛᱮ᱾ ᱟᱫᱚ ᱡᱟᱭᱦᱳᱠ, ᱮᱱ ᱨᱮᱦᱚᱸ ᱛᱮᱦᱮᱧᱟᱜ ᱫᱤᱱ ᱨᱮ ᱡᱩᱫᱤ ᱵᱚᱱ ᱧᱮᱞᱟ, ᱢᱤᱫᱴᱟᱝ ᱢᱟᱨᱟᱝ ᱟᱸᱫᱳᱲ ᱪᱟᱨᱯᱟᱥ ᱟᱨᱠᱤ ᱵᱚᱱ ᱟᱸᱡᱚᱢ ᱠᱚᱜᱼᱟ ᱨᱤᱡᱟᱨᱵᱷᱮᱥᱚᱱ ᱨᱮᱱᱟᱜ᱾ ᱟᱨ ᱱᱚᱰᱮ ᱜᱮ ᱢᱤᱫᱴᱟᱝ ᱠᱩᱠᱞᱤᱧ ᱫᱚᱦᱚᱭᱟ, ᱱᱚᱜᱼᱚᱭ ᱡᱮ ᱢᱮᱱᱫᱟ ᱟᱵᱚᱨᱮᱱ ᱡᱟᱦᱟᱸᱭ ᱥᱟᱱᱛᱟᱲᱤ ᱢᱟᱪᱮᱫ ᱠᱚ ᱛᱮᱦᱮᱧ ᱵᱟᱹᱱᱩᱜ ᱟᱠᱟᱫ ᱠᱚᱣᱟ, ᱩᱱᱠᱩ ᱯᱚᱨᱤᱯᱩᱨᱱᱚᱜ ᱟᱠᱚ᱾ ᱟᱫᱚ ᱪᱮᱫ ᱚᱱᱟ 6% ᱨᱤᱡᱟᱨᱵᱷᱮᱥᱚᱱ ᱨᱮ ᱥᱟᱱᱛᱟᱲᱤ ᱥᱟᱵᱡᱮᱠᱴ ᱨᱮᱱ ᱥᱟᱱᱟᱢ ᱢᱟᱪᱮᱫ ᱠᱚ ᱦᱩᱭᱩᱜᱚᱜᱼᱟ? ᱛᱤᱱᱟᱹᱜ ᱫᱤᱱ ᱞᱟᱜᱟᱜᱼᱟ ᱯᱩᱨᱟᱹᱣ ᱛᱮ? ᱟᱵᱚ ᱫᱚ ᱱᱚᱰᱮ ᱫᱚ ᱥᱟᱱᱛᱟᱲᱤ ᱛᱮ ᱥᱤᱠᱷᱱᱟᱹᱛ ᱨᱮᱫᱚ 6% ᱫᱚ ᱠᱤᱱᱛᱩ ᱵᱟᱝ ᱦᱤᱡᱩᱜᱼᱟ᱾ ᱟᱵᱚ ᱡᱮᱱᱟᱨᱮᱞ ᱨᱤᱠᱨᱩᱴᱢᱮᱱᱴ ᱨᱮ ᱥᱚᱝᱵᱤᱫᱷᱟᱱ ᱡᱟᱦᱟᱸ ᱨᱮ ᱞᱟᱹᱞᱟᱹᱭ ᱠᱟᱱᱟᱭ, ᱟᱨᱴᱤᱠᱮᱞ 335 ᱞᱮᱠᱟᱛᱮ ᱡᱮᱱᱟᱨᱮᱞ ᱡᱟᱦᱟᱸ ᱥᱟᱨᱵᱷᱤᱥ, ᱚᱸᱰᱮ ᱫᱚ ᱮᱠᱚᱨᱰᱤᱝ ᱴᱩ ᱯᱚᱯᱩᱞᱮᱥᱚᱱ ᱵᱟᱠᱷᱨᱟ ᱫᱚ ᱦᱟᱹᱴᱤᱧᱚᱜᱼᱟ᱾ ᱚᱱᱟᱛᱮ ᱳᱭᱮᱥᱴ ᱵᱮᱝᱜᱚᱞ ᱨᱮᱫᱚ ᱥᱟᱱᱛᱟᱲ ᱫᱚ ᱵᱟᱝ, ᱟᱹᱫᱤᱵᱟᱹᱥᱤᱭᱟᱜ ᱯᱚᱯᱩᱞᱮᱥᱚᱱ ᱦᱩᱭᱩᱜ ᱠᱟᱱᱟ 6%᱾ ᱚᱱᱟ 6% ᱞᱮᱠᱟᱛᱮ ᱥᱴᱮᱴ ᱜᱚᱵᱷᱢᱮᱱᱴᱟᱜ ᱛᱤᱱᱟᱹᱜ ᱜᱟᱱ ᱪᱟᱹᱠᱨᱤ ᱚᱸᱰᱮ ᱠᱚ ᱵᱚᱦᱟᱞ ᱠᱚᱣᱟ᱾ ᱢᱮᱱᱠᱷᱟᱱ ᱡᱚᱠᱷᱚᱱ ᱱᱚᱣᱟ ᱥᱟᱱᱛᱟᱲᱤ ᱢᱤᱰᱤᱭᱟᱢ ᱛᱮ ᱥᱤᱠᱷᱱᱟᱹᱛ ᱮᱦᱚᱵ ᱮᱱᱟ, ᱱᱚᱣᱟ ᱫᱚ ᱢᱤᱫᱴᱟᱝ ᱟᱞᱟᱫᱟ ᱡᱟᱹᱛ ᱢᱤᱫᱴᱟᱝ ᱯᱨᱚᱢᱳᱴᱮᱰ ᱠᱚᱣᱟ ᱠᱚ, ᱮᱰᱩᱠᱮᱥᱚᱱ ᱤᱱ ᱢᱟᱫᱟᱨ ᱴᱟᱝ ᱠᱚ ᱮᱢᱟ ᱠᱚ ᱠᱟᱱᱟ᱾ ᱱᱚᱣᱟ ᱫᱚ ᱥᱚᱝᱵᱤᱫᱷᱟᱱ ᱨᱮᱱᱟᱜ 46 ᱟᱨᱴᱤᱠᱮᱞ ᱨᱮ ᱢᱮᱱᱟᱜᱼᱟ᱾ ᱚᱸᱰᱮ ᱯᱚᱨᱤᱥᱠᱟᱨ ᱚᱞ ᱢᱮᱱᱟᱜᱼᱟ, "The state shall promote with special care the economical and educational interest of the people and in particular of the weaker section and scheduled caste and scheduled tribe", ᱱᱚᱣᱟ ᱠᱟᱛᱷᱟ ᱠᱚ ᱢᱮᱱᱟᱜᱼᱟ᱾ ᱟᱫᱚ ᱦᱚᱸᱜᱼᱚ ᱱᱚᱣᱟ ᱞᱮᱠᱟ ᱛᱮᱜᱮ ᱛᱮᱦᱮᱧ ᱥᱟᱱᱛᱟᱲᱤ ᱯᱟᱹᱨᱥᱤ ᱟᱵᱚ ᱥᱚᱝᱵᱤᱫᱷᱟᱱ ᱨᱮ ᱥᱮᱞᱮᱫ ᱠᱟᱛᱮ ᱥᱤᱠᱷᱱᱟᱹᱛ ᱨᱮ ᱟᱹᱜᱩ ᱨᱮᱱᱟᱜ ᱠᱟᱹᱢᱤ ᱦᱚᱨᱟ ᱫᱚᱵᱚᱱ ᱥᱟᱵ ᱟᱠᱟᱫᱟ᱾ ᱮᱵᱚᱝ ᱱᱚᱰᱮ ᱱᱚᱝᱠᱟ ᱢᱮᱱᱟᱜᱼᱟ ᱡᱮ ᱥᱚᱨᱠᱟᱨ ᱡᱩᱫᱤ ᱟᱵᱚᱣᱟᱜ ᱮᱰᱩᱠᱮᱥᱚᱱᱟᱞ ᱤᱱᱴᱟᱨᱮᱥᱴ ᱮ ᱧᱮᱞᱟ, ᱟᱞᱟᱫᱟ ᱥᱟᱱᱛᱟᱲᱤ ᱢᱤᱰᱤᱭᱟᱢᱮ ᱪᱟᱹᱞᱩᱭ ᱠᱷᱟᱱ ᱪᱟᱹᱞᱩ ᱫᱟᱲᱮᱭᱟᱜᱼᱟ, ᱮᱵᱚᱝ 100% ᱩᱱᱤ ᱠᱤᱱᱛᱩ ᱥᱟᱱᱛᱟᱲ ᱠᱷᱚᱱ ᱮᱯᱚᱭᱮᱱᱴᱢᱮᱱᱴ ᱦᱩᱭᱩᱜ ᱛᱟᱭᱟ᱾ ᱪᱮᱫᱟᱜ ᱥᱮ ᱮᱴᱟᱜ ᱡᱟᱹᱛ ᱠᱚᱫᱚ ᱥᱟᱱᱛᱟᱲᱤ ᱵᱟᱠᱚ ᱵᱟᱰᱟᱭᱟ᱾ ᱮᱵᱚᱝ ᱱᱚᱣᱟ ᱫᱚ ᱡᱮᱦᱮᱛᱩ ᱯᱟᱭᱞᱚᱴ ᱯᱨᱳᱜᱨᱟᱢ ᱠᱟᱱᱟ, ᱱᱚᱣᱟ ᱫᱚ ᱡᱮᱱᱟᱨᱮᱞ ᱨᱤᱠᱨᱩᱴᱢᱮᱱᱴ ᱥᱟᱶ ᱫᱚ ᱥᱟᱵ ᱵᱟᱭ ᱜᱟᱱᱚᱜᱼᱟ᱾ ᱮᱵᱚᱝ ᱱᱚᱣᱟᱛᱮ ᱟᱞᱮ ᱟᱹᱰᱤ ᱫᱷᱟᱣ 2014 ᱨᱮᱦᱚᱸ ᱛᱚᱛᱠᱟᱞᱤᱱ ᱥᱤᱠᱠᱷᱟ ᱢᱚᱱᱛᱨᱤ ᱯᱟᱨᱛᱷᱚ ᱪᱟᱴᱟᱨᱡᱤ ᱥᱟᱶ ᱞᱮ ᱧᱟᱯᱟᱢ ᱠᱟᱛᱮ ᱞᱮ ᱞᱟᱹᱭ ᱟᱠᱟᱫᱼᱟ, ᱚᱞ ᱠᱟᱛᱮ ᱞᱮ ᱮᱢ ᱟᱠᱟᱫᱼᱟ᱾ ᱟᱫᱚ ᱩᱱᱤ ᱥᱚᱢᱚᱭ ᱵᱮᱥᱤ ᱵᱟᱭ ᱮᱢ ᱟᱠᱟᱫ ᱞᱮᱭᱟ, ᱢᱮᱱᱠᱷᱟᱱ ᱚᱞ ᱠᱟᱛᱮ ᱞᱮ ᱮᱢ ᱞᱮᱫᱟ᱾ ᱯᱚᱨᱚᱵᱚᱨᱛᱤ ᱠᱟᱞᱮ ᱯᱟᱨᱛᱷᱚ ᱵᱚᱥᱩ ᱡᱟᱦᱟᱸᱭ ᱥᱤᱠᱠᱷᱟ ᱢᱚᱱᱛᱨᱤ, ᱩᱱᱤ ᱴᱷᱮᱱ ᱞᱮ ᱮᱢ ᱟᱠᱟᱫᱟ᱾ ᱢᱮᱱᱠᱷᱟᱱ ᱟᱹᱰᱤ ᱦᱟᱦᱟᱲᱟ ᱠᱟᱛᱷᱟ, ᱱᱩᱠᱩ ᱟᱵᱚᱣᱟᱜ ᱚᱱᱟ ᱚᱞ ᱵᱮᱞ ᱚᱱᱠᱟ ᱵᱷᱟᱵᱽᱛᱮ ᱱᱩᱠᱩ ᱵᱟᱝ ᱜᱮᱠᱚ ᱯᱟᱲᱦᱟᱣ ᱟᱠᱟᱫ ᱛᱟᱵᱚᱱᱟ ᱟᱞᱮ ᱫᱚᱞᱮ ᱢᱚᱱᱮᱭᱟ᱾ ᱪᱮᱫᱟᱜ ᱥᱮ ᱱᱚᱣᱟ ᱢᱤᱫᱴᱟᱝ ᱥᱟᱱᱛᱟᱲᱤ ᱢᱤᱰᱤᱭᱟᱢ ᱨᱮ ᱥᱟᱱᱛᱟᱲᱤ ᱵᱟᱝ ᱵᱟᱲᱟᱭᱟᱱ ᱦᱚᱲ ᱟᱹᱰᱤ ᱴᱤᱪᱟᱨ ᱨᱮᱠᱚ ᱮᱯᱚᱭᱮᱱᱴᱮᱰ ᱠᱚᱣᱟ, ᱱᱚᱝᱠᱟ ᱠᱷᱚᱵᱚᱨ ᱧᱟᱢᱚᱜ ᱠᱟᱱᱟ᱾ ᱟᱹᱰᱤ ᱡᱟᱭᱜᱟ ᱨᱮᱫᱚ ᱚᱪᱚᱜ ᱟᱠᱟᱫ ᱠᱚᱣᱟ᱾ ᱢᱩᱨᱥᱤᱫᱟᱵᱟᱫᱽ ᱨᱮ ᱥᱟᱱᱛᱟᱲᱤ ᱵᱟᱠᱚ ᱵᱟᱲᱟᱭᱟ ᱱᱚᱝᱠᱟᱱ ᱴᱤᱪᱟᱨ ᱠᱚ ᱮᱢ ᱞᱮᱫ ᱠᱚᱣᱟ, ᱩᱱᱠᱩ ᱠᱤᱱᱛᱩ ᱚᱸᱰᱮ ᱠᱷᱚᱱ ᱚᱪᱚᱜ ᱦᱩᱭ ᱠᱟᱱᱟ᱾ ᱟᱫᱚ ᱚᱱᱟ ᱦᱚᱛᱮᱡ ᱛᱮ ᱱᱚᱣᱟ 6% ᱫᱚ ᱱᱚᱰᱮ ᱫᱚ ᱵᱟᱝ ᱤᱢᱯᱞᱤᱢᱮᱱᱴᱚᱜᱼᱟ, ᱠᱟᱨᱚᱱ ᱟᱨᱴᱤᱠᱮᱞ 335 ᱫᱚ ᱱᱚᱰᱮ ᱵᱟᱝ ᱤᱢᱯᱞᱤᱢᱮᱱᱴᱚᱜᱼᱟ ᱤᱱ ᱠᱮᱥ ᱚᱯᱷ ᱨᱤᱠᱨᱩᱴᱢᱮᱱᱴ᱾ ᱱᱚᱣᱟ ᱫᱚ ᱡᱮᱦᱮᱛᱩ ᱟᱨᱴᱤᱠᱮᱞ 46 ᱞᱮᱠᱟᱛᱮ ᱥᱟᱱᱛᱟᱲᱤ ᱢᱤᱰᱤᱭᱟᱢ ᱫᱚ ᱟᱵᱚ ᱫᱚ ᱦᱮᱡ ᱟᱠᱟᱱ ᱛᱟᱵᱚᱱᱟ, ᱮᱵᱚᱝ ᱥᱚᱨᱠᱟᱨ ᱱᱚᱣᱟ ᱫᱚ ᱟᱵᱚ ᱥᱟᱱᱛᱟᱲᱟᱜ ᱥᱤᱠᱷᱱᱟᱹᱛ, ᱟᱭᱳ ᱟᱲᱟᱝ ᱛᱮ ᱥᱤᱠᱷᱱᱟᱹᱛ ᱮᱢ ᱠᱟᱛᱮ ᱥᱟᱱᱛᱟᱲ ᱩᱱᱱᱚᱭᱚᱱ ᱦᱩᱭᱩᱜ ᱢᱟ, ᱱᱚᱣᱟ ᱠᱟᱱ ᱛᱟᱭᱟ ᱴᱟᱨᱜᱮᱴ᱾ ᱚᱱᱟ ᱞᱮᱠᱟᱛᱮ ᱨᱤᱠᱨᱩᱴᱢᱮᱱᱴ ᱨᱮᱫᱚ ᱯᱩᱨᱟᱹᱯᱩᱨᱤ ᱥᱟᱱᱛᱟᱲ ᱦᱚᱲᱜᱮ, ᱡᱟᱦᱟᱸᱭ ᱠᱚ ᱠᱟᱱᱟ ᱠᱚ ᱱᱮᱴᱤᱵᱷ ᱥᱟᱱᱛᱟᱲ, ᱱᱩᱜᱼᱩ ᱱᱩᱠᱩ ᱜᱮ ᱮᱢ ᱩᱪᱤᱛ ᱠᱟᱱ ᱛᱟᱭᱟ᱾ ᱮᱵᱚᱝ ᱱᱚᱣᱟᱛᱮ ᱥᱚᱨᱠᱟᱨ ᱢᱤᱫᱴᱟᱝ ᱯᱚᱞᱤᱥᱤ ᱛᱮᱭᱟᱨ ᱦᱩᱭᱩᱜ ᱛᱟᱭᱟ, ᱡᱟᱦᱟᱸ ᱠᱷᱟᱹᱛᱤᱨ ᱛᱮ ᱟᱞᱮ ᱫᱚ ᱵᱟᱨ ᱵᱟᱨ ᱥᱮᱢᱞᱮᱫ ᱠᱷᱚᱱ ᱞᱮ ᱞᱟᱹᱭᱫᱟ ᱵᱳᱨᱰ ᱫᱚᱨᱠᱟᱨ᱾ ᱟᱨ ᱡᱟᱦᱟᱸᱴᱟᱜ ᱢᱤᱫᱴᱟᱝ ᱞᱟᱹᱭ ᱠᱮᱫ ᱛᱟᱵᱚᱱ ᱨᱤᱡᱟᱨᱵᱷᱮᱥᱚᱱ ᱤᱫᱤ ᱠᱟᱛᱮ, ᱚᱱᱟ ᱨᱤᱡᱟᱨᱵᱷᱮᱥᱚᱱ ᱦᱚᱸ ᱧᱮᱞᱚᱜ ᱠᱟᱱᱟ ᱱᱤᱛᱚᱜ ᱫᱚ ᱥᱚᱨᱠᱟᱨ ᱡᱮᱦᱮᱛᱩ ᱟᱹᱫᱤᱵᱟᱹᱥᱤ ᱩᱱᱱᱚᱭᱚᱱ ᱫᱚᱯᱛᱚᱨ ᱢᱮᱱᱟᱜ ᱨᱮᱦᱚᱸ, ᱚᱱᱟ ᱴᱷᱤᱠ ᱴᱷᱟᱠ ᱵᱟᱭ ᱢᱮᱫ ᱞᱩᱛᱩᱨᱟᱜ ᱠᱟᱱᱟ᱾ ᱴᱨᱟᱭᱵᱮᱞ ᱮᱰᱵᱷᱟᱭᱡᱟᱨᱤ ᱠᱟᱣᱩᱱᱥᱤᱞ ᱢᱮᱱᱟᱜ ᱨᱮᱦᱚᱸ, ᱡᱟᱦᱟᱸ ᱨᱤᱱᱤᱡ ᱫᱚ ᱪᱮᱭᱟᱨᱯᱟᱨᱥᱚᱱ ᱠᱟᱱᱟ ᱥᱚᱭᱚᱝ ᱢᱩᱠᱠᱷᱚᱢᱚᱱᱛᱨᱤ, ᱩᱱᱠᱩ ᱵᱟᱝ ᱠᱚ ᱧᱮᱞ ᱮᱫᱟ᱾ ᱵᱟᱠᱷᱟᱱ ᱢᱮᱫ ᱥᱟᱢᱟᱝ ᱨᱮ ᱟᱵᱚ ᱞᱟᱹᱭᱫᱟ ᱦᱟᱡᱟᱨ ᱦᱟᱡᱟᱨ, ᱪᱮᱫᱟᱜ ᱞᱟᱠᱷ ᱦᱚᱸᱭ ᱯᱟᱨᱚᱢ ᱟᱠᱟᱫᱟ, ᱠᱚᱭᱮᱠ ᱞᱟᱠᱷ ᱠᱚ ᱦᱩᱭ ᱠᱟᱱᱟ ᱡᱟᱦᱟᱸ ᱯᱷᱮᱠ ᱮᱥᱴᱤ ᱠᱟᱱᱟ ᱠᱚ, ᱮᱥᱴᱤ ᱜᱮᱠᱚ ᱵᱟᱝ ᱠᱟᱱᱟ, ᱩᱱᱠᱩ ᱮᱥᱴᱤ ᱥᱟᱨᱴᱤᱯᱷᱤᱠᱮᱴ ᱠᱚ ᱧᱟᱢ ᱮᱫᱟ ᱚᱠᱟ ᱠᱷᱚᱱ? ᱥᱚᱨᱠᱟᱨᱟᱜ ᱚᱯᱷᱤᱥ, ᱚᱱᱟ ᱮᱥᱰᱤᱳ ᱚᱯᱷᱤᱥ ᱠᱷᱚᱱ᱾ ᱛᱟᱦᱚᱞᱮ ᱦᱚᱸᱜᱼᱚ ᱱᱚᱣᱟ ᱫᱚ ᱡᱟᱦᱟᱸ ᱮᱠᱮᱱ ᱢᱮᱫ ᱛᱮᱜᱮ ᱧᱮᱞᱚᱜ ᱠᱟᱱᱟ, ᱢᱮᱜᱱᱤᱯᱷᱟᱭᱤᱝ ᱜᱞᱟᱥ ᱜᱮ ᱵᱟᱝ ᱵᱮᱵᱚᱦᱟᱨ ᱦᱩᱭᱩᱜ ᱠᱟᱱᱟ᱾ ᱛᱚ ᱱᱚᱜᱼᱚ ᱱᱚᱣᱟ ᱢᱤᱫᱴᱟᱝ ᱫᱩᱨᱱᱤᱛᱤ, ᱱᱚᱣᱟ ᱵᱤᱨᱩᱫᱽ ᱨᱮ ᱟᱵᱚ ᱥᱟᱱᱟᱢ ᱟᱹᱫᱤᱵᱟᱹᱥᱤ ᱜᱟᱛᱟᱠ, ᱥᱟᱱᱛᱟᱲ, ᱢᱩᱱᱰᱟᱹ, ᱦᱳ, ᱠᱷᱟᱲᱤᱭᱟ, ᱡᱟᱦᱟᱸ 40ᱴᱤ ᱟᱹᱫᱤᱵᱟᱹᱥᱤ ᱯᱚᱥᱪᱤᱢ ᱵᱟᱝᱞᱟ ᱨᱮᱱ ᱢᱮᱱᱟᱜ ᱠᱚ ᱛᱟᱵᱚᱱᱟ, ᱴᱨᱟᱭᱵᱮᱞ ᱞᱮᱠᱟᱛᱮ ᱠᱚ ᱥᱤᱠᱨᱤᱛᱤ ᱠᱚ ᱮᱢ ᱟᱠᱟᱫ ᱠᱚᱣᱟ, ᱩᱱᱠᱩᱣᱟᱜ ᱟᱱᱫᱳᱞᱚᱱ ᱫᱚᱨᱠᱟᱨ᱾ ᱟᱫᱚ ᱦᱚᱸᱜᱼᱚ ᱱᱚᱣᱟ ᱨᱮᱦᱚᱸ ᱥᱮᱢᱞᱮᱫ ᱠᱤᱱᱛᱩ ᱢᱤᱫᱴᱟᱝ ᱱᱮᱛᱨᱤᱥᱛᱷᱟᱱᱤᱭᱚ ᱨᱮ ᱢᱮᱱᱟᱭᱟ, ᱡᱟᱦᱟᱸ United Forum of All Adivasi Organization ᱛᱮᱭᱟᱨ ᱦᱩᱭ ᱠᱟᱱᱟ᱾ ᱠᱟᱨᱚᱱ ᱱᱚᱜᱼᱚ ᱱᱚᱣᱟ ᱨᱮᱦᱚᱸ ᱟᱵᱚ ᱥᱮᱢᱞᱮᱫ ᱢᱮᱱᱟᱭᱟ, ᱥᱟᱹᱨᱤ ᱫᱷᱚᱨᱚᱢ ᱨᱮᱱᱟᱜ ᱦᱚᱸ ᱡᱟᱛᱮ ᱠᱳᱰ ᱵᱚᱱ ᱧᱟᱢ, ᱚᱱᱟ ᱨᱮ ᱢᱮᱱᱟᱭᱟ᱾ ᱟᱫᱚ ᱥᱮᱢᱞᱮᱫ ᱫᱚ ᱮᱴᱟᱜ ᱮᱴᱟᱜ ᱥᱟᱱᱛᱟᱲᱟᱜ ᱥᱟᱨᱛᱷᱚ ᱮᱵᱚᱝ ᱟᱹᱫᱤᱵᱟᱹᱥᱤ ᱠᱚᱣᱟᱜ ᱠᱟᱞᱮᱠᱴᱤᱵᱷ ᱤᱱᱴᱟᱨᱮᱥᱴ ᱥᱟᱱᱟᱢ ᱨᱮᱜᱮ ᱱᱮᱛᱨᱤᱛᱛᱚ ᱨᱮ ᱛᱟᱦᱮᱱ ᱦᱩᱭᱩᱜ ᱠᱟᱱ ᱛᱟᱭᱟ᱾ ᱚᱱᱟᱛᱮ ᱥᱮᱢᱞᱮᱫ ᱮᱠᱞᱟ ᱛᱮ ᱡᱟᱦᱟᱸ ᱠᱚ ᱟᱱᱫᱳᱞᱚᱱ ᱫᱚᱢᱮ ᱯᱟᱹᱦᱤᱞᱮ ᱠᱚᱨᱟᱣ ᱟᱠᱟᱫᱟ, ᱚᱱᱟ ᱱᱟᱥᱮᱱᱟᱜ ᱫᱚ ᱠᱟᱹᱡ ᱵᱳᱫᱷᱚᱭ ᱮᱸᱰᱮᱞ ᱜᱚᱫ ᱟᱠᱟᱱ ᱞᱮᱠᱟ ᱟᱞᱮ ᱦᱚᱸᱞᱮ ᱵᱩᱡᱷᱟᱹᱣ ᱮᱫᱟ᱾ ᱛᱚ ᱱᱚᱣᱟ ᱦᱚᱸ ᱟᱞᱮ ᱞᱮ ᱠᱷᱚᱡᱽ ᱠᱟᱱᱟ ᱟᱨᱦᱚᱸ ᱞᱮ ᱨᱟᱠᱟᱵ ᱧᱚᱜᱟ, ᱪᱮᱫᱟᱜ ᱥᱮ ᱟᱯᱱᱟᱨᱟᱜ ᱚᱲᱟᱜ ᱦᱚᱸ ᱥᱟᱢᱴᱟᱣ ᱞᱟᱹᱠᱛᱤᱜ ᱠᱟᱱᱟ᱾ ᱠᱟᱨᱚᱱ ᱟᱹᱫᱤᱵᱟᱹᱥᱤ ᱠᱚᱣᱟᱜ ᱥᱟᱨᱛᱷᱚ ᱥᱮ ᱟᱹᱫᱤᱵᱟᱹᱥᱤᱭᱟᱜ ᱞᱟᱹᱲᱦᱟᱹᱭ ᱨᱮ ᱩᱱ ᱨᱮᱜᱮ ᱥᱟᱱᱛᱟᱲ ᱠᱚ ᱡᱤᱛᱠᱟᱹᱨᱚᱜᱼᱟ, ᱡᱩᱫᱤ ᱥᱮᱢᱞᱮᱫ ᱮ ᱡᱤᱛᱠᱟᱹᱨᱚᱜᱼᱟ᱾ ᱠᱟᱨᱚᱱ ᱱᱤᱛ ᱦᱟᱹᱵᱤᱡ ᱛᱮ ᱥᱮᱢᱞᱮᱫᱟᱜ ᱡᱤᱛᱠᱟᱹᱨ ᱛᱮᱜᱮ ᱟᱵᱚ ᱱᱚᱜᱼᱚᱭ ᱱᱩᱱᱟᱹᱜ ᱜᱟᱱ ᱮᱪᱤᱵᱷᱢᱮᱱᱴ ᱦᱩᱭ ᱟᱠᱟᱱ ᱛᱟᱵᱚᱱᱟ᱾ ᱚᱱᱟ ᱠᱟᱹᱡ ᱤᱧ ᱞᱟᱹᱭᱮᱫᱟ, 1975 ᱥᱟᱞ ᱨᱮᱱᱟᱜ 15 ᱟᱜᱚᱥᱴ ᱟᱠᱟᱥᱵᱟᱱᱤ ᱵᱚᱱ ᱧᱟᱢ ᱟᱠᱟᱫᱟ᱾ 1979 ᱨᱮ ᱚᱞᱪᱤᱠᱤ ᱵᱚᱱ ᱧᱟᱢ ᱟᱠᱟᱫᱟ᱾ 1997 ᱨᱮ 12 ᱟᱜᱚᱥᱴ ᱵᱚᱱ ᱧᱟᱢ ᱠᱮᱫᱟ ᱫᱩᱨᱚᱫᱚᱨᱥᱚᱱ ᱠᱷᱚᱱ ᱥᱟᱱᱛᱟᱲᱤ ᱞᱟᱠᱪᱟᱨ ᱟᱠᱷᱲᱟ ᱩᱪᱷᱟᱹᱱ ᱨᱮᱱᱟᱜ ᱟᱹᱭᱫᱟᱹᱨ᱾ 2000 ᱥᱟᱞ ᱨᱮᱱᱟᱜ 1 ᱟᱜᱚᱥᱴ ᱵᱤᱫᱷᱟᱱ ᱥᱚᱵᱷᱟ ᱨᱮ ᱵᱤᱞ ᱵᱚᱱ ᱯᱟᱥ ᱦᱚᱪᱚ ᱞᱮᱫᱟ ᱥᱟᱱᱛᱟᱲᱤ ᱮᱭᱤᱴ ᱥᱤᱰᱩᱞ ᱦᱚᱪᱚ ᱞᱟᱹᱜᱤᱫ ᱛᱮ, ᱮᱵᱚᱝ ᱚᱱᱟ ᱨᱮᱱᱟᱜ ᱢᱟᱱᱮ ᱡᱳᱨ ᱛᱮᱜᱮ ᱥᱮ ᱫᱟᱲᱮ ᱛᱮ 22 ᱰᱤᱥᱮᱢᱵᱚᱨ 2003 ᱥᱟᱞ ᱥᱟᱱᱛᱟᱲᱤ ᱵᱚᱱ ᱮᱭᱤᱴ ᱥᱤᱰᱩᱞ ᱦᱚᱪᱚ ᱠᱮᱫᱟ ᱟᱨ ᱥᱟᱱᱛᱟᱲᱤ ᱥᱤᱠᱷᱱᱟᱹᱛ ᱵᱚᱱ ᱮᱦᱚᱵ ᱟᱠᱟᱫᱟ᱾ ᱚᱱᱟᱛᱮ ᱥᱮᱢᱞᱮᱫ ᱪᱮᱛᱟᱱ ᱨᱮ ᱫᱟᱭᱤᱛᱛᱚ ᱫᱚ ᱵᱮᱥᱤ ᱠᱟᱱᱟ᱾ ᱡᱚᱛᱚ ᱦᱚᱲ ᱚᱱᱟᱛᱮ ᱡᱟᱦᱟᱱᱟᱜ ᱡᱚᱠᱷᱚᱱ ᱵᱟᱝ ᱦᱩᱭᱩᱜᱼᱟ, ᱦᱚᱲ ᱠᱚ ᱞᱟᱹᱭᱟ, "ᱟᱨᱮ ᱥᱮᱢᱞᱮᱫ ᱪᱮᱫ ᱮ ᱪᱤᱠᱟᱹᱭᱮᱫᱟ?" ᱱᱚᱣᱟ ᱫᱚ ᱟᱞᱮ ᱦᱚᱸᱞᱮ ᱟᱸᱡᱚᱢ ᱯᱟᱹᱨᱠᱟᱹᱣ ᱜᱮᱭᱟ᱾ ᱮᱠᱟᱞ, ᱱᱚᱝᱠᱟ ᱜᱮ ᱟᱭᱢᱟ ᱠᱤᱪᱷᱩ ᱠᱤᱱᱛᱩ ᱚᱵᱷᱤᱡᱳᱜᱽ ᱢᱮᱱᱟᱜ ᱟᱠᱟᱫᱟ᱾ ᱚᱱᱟ ᱠᱚ ᱚᱵᱷᱤᱡᱳᱜᱽ ᱢᱤᱫ ᱢᱤᱫ ᱛᱮ ᱦᱟᱸᱜ ᱤᱧ ᱥᱟᱢᱟᱝ ᱨᱤᱧ ᱫᱚᱦᱚᱭᱟ᱾ ᱟᱫᱚ 2003 ᱥᱟᱞ ᱢᱩᱪᱟᱹᱫ ᱢᱤᱫᱴᱟᱝ ᱡᱤᱛᱠᱟᱹᱨ ᱞᱟᱹᱭ ᱜᱟᱱᱚᱜᱚᱜᱼᱟ ᱥᱟᱱᱛᱟᱲᱟᱜ, ᱰᱤᱥᱮᱢᱵᱚᱨ ᱨᱮᱱᱟᱜ 22᱾ ᱚᱱᱟ ᱛᱟᱭᱚᱢ ᱫᱤᱨᱜᱷᱚ ᱟᱭᱢᱟ ᱥᱮᱨᱢᱟ ᱯᱟᱨᱚᱢ ᱟᱠᱟᱱᱟ, ᱛᱤᱦᱤᱧ 2024 ᱢᱩᱪᱟᱹᱫᱚᱜ ᱞᱟᱹᱜᱤᱫᱚᱜ ᱠᱟᱱᱟ᱾ ᱠᱳᱱᱳ ᱨᱚᱠᱚᱢ ᱡᱟᱦᱟᱱᱟᱜ ᱥᱟᱠᱥᱮᱥ ᱤᱱᱠᱟᱹᱱᱟᱜ ᱟᱸᱫᱳᱲ ᱨᱮ ᱵᱟᱝ ᱧᱮᱞ ᱧᱟᱢ ᱟᱠᱟᱱᱟ᱾ ᱟᱫᱚ ᱮᱱ ᱨᱮᱦᱚᱸ ᱟᱭᱢᱟ ᱠᱤᱪᱷᱩ ᱚᱵᱷᱤᱡᱳᱜᱽ ᱡᱟᱦᱟᱸ ᱢᱮᱱᱟᱜ ᱟᱠᱟᱫᱟ, ᱟᱨ ᱚᱱᱟ ᱥᱟᱶ ᱥᱟᱶᱛᱮ ᱟᱭᱢᱟ ᱠᱤᱪᱷᱩ ᱠᱟᱛᱷᱟ ᱟᱞᱮ ᱞᱮ ᱟᱸᱡᱚᱢᱟ, ᱦᱚᱲ ᱠᱚᱴᱷᱮᱱ ᱠᱷᱚᱱ ᱞᱮ ᱟᱸᱡᱚᱢᱟ᱾ ᱟᱫᱚ ᱚᱱᱟ ᱠᱚ ᱠᱩᱞᱤ ᱵᱤᱰᱟᱹᱣ ᱦᱚᱸ ᱞᱟᱹᱠᱛᱤ ᱠᱟᱱ ᱛᱟᱞᱮᱭᱟ, ᱛᱤᱱᱟᱹᱜ ᱥᱟᱹᱨᱤ ᱛᱤᱱᱟᱹᱜ ᱮᱲᱮ᱾ ᱱᱚᱜᱼᱚᱭ ᱡᱮ ᱤᱭᱩᱯᱷᱟᱣ ᱨᱮᱱᱟᱜ ᱠᱟᱛᱷᱟᱢ ᱢᱮᱱ ᱠᱮᱫᱟ, ᱟᱞᱮ ᱞᱮ ᱟᱸᱡᱚᱢ ᱠᱟᱫᱟ ᱡᱮ ᱵᱟᱝᱢᱟ ᱱᱮᱛᱟᱨ ᱫᱚ ᱤᱭᱩᱯᱷᱟᱣ ᱨᱮ ᱡᱟᱦᱟᱸ ᱠᱚᱱᱵᱷᱮᱱᱟᱨ ᱯᱚᱫᱽ ᱨᱮᱢ ᱛᱟᱦᱮᱸ ᱠᱟᱱᱟ, ᱚᱸᱰᱮ ᱠᱷᱚᱱᱟᱜ ᱠᱚ ᱚᱪᱚᱜ ᱟᱠᱟᱫ ᱢᱮᱭᱟ, ᱥᱟᱹᱨᱤ ᱥᱮ ᱱᱟᱥᱮ? ᱱᱚᱣᱟ ᱫᱚ ᱮᱠᱫᱚᱢ ᱮᱲᱮ ᱠᱟᱛᱷᱟ ᱠᱟᱱᱟ᱾ ᱤᱧ ᱫᱚ ᱡᱚᱭᱮᱱᱴ ᱠᱚᱱᱵᱷᱮᱱᱟᱨ ᱠᱟᱱ ᱫᱚᱧ, ᱟᱹᱞᱤᱧ ᱫᱚ ᱯᱷᱮᱰ ᱠᱷᱚᱱ ᱜᱮ ᱡᱚᱭᱮᱱᱴ ᱠᱚᱱᱵᱷᱮᱱᱟᱨ᱾ ᱪᱮᱫᱟᱜ ᱥᱮ ᱠᱚᱱᱵᱷᱮᱱᱟᱨ ᱫᱚ ᱤᱧ ᱫᱚ ᱱᱤᱭᱟᱹ ᱠᱟᱨᱚᱱ ᱛᱮ, ᱡᱮᱦᱮᱛᱩ ᱱᱚᱰᱮ ᱢᱤᱫᱴᱟᱝ ᱫᱟᱭᱤᱛᱛᱚ ᱨᱮ ᱢᱤᱱᱟᱹᱧᱟ, ᱮᱵᱚᱝ ᱠᱚᱱᱵᱷᱮᱱᱟᱨ ᱫᱚ ᱟᱵᱚ ᱫᱚ ᱞᱟᱦᱟ ᱛᱟᱦᱮᱸ ᱠᱟᱱ ᱛᱟᱵᱚᱱᱟᱭ, ᱩᱱ ᱥᱚᱢᱚᱭ ᱢᱟᱹᱡᱷᱤ ᱯᱟᱨᱜᱟᱱᱟ ᱢᱚᱦᱚᱞ ᱠᱚ ᱞᱟᱹᱭ ᱠᱮᱫᱟ, "ᱟᱞᱮ ᱜᱮ ᱮᱢᱟᱞᱮ ᱯᱮ, ᱟᱞᱮ ᱦᱚᱸᱛᱚ ᱟᱢᱫᱟ ᱞᱮ ᱟᱹᱭᱠᱟᱹᱜᱼᱟ", ᱟᱞᱮ ᱞᱮ, "ᱴᱷᱤᱠ ᱟᱪᱷᱮ, ᱢᱟ ᱟᱯᱮ ᱦᱟᱛᱟᱣ ᱯᱮ᱾" ᱚᱱᱟᱛᱮ ᱛᱟᱦᱮᱸ ᱠᱟᱱ ᱛᱟᱵᱚᱱᱟᱭ ᱨᱚᱵᱤᱱᱫᱨᱚᱱᱟᱛᱷ ᱢᱩᱨᱢᱩ ᱧᱩᱛᱩᱢᱟᱱ ᱯᱚᱪᱷᱤᱢ ᱵᱟᱝᱞᱟ ᱯᱚᱱᱚᱛ ᱯᱟᱨᱜᱟᱱᱟ ᱢᱚᱦᱚᱞ ᱨᱮᱱ, ᱩᱱᱤ ᱫᱚ ᱛᱟᱦᱮᱸ ᱠᱟᱱᱟ ᱯᱚᱱᱚᱛ ᱯᱟᱨᱜᱟᱱᱟ, ᱩᱱᱤ ᱛᱟᱦᱮᱸ ᱠᱟᱱᱟᱭ᱾ ᱡᱚᱛᱚ ᱦᱚᱲ ᱢᱤᱫ ᱠᱟᱛᱮ, ᱦᱮᱸ, ᱨᱚᱵᱤᱱᱫᱨᱚᱱᱟᱛᱷ ᱢᱩᱨᱢᱩ᱾ ᱤᱱᱟᱹ ᱛᱟᱭᱚᱢ ᱟᱫᱚ ᱟᱞᱮ ᱫᱚᱞᱮ ᱛᱟᱦᱮᱸ ᱠᱟᱱᱟ ᱢᱚᱬᱮ ᱦᱚᱲ ᱡᱚᱭᱮᱱᱴ ᱠᱚᱱᱵᱷᱮᱱᱟᱨ ᱞᱮᱠᱟᱛᱮ᱾ ᱢᱟᱱᱮ ᱤᱧ ᱛᱟᱦᱮᱸ ᱠᱟᱹᱱᱟᱹᱧ, ᱛᱟᱨᱯᱚᱨᱮ ᱢᱤᱛᱚᱱ ᱴᱩᱰᱩᱭ ᱛᱟᱦᱮᱸ ᱠᱟᱱᱟ, ᱛᱟᱨᱯᱚᱨᱮ ᱠᱚᱲᱟ ᱥᱚᱢᱟᱡᱽ ᱨᱤᱱᱤᱡ ᱢᱤᱫ ᱦᱚᱲᱮ ᱛᱟᱦᱮᱸ ᱠᱟᱱᱟ, ᱵᱷᱩᱢᱤᱡᱽ ᱥᱚᱢᱟᱡᱽ ᱨᱤᱱᱤᱡ ᱢᱤᱫ ᱦᱚᱲᱮ ᱛᱟᱦᱮᱸ ᱠᱟᱱᱟ᱾ ᱱᱚᱝᱠᱟ ᱠᱟᱛᱮ ᱟᱞᱮ ᱡᱷᱚᱛᱚ ᱠᱚᱛᱮ ᱢᱚᱬᱮ ᱦᱚᱲ ᱞᱮ ᱛᱟᱦᱮᱸ ᱠᱟᱱᱟ᱾ ᱢᱚᱬᱮ ᱦᱚᱲ ᱢᱚᱫᱽᱫᱷᱮ ᱨᱮ ᱩᱱᱤ ᱞᱤᱰ ᱮᱫ ᱛᱟᱦᱮᱸᱜᱼᱟ᱾ ᱮᱵᱟᱨ ᱟᱠᱚ ᱢᱚᱫᱽᱫᱷᱮ ᱢᱟᱹᱡᱷᱤ ᱯᱟᱨᱜᱟᱱᱟ ᱢᱚᱦᱚᱞ ᱪᱮᱫ ᱪᱚᱠᱚ ᱠᱷᱚᱴᱚ ᱢᱚᱴᱚᱭᱮᱱ, ᱩᱱᱤ ᱚᱪᱚᱜ ᱠᱟᱛᱮ ᱟᱫᱚ ᱨᱚᱛᱚᱱᱞᱟᱞ ᱦᱟᱸᱥᱫᱟ ᱠᱚ ᱟᱹᱜᱩ ᱠᱮᱫᱮᱭᱟ, ᱩᱱᱤ ᱦᱮᱡ ᱮᱱᱟᱭ᱾ ᱮᱱᱛᱮ ᱨᱮᱦᱚᱸ ᱟᱵᱚᱣᱟᱜ ᱠᱟᱹᱡ ᱠᱟᱹᱢᱤ ᱴᱷᱤᱠ ᱴᱷᱟᱠ ᱵᱟᱝ ᱦᱩᱭᱩᱜ ᱠᱟᱱᱛᱮ ᱥᱮᱢᱞᱮᱫ ᱨᱤᱱᱤᱡ ᱜᱮ ᱨᱟᱢᱫᱟᱥ ᱠᱤᱥᱠᱩ ᱩᱱᱤ ᱣᱟᱨᱠᱤᱝ ᱠᱚᱱᱵᱷᱮᱱᱟᱨ ᱟᱹᱜᱩ ᱦᱩᱭᱮᱱᱟ, ᱡᱟᱛᱮ ᱠᱟᱹᱡ ᱠᱟᱹᱢᱤ ᱚᱸᱰᱮ ᱫᱟᱲᱮᱭᱟᱜ ᱢᱟᱭ᱾ ᱟᱫᱚ ᱤᱧ ᱠᱚ ᱚᱪᱚᱜ ᱟᱠᱟᱫᱤᱧᱟ ᱱᱚᱝᱠᱟᱱᱟᱜ ᱠᱳᱱᱳ ᱠᱷᱚᱵᱚᱨ ᱫᱚ ᱵᱟᱹᱱᱩᱜᱼᱟ, ᱠᱟᱨᱚᱱ ᱱᱚᱜᱼᱚᱭ ᱦᱚᱞᱟ ᱢᱟᱦᱱᱫᱮᱨ 27 ᱥᱮᱯᱴᱮᱢᱵᱚᱨ ᱡᱟᱦᱟᱸ ᱦᱩᱞᱥᱟᱹᱭ ᱞᱮ ᱠᱚᱨᱟᱣ ᱠᱮᱫᱟ, ᱜᱷᱮᱨᱟᱣ ᱦᱩᱭᱱᱟ CRI culture ᱨᱮ, ᱚᱸᱰᱮ ᱫᱚ ᱡᱷᱚᱛᱚ ᱠᱤᱪᱷᱩ ᱢᱤᱴᱤᱝ ᱨᱮᱱᱟᱜ ᱫᱚ ᱤᱧ ᱜᱮᱛᱚᱧ ᱮᱨᱮᱧᱡᱽᱢᱮᱱᱴ ᱠᱮᱫ ᱛᱟᱞᱮᱭᱟ, ᱟᱞᱮ ᱜᱮᱞᱮ ᱠᱚᱨᱟᱣ ᱮᱫᱟ᱾ ᱟᱫᱚ ᱚᱠᱚᱭ ᱱᱚᱣᱟ ᱫᱚᱠᱚ ᱞᱟᱹᱭᱫᱟ, ᱟᱞᱮᱭᱟᱜ ᱞᱩᱛᱩᱨ ᱫᱚ ᱵᱟᱝ ᱦᱮᱡ ᱟᱠᱟᱱᱟ᱾ ᱠᱳᱱᱳ ᱚᱪᱚᱜ ᱯᱷᱚᱪᱚᱜ ᱨᱮᱱᱟᱜ ᱵᱮᱯᱟᱨ ᱫᱚ ᱵᱟᱹᱱᱩᱜᱼᱟ, ᱢᱤᱫ ᱥᱟᱶ ᱛᱮᱵᱚᱱ ᱞᱟᱹᱲᱦᱟᱹᱭᱮᱫᱟ, ᱤᱱᱟᱹᱜᱮ ᱠᱟᱱᱟ ᱠᱟᱛᱷᱟ᱾ ᱡᱟᱦᱟᱸᱭ ᱮᱠᱟᱞ, ᱮᱠᱟᱞ, ᱮᱠᱟᱞ᱾ ᱢᱤᱫ ᱥᱟᱶ ᱛᱮᱵᱚᱱ ᱞᱟᱹᱲᱦᱟᱹᱭᱮᱫᱟ, ᱱᱚᱣᱟ ᱡᱮᱢᱚᱱ ᱢᱤᱫᱴᱟᱝ ᱠᱟᱛᱷᱟ ᱠᱟᱱᱟ, ᱴᱷᱤᱠ ᱚᱱᱠᱟ ᱜᱮ ᱤᱭᱩᱯᱷᱟ ᱵᱟᱵᱚᱫ ᱛᱮ ᱡᱚᱠᱷᱚᱱ ᱠᱟᱛᱷᱟ ᱨᱟᱠᱟᱵ ᱮᱱᱟ, ᱟᱨᱦᱚᱸ ᱢᱤᱫᱴᱟᱝ ᱠᱩᱠᱞᱤ ᱱᱚᱰᱮ ᱦᱤᱡᱩᱜᱚᱜ ᱠᱟᱱᱟ ᱢᱮᱱᱛᱮ ᱟᱭᱢᱟ ᱦᱚᱲᱟᱜ ᱢᱚᱪᱟ ᱨᱮ ᱟᱸᱡᱚᱢᱚᱜᱚᱜᱼᱟ ᱡᱮ ᱵᱟᱝᱢᱟ ᱤᱭᱩᱯᱷᱟ ᱡᱟᱦᱟᱸ ᱮᱛᱚᱦᱚᱵ, ᱢᱟᱱᱮ, ᱛᱮᱭᱟᱨ ᱟᱠᱟᱱᱟ ᱡᱚᱛᱚ ᱥᱚᱝᱜᱚᱴᱷᱚᱱ ᱟᱛᱮ, ᱡᱚᱛᱚ ᱟᱹᱫᱤᱵᱟᱹᱥᱤ ᱠᱚ ᱢᱤᱫ ᱠᱟᱛᱮ ᱞᱟᱹᱲᱦᱟᱹᱭ ᱨᱮᱱᱟᱜ, ᱚᱱᱟ ᱴᱷᱟᱶ ᱨᱮ ᱵᱟᱝᱢᱟ ᱠᱳᱱᱳ ᱢᱤᱫᱴᱟᱝ ᱥᱚᱝᱜᱚᱴᱷᱚᱱ ᱡᱟᱹᱥᱛᱤ ᱠᱟᱭᱛᱮ ᱟᱭᱟᱜ, ᱢᱟᱱᱮ ᱪᱮᱫ ᱤᱧ ᱢᱮᱱᱟ, ᱮᱠᱱᱟᱭᱚᱠ ᱛᱚᱱᱛᱨᱚᱭ ᱪᱟᱞᱟᱣ ᱮᱫᱟ, ᱱᱚᱝᱠᱟ ᱟᱸᱡᱚᱢᱚᱜ ᱠᱟᱱᱟ᱾ ᱟᱫᱚ ᱟᱢ ᱡᱮᱦᱮᱛᱩ ᱡᱚᱭᱮᱱᱴ ᱠᱚᱱᱵᱷᱮᱱᱟᱨ ᱠᱟᱱᱟᱢ, ᱞᱟᱹᱭ ᱫᱟᱲᱮᱭᱟᱛᱟᱵᱚᱱᱟ ᱛᱤᱱᱟᱹᱜ ᱥᱟᱹᱨᱤ? ᱮᱠᱱᱟᱭᱚᱠ ᱛᱚᱱᱛᱨᱚᱭ ᱪᱟᱞᱟᱣ ᱮᱫᱟ ᱵᱚᱞᱛᱮ ᱫᱚ ᱴᱷᱤᱠ ᱫᱚ ᱵᱟᱝ, ᱩᱱᱠᱩ ᱠᱚ ᱟᱠᱚ ᱠᱚ ᱱᱮᱦᱚᱨ ᱞᱮᱫᱟ ᱡᱮ ᱟᱞᱮ ᱢᱟᱹᱡᱷᱤ ᱯᱟᱨᱜᱟᱱᱟ ᱢᱚᱦᱚᱞ ᱠᱷᱚᱱ ᱫᱚ ᱜᱚᱴᱟ ᱦᱚᱲ ᱢᱮᱱᱟᱜ ᱠᱚ ᱛᱟᱞᱮᱭᱟ, ᱟᱞᱮ ᱜᱮ ᱱᱚᱣᱟ ᱫᱟᱭᱤᱛᱛᱚ ᱯᱮ ᱮᱢᱟ ᱞᱮᱠᱷᱟᱱ ᱵᱷᱟᱜᱮᱜᱼᱟ᱾ ᱟᱫᱚ ᱱᱚᱝᱠᱟ ᱰᱤᱥᱤᱥᱚᱱ ᱦᱩᱭᱱᱟ ᱡᱮ ᱡᱮᱞᱟ ᱞᱮᱵᱮᱞ ᱠᱚᱢᱤᱴᱤ ᱠᱚ ᱛᱮᱭᱟᱨ ᱦᱩᱭᱩᱜᱼᱟ, ᱡᱟᱦᱟᱸ ᱴᱷᱮᱱ ᱡᱟᱦᱟᱸᱭ ᱥᱚᱝᱜᱚᱴᱷᱚᱱᱟᱜ ᱫᱟᱲᱮ ᱵᱟᱹᱲᱛᱤ ᱩᱱᱠᱩ ᱫᱟᱭᱤᱛᱛᱚ ᱵᱚᱱ ᱮᱢᱟ ᱠᱚᱣᱟ᱾ ᱟᱫᱚ ᱱᱚᱣᱟ ᱞᱤᱭᱮ ᱫᱚ ᱠᱳᱱᱳ ᱵᱟᱨᱜᱮᱱ ᱫᱚ ᱠᱤᱱᱛᱩ ᱵᱟᱝ ᱦᱩᱭ ᱠᱟᱱᱟ ᱡᱮ ᱟᱞᱮ ᱜᱮ ᱱᱚᱣᱟ ᱞᱮ ᱦᱟᱛᱟᱣᱟ ᱥᱮ ᱚᱱᱠᱟ ᱫᱚ ᱵᱟᱝ᱾ ᱩᱱᱠᱩ ᱠᱷᱚᱡ ᱠᱟᱱᱟ ᱠᱚ, ᱮᱢᱟ ᱠᱚᱣᱟ ᱵᱚᱱ᱾ ᱱᱤᱭᱟᱹ ᱠᱟᱱᱟ ᱠᱟᱛᱷᱟ᱾ ᱚᱸᱰᱮ ᱫᱚ ᱥᱚᱵ ᱥᱚᱢᱚᱭ ᱜᱮ ᱢᱤᱫᱴᱟᱝ ᱥᱚᱦᱟᱵᱚᱥᱛᱷᱟᱱ ᱨᱮᱱᱟᱜ ᱢᱤᱫᱴᱟᱝ ᱯᱚᱨᱤᱵᱮᱥ ᱢᱮᱱᱟᱜ ᱛᱟᱞᱮᱭᱟ᱾ ᱪᱮᱫᱟᱜ ᱥᱮ 40ᱴᱤ ᱟᱹᱫᱤᱵᱟᱹᱥᱤ ᱟᱛᱮ ᱰᱤᱞ ᱦᱩᱭᱩᱜ ᱠᱟᱱᱟ᱾ ᱡᱷᱚᱛᱚ ᱨᱮᱜᱮ ᱥᱮᱢᱞᱮᱫ ᱜᱮ ᱮᱠᱫᱚᱢ ᱢᱟᱨᱟᱝ ᱯᱚᱫ ᱦᱟᱛᱟᱣ ᱦᱩᱭᱩᱜ ᱛᱟᱭᱟ, ᱚᱱᱠᱟ ᱠᱳᱱᱳ ᱢᱟᱱᱮ ᱵᱟᱹᱱᱩᱜᱼᱟ᱾ ᱟᱵᱚ ᱫᱚᱵᱚᱱ ᱠᱷᱚᱡᱽ ᱠᱟᱱᱟ ᱴᱨᱟᱭᱵᱮᱞ ᱤᱱᱴᱟᱨᱮᱥᱴ ᱥᱟᱵ ᱨᱟᱠᱟᱵ ᱞᱟᱹᱜᱤᱫ ᱛᱮ, ᱥᱮ ᱴᱨᱟᱭᱵᱮᱞ ᱠᱚᱣᱟᱜ ᱤᱱᱴᱟᱨᱮᱥᱴ ᱢᱟᱱᱮ ᱫᱩᱜ ᱫᱟᱨᱟᱢ ᱞᱟᱹᱜᱤᱫ ᱛᱮ ᱥᱚᱨᱠᱟᱨ ᱥᱟᱶ ᱡᱟᱦᱟᱸ ᱞᱟᱹᱲᱦᱟᱹᱭ, ᱦᱟᱱᱟ ᱞᱟᱹᱲᱦᱟᱹᱭ ᱜᱮ ᱠᱟᱱᱟ ᱟᱥᱚᱞ ᱞᱟᱹᱲᱦᱟᱹᱭ᱾ ᱥᱚᱝᱜᱚᱴᱷᱚᱱ ᱵᱷᱤᱛᱨᱤ ᱨᱮ ᱱᱮᱛᱨᱤᱛᱛᱚ ᱨᱮᱱᱟᱜ ᱞᱟᱹᱲᱦᱟᱹᱭ ᱨᱮᱫᱚ ᱥᱮᱢᱞᱮᱫᱟᱜ ᱯᱟᱹᱛᱭᱟᱹᱣ ᱵᱟᱹᱱᱩᱜᱼᱟ᱾ ᱥᱮᱢᱞᱮᱫ ᱫᱚᱭ ᱞᱟᱹᱲᱦᱟᱹᱭᱟ ᱥᱚᱨᱠᱟᱨ ᱴᱷᱮᱱ ᱠᱷᱚᱱ ᱪᱤᱠᱟᱹᱛᱮ ᱫᱟᱹᱵᱤ ᱵᱚᱱ ᱟᱹᱫᱟᱹᱭᱟ, ᱦᱚᱸᱜᱼᱚ ᱱᱚᱣᱟ ᱠᱟᱱᱟ ᱥᱮᱢᱞᱮᱫᱟᱜ ᱯᱷᱤᱞᱳᱡᱚᱯᱷᱤ᱾ ᱮᱠᱟᱞ, ᱱᱚᱰᱮ ᱡᱚᱠᱷᱚᱱ ᱥᱮᱢᱞᱮᱫ ᱵᱟᱵᱚᱫ ᱛᱮ ᱠᱟᱛᱷᱟ ᱦᱤᱡᱩᱜ ᱠᱟᱱᱟ, ᱥᱮᱢᱞᱮᱫ ᱵᱟᱵᱚᱫ ᱛᱮᱦᱚᱸ ᱴᱷᱤᱠ ᱱᱚᱝᱠᱟᱱᱟᱜ ᱜᱮ ᱚᱵᱷᱤᱡᱳᱜᱽ ᱢᱮᱱᱟᱜ ᱟᱠᱟᱫᱟ ᱡᱮ ᱵᱟᱝᱢᱟ ᱥᱮᱢᱞᱮᱫ ᱨᱮᱦᱚᱸ ᱴᱷᱤᱠ ᱱᱚᱝᱠᱟᱱᱟᱜ ᱜᱮ ᱮᱠᱱᱟᱭᱚᱠ ᱛᱚᱱᱛᱨᱚ ᱨᱮᱱᱟᱜ ᱪᱤᱛᱟᱹᱨ ᱧᱮᱞ ᱧᱟᱢᱚᱜᱚᱜᱼᱟ, ᱡᱟᱦᱟᱸ ᱠᱷᱟᱹᱛᱤᱨ ᱛᱮ ᱥᱮᱢᱞᱮᱫ ᱨᱮ ᱞᱟᱹᱭ ᱜᱟᱱᱚᱜᱼᱟ ᱡᱮ ᱵᱟᱨᱭᱟ ᱦᱟᱹᱴᱤᱧ ᱛᱮ ᱦᱟᱹᱴᱤᱧ ᱟᱠᱟᱱᱟ᱾ ᱞᱟᱹᱭ ᱟᱠᱚ ᱡᱮ ᱵᱟᱝᱢᱟ ᱢᱤᱫ ᱥᱮᱫ ᱫᱚ ᱡᱩᱣᱟᱹᱱ ᱠᱚ ᱟᱨ ᱢᱤᱫ ᱥᱮᱫ ᱫᱚ ᱦᱟᱲᱟᱢ ᱠᱚ᱾ ᱱᱚᱣᱟ ᱫᱚ ᱥᱮᱢᱞᱮᱫ ᱴᱷᱮᱱ ᱫᱚ ᱠᱳᱱᱳ ᱠᱷᱚᱵᱚᱨ ᱜᱮ ᱵᱟᱹᱱᱩᱜᱼᱟ᱾ ᱮᱠᱷᱚᱱ ᱚᱠᱟ ᱠᱷᱚᱱ ᱟᱯᱮ ᱫᱚ ᱥᱟᱝᱵᱟᱫᱤᱠ ᱦᱚᱲ ᱛᱚ ᱦᱟᱱᱛᱮ ᱱᱟᱛᱮ ᱛᱚᱫᱵᱤᱞ ᱠᱟᱛᱮ ᱯᱮ ᱧᱟᱢ ᱫᱟᱲᱮᱭᱟᱜᱼᱟ, ᱢᱮᱱᱠᱷᱟᱱ ᱥᱮᱢᱞᱮᱫ ᱴᱷᱮᱱ ᱫᱚ ᱱᱚᱝᱠᱟ ᱫᱚ ᱵᱟᱹᱱᱩᱜᱼᱟ᱾ ᱵᱚᱨᱚᱝ ᱥᱮᱢᱞᱮᱫ ᱫᱚ ᱢᱤᱫ ᱥᱟᱝᱛᱮ ᱡᱷᱚᱛᱚ ᱦᱚᱲ ᱛᱮᱜᱮ ᱠᱟᱹᱢᱤᱭᱮᱫᱟᱭ᱾ ᱥᱮᱢᱞᱮᱫ 1967 ᱥᱟᱞ ᱠᱷᱚᱱ ᱱᱚᱣᱟ ᱡᱟᱦᱟᱸ ᱞᱟᱹᱲᱦᱟᱹᱭ ᱨᱮ ᱢᱮᱱᱟᱭᱟ, ᱱᱤᱛ ᱦᱟᱹᱵᱤᱡ ᱥᱮᱢᱞᱮᱫ ᱢᱚᱫᱽᱫᱷᱮ ᱨᱮ ᱠᱳᱱᱳ ᱵᱷᱮᱯᱮᱜᱮᱫ ᱵᱟᱝ ᱧᱮᱞ ᱟᱠᱟᱱᱟ᱾ ᱱᱚᱝᱠᱟ ᱡᱩᱣᱟᱹᱱ ᱥᱮ ᱦᱟᱲᱟᱢ ᱥᱮ ᱠᱩᱲᱤ ᱦᱚᱯᱚᱱ ᱥᱮ ᱱᱚᱝᱠᱟ ᱟᱞᱟᱫᱟ ᱫᱚ ᱵᱟᱹᱱᱩᱜᱼᱟ᱾ ᱢᱤᱫ ᱥᱟᱶᱛᱮ ᱱᱚᱜᱼᱚᱭ ᱛᱮᱦᱮᱧ ᱱᱚᱜᱼᱚᱭ ᱠᱞᱟᱥ ᱧᱮᱞᱚᱜ ᱠᱟᱱᱟ, ᱧᱮᱞ ᱛᱟᱵᱚᱱ ᱨᱮ ᱦᱚᱭᱛᱳ ᱡᱩᱣᱟᱹᱱ ᱠᱚᱠᱚ ᱦᱮᱡ ᱟᱠᱟᱱ ᱫᱚ, ᱩᱱᱟᱹᱜ ᱜᱟᱱ ᱯᱟᱲᱦᱟᱜ ᱠᱟᱱᱟ ᱠᱚ, ᱠᱚᱲᱟ ᱜᱤᱫᱽᱨᱟᱹ ᱠᱩᱲᱤ ᱜᱤᱫᱽᱨᱟᱹ ᱥᱟᱱᱟᱢ ᱮᱠᱫᱚᱢ ᱵᱟᱠᱚ ᱞᱟᱹᱭᱟ ᱵᱟᱝᱞᱟᱛᱮ ᱠᱟᱸᱫᱷᱮ ᱠᱟᱸᱫᱷ ᱢᱤᱞᱤᱭᱮ ᱱᱚᱝᱠᱟᱱ ᱴᱷᱮᱱ ᱠᱚ ᱦᱤᱡᱩᱜ ᱠᱟᱱᱟ᱾ ᱩᱱᱠᱩ ᱟᱹᱰᱤ ᱚᱫᱷᱤᱨ ᱟᱜᱽᱨᱚᱦᱚ ᱵᱟᱲᱟᱭ ᱥᱟᱱᱟᱭᱮᱫ ᱠᱚᱣᱟ ᱟᱵᱚ ᱥᱟᱱᱛᱟᱲ ᱡᱟᱹᱛᱟᱜ ᱵᱚᱨᱛᱚᱢᱟᱱ ᱯᱚᱡᱤᱥᱚᱱ ᱪᱮᱫ, ᱥᱟᱱᱛᱟᱲ ᱡᱟᱹᱛ ᱫᱚ ᱵᱷᱟᱨᱚᱛ ᱫᱤᱥᱚᱢ ᱨᱮ ᱟᱹᱫᱤᱵᱟᱹᱥᱤ ᱢᱩᱫᱽᱨᱮ ᱚᱠᱟ ᱴᱷᱮᱱ ᱛᱟᱠᱚ ᱴᱷᱟᱶ, ᱮᱵᱚᱝ ᱟᱹᱫᱤᱵᱟᱹᱥᱤ ᱠᱚᱣᱟᱜ ᱫᱚ ᱥᱚᱨᱠᱟᱨᱤ ᱞᱮᱵᱮᱞ ᱨᱮ ᱥᱮ ᱵᱷᱟᱨᱚᱛ ᱥᱚᱨᱠᱟᱨ ᱴᱷᱮᱱ ᱚᱠᱟᱨᱮ ᱴᱷᱟᱶ, ᱮᱢᱚᱱᱠᱤ ᱟᱞᱮ ᱱᱚᱣᱟ ᱦᱚᱸᱞᱮ ᱥᱮᱬᱟ ᱠᱟᱱᱟ ᱦᱳᱞ ᱣᱟᱨᱞᱰ ᱨᱮ ᱟᱹᱫᱤᱵᱟᱹᱥᱤᱭᱟᱜ ᱯᱚᱡᱤᱥᱚᱱ ᱡᱟᱦᱟᱸ ᱢᱮᱱᱟᱜᱼᱟ, ᱥᱟᱱᱛᱟᱲᱟᱜ ᱴᱷᱟᱶ ᱚᱠᱟᱨᱮ ᱢᱮᱱᱟᱜᱼᱟ, ᱮᱢᱚᱱᱠᱤ ᱤᱱᱰᱤᱡᱤᱱᱟᱥ ᱯᱤᱯᱚᱞ ᱡᱟᱦᱟᱸᱭ ᱨᱟᱥᱴᱨᱚ ᱥᱚᱝᱜᱷᱚᱭ ᱜᱷᱳᱥᱚᱱᱟ ᱟᱠᱟᱫ ᱠᱚᱣᱟ, ᱚᱸᱰᱮ ᱦᱚᱸ ᱟᱵᱚᱣᱟᱜ ᱴᱷᱟᱶ ᱪᱮᱫ, ᱟᱞᱮ ᱱᱚᱣᱟ ᱠᱚᱦᱚᱸ ᱠᱤᱱᱛᱩ ᱞᱮ ᱪᱚᱨᱪᱟᱭᱮᱫᱟ᱾ ᱠᱟᱡᱮᱭ ᱦᱚᱸᱜᱼᱚ ᱱᱚᱝᱠᱟᱱ ᱡᱟᱦᱟᱸᱭ ᱠᱚ ᱞᱟᱹᱞᱟᱹᱭ ᱠᱟᱱᱟ, ᱢᱤᱫ ᱵᱟᱨ ᱦᱚᱲ ᱠᱚ ᱞᱟᱹᱭ ᱠᱷᱟᱱ ᱠᱚ ᱞᱟᱹᱭ ᱫᱟᱲᱮᱭᱟᱜᱼᱟ, ᱩᱱᱠᱩ ᱫᱚ ᱟᱠᱚᱣᱟᱜ ᱵᱮᱠᱛᱤᱜᱚᱛᱚ ᱥᱟᱨᱛᱷᱚ ᱢᱮᱱᱟᱜ ᱛᱟᱠᱚᱣᱟ᱾ ᱡᱟᱦᱟᱸᱭ ᱠᱚ ᱟᱞᱮ ᱞᱮ ᱢᱚᱱᱮ ᱠᱚᱣᱟ ᱟᱹᱫᱤᱵᱟᱹᱥᱤᱭᱟᱜ ᱮᱠᱚᱛᱟ ᱵᱟᱠᱚ ᱟᱹᱜᱩ ᱫᱟᱲᱮ ᱠᱟᱣᱫᱟ, ᱮᱵᱟᱨ ᱱᱮᱛᱨᱤᱛᱛᱚ ᱨᱮᱠᱚ ᱵᱮᱨᱛᱷᱚ ᱟᱠᱟᱱᱟ, ᱦᱚᱸᱜᱼᱚ ᱱᱚᱝᱠᱟᱱ ᱦᱚᱲ ᱠᱚᱜᱮ ᱦᱚᱭᱛᱳ ᱥᱮᱢᱞᱮᱫ ᱧᱩᱛᱩᱢ ᱛᱮ ᱱᱚᱝᱠᱟ ᱵᱚᱫᱱᱟᱢ ᱠᱚ ᱟᱹᱜᱩᱭᱮᱫᱟ ᱢᱮᱱᱛᱮ ᱟᱞᱮᱭᱟᱜ ᱯᱟᱹᱛᱭᱟᱹᱣ᱾ ᱱᱚᱰᱮ ᱟᱨᱦᱚᱸ ᱢᱤᱫᱴᱟᱝ ᱚᱵᱷᱤᱡᱳᱜᱽ ᱟᱨᱠᱤ ᱦᱮᱡ ᱟᱠᱟᱱᱟ, ᱢᱟᱱᱮ ᱚᱱᱟ ᱦᱚᱛᱮᱡ ᱛᱮᱜᱮ ᱟᱢ ᱴᱷᱮᱱ ᱟᱨᱠᱤ ᱠᱩᱞᱤ ᱵᱟᱰᱟᱭ ᱡᱚᱝ ᱦᱩᱭᱩᱜᱚᱜ ᱠᱟᱱᱟ ᱡᱮ ᱥᱩᱫᱷᱩ ᱥᱮᱢᱞᱮᱫ ᱵᱟᱵᱚᱫ ᱛᱮᱫᱚ ᱵᱟᱝ, ᱞᱟᱹᱭᱟᱠᱚ ᱡᱮ ᱢᱤᱫ ᱥᱚᱢᱚᱭ ᱡᱟᱦᱟᱸ ᱵᱟᱸᱠᱩᱲᱟ ᱡᱮᱞᱟ ᱨᱮ ᱛᱮᱦᱮᱧ ᱫᱩᱲᱩᱵ ᱦᱩᱭ ᱟᱠᱟᱱᱟ, ᱞᱟᱹᱭᱟᱠᱚ ᱱᱚᱣᱟ ᱵᱟᱸᱠᱩᱲᱟ ᱡᱮᱞᱟ ᱨᱮ ᱢᱤᱫ ᱥᱚᱢᱚᱭ ᱵᱟᱝᱢᱟ ᱮᱥᱮᱠᱟ ᱟᱹᱰᱤ ᱠᱮᱴᱮᱡ ᱮ ᱛᱟᱦᱮᱸ ᱠᱟᱱᱟ, ᱪᱟᱹᱨᱤᱭᱟᱹ ᱠᱚᱬ ᱜᱮ ᱞᱟᱹᱭᱟᱠᱚ ᱵᱟᱝᱢᱟ ᱮᱥᱮᱠᱟ ᱱᱤᱛ ᱵᱟᱸᱠᱩᱲᱟ ᱡᱮᱞᱟ ᱨᱮ ᱟᱹᱰᱤ ᱜᱮ ᱫᱩᱨᱵᱚᱞ ᱟᱠᱟᱱᱟᱭ᱾ ᱧᱩᱛᱩᱢ ᱢᱤᱫ ᱦᱚᱲᱟᱜ ᱠᱚ ᱞᱟᱹᱭᱟ ᱡᱮ ᱥᱩᱵᱳᱫᱷ ᱦᱟᱸᱥᱫᱟ ᱠᱷᱟᱹᱛᱤᱨ ᱛᱮᱜᱮ ᱵᱟᱸᱠᱩᱲᱟ ᱨᱮ ᱮᱥᱮᱠᱟ ᱫᱩᱨᱵᱚᱞ ᱟᱠᱟᱱᱟ᱾ ᱪᱮᱫ ᱮᱢ ᱢᱮᱱᱟ? ᱟᱥᱚᱞ ᱠᱟᱛᱷᱟ ᱱᱚᱣᱟ ᱫᱚ ᱟᱫᱚ ᱚᱠᱚᱭ ᱠᱚ ᱞᱟᱹᱭᱫᱟ ᱟᱞᱮ ᱛᱚ ᱵᱟᱞᱮ ᱵᱩᱡᱽ ᱫᱟᱲᱮᱭᱟᱜ ᱠᱟᱱᱟ᱾ ᱠᱟᱨᱚᱱ ᱵᱮᱠᱛᱤ ᱥᱩᱵᱳᱫᱷ ᱦᱟᱸᱥᱫᱟ ᱠᱷᱟᱹᱛᱤᱨ ᱛᱮ ᱱᱚᱝᱠᱟ ᱟᱠᱟᱱᱟ, ᱚᱱᱠᱟᱱ ᱠᱷᱚᱵᱚᱨ ᱫᱚ ᱟᱞᱮ ᱥᱮᱱ ᱫᱚ ᱵᱟᱹᱱᱩᱜᱼᱟ᱾ ᱠᱟᱨᱚᱱ ᱱᱩᱭ ᱵᱮᱠᱛᱤ ᱥᱩᱵᱳᱫᱷ ᱦᱟᱸᱥᱫᱟ ᱡᱟᱦᱟᱸᱭ ᱠᱟᱹᱢᱤᱭᱮᱫ ᱛᱟᱵᱚᱱᱟ, ᱮᱴᱟᱜ ᱠᱚ ᱦᱚᱲ ᱠᱚ ᱡᱟᱦᱟᱸ ᱠᱚ ᱞᱟᱹᱭᱫᱟ, ᱟᱵᱚ ᱥᱚᱨᱵᱚᱛᱨᱚ ᱱᱟᱜ ᱠᱷᱟᱡ ᱡᱟᱦᱟᱸ ᱠᱚᱨᱮ ᱜᱮ ᱨᱤᱯᱨᱮᱡᱮᱱᱴ ᱦᱩᱭᱩᱜ ᱠᱟᱱᱟ, ᱚᱸᱰᱮ ᱛᱚ ᱢᱟᱱᱮ ᱟᱥᱮᱠᱟ ᱳᱭᱮᱥᱴ ᱵᱮᱝᱜᱚᱞ ᱥᱟᱶᱛᱮ ᱥᱟᱱᱛᱟᱲ ᱡᱟᱹᱛ ᱤᱧ ᱨᱤᱯᱨᱮᱡᱮᱱᱴ ᱮᱫ ᱠᱚᱣᱟ᱾ ᱱᱚᱜᱼᱚᱭ ᱥᱟᱹᱫᱷᱩ ᱨᱟᱢᱪᱟᱸᱫᱽ ᱢᱩᱨᱢᱩ ᱵᱟᱠᱚ ᱵᱟᱲᱟᱭ ᱛᱟᱦᱮᱸᱫ ᱥᱚᱨᱠᱟᱨᱤ ᱯᱚᱨᱡᱟᱭ ᱨᱮ, ᱩᱱᱤ ᱪᱮᱛᱟᱱ ᱨᱮ ᱤᱧ ᱡᱚᱠᱷᱚᱱ ᱰᱚᱠᱴᱚᱨᱮᱴ ᱤᱧ ᱠᱚᱨᱟᱣ ᱠᱮᱫᱟ ᱠᱳᱞᱠᱟᱛᱟ ᱵᱤᱥᱥᱚᱵᱤᱫᱽᱫᱟᱞᱚᱭ ᱠᱷᱚᱱ, ᱚᱱᱟᱜᱮ ᱤᱧᱟᱹᱜ ᱠᱟᱱᱟ, ᱞᱟᱹᱭ ᱫᱟᱠᱚ ᱠᱳᱞᱠᱟᱛᱟ ᱵᱤᱥᱥᱚᱵᱤᱫᱽᱫᱟᱞᱚᱭ ᱨᱮᱱᱟᱜ 150 ᱵᱚᱪᱷᱚᱨ ᱨᱮᱱᱟᱜ ᱤᱛᱤᱦᱟᱥ ᱨᱮ ᱱᱚᱜᱼᱚᱭ ᱯᱨᱚᱛᱷᱚᱢ ᱥᱟᱱᱛᱟᱲ ᱥᱟᱦᱤᱛᱛᱚ ᱪᱮᱛᱟᱱ ᱨᱮ ᱱᱚᱝᱠᱟᱱ ᱰᱚᱠᱴᱚᱨᱮᱴ ᱛᱷᱤᱥᱤᱥ ᱥᱟᱵᱢᱤᱴ ᱮᱱᱟ᱾ ᱮᱵᱚᱝ ᱱᱚᱣᱟ ᱫᱚ ᱵᱤᱥᱥᱚᱵᱤᱫᱽᱫᱟᱞᱚᱭ ᱞᱟᱹᱭ ᱠᱟᱱᱟ, ᱤᱧ ᱫᱚ ᱵᱟᱹᱧ ᱞᱟᱹᱭ ᱠᱟᱱᱟ᱾ ᱤᱧ ᱡᱚᱠᱷᱚᱱ ᱚᱸᱰᱮ ᱨᱮᱡᱤᱥᱴᱨᱮᱥᱚᱱ ᱦᱩᱭᱩᱜ ᱛᱤᱧᱟ 2009 ᱥᱟᱞ ᱨᱮ, ᱟᱱᱚᱱᱫᱚᱵᱟᱡᱟᱨ ᱨᱮ ᱪᱷᱚᱵᱤ ᱥᱚᱢᱤᱛᱤ ᱢᱤᱫᱴᱟᱝ ᱠᱷᱚᱵᱚᱨ ᱠᱚ ᱮᱢ ᱞᱮᱫᱟ᱾ ᱟᱫᱚ ᱱᱚᱣᱟ ᱠᱚᱧ ᱠᱟᱹᱢᱤᱭᱮᱫ ᱛᱟᱵᱚᱱᱟ᱾ ᱥᱟᱹᱨᱤ ᱠᱟᱛᱷᱟ ᱤᱧ ᱫᱚ ᱞᱟᱹᱭ ᱞᱮᱠᱷᱟᱱ ᱵᱮᱝᱠ ᱢᱮᱱᱮᱡᱟᱨ ᱠᱟᱹᱱᱟᱹᱧ, ᱤᱧᱟᱹᱜ ᱫᱚ ᱩᱱᱟᱹᱜ ᱯᱟᱲᱦᱟᱣ ᱨᱮᱱᱟᱜ ᱞᱟᱹᱠᱛᱤ ᱦᱚᱸ ᱵᱟᱝ ᱛᱟᱦᱮᱸ ᱠᱟᱱ ᱛᱤᱧᱟᱹ, ᱢᱤᱫ ᱯᱚᱭᱥᱟ ᱵᱮᱛᱚᱱ ᱦᱚᱸ ᱵᱟᱝ ᱵᱟᱲᱦᱟᱜᱼᱟ ᱚᱱᱟᱛᱮ᱾ ᱠᱤᱱᱛᱩ ᱡᱮᱦᱮᱛᱩ ᱚᱱᱟ ᱥᱤᱠᱷᱱᱟᱹᱛ ᱨᱮᱱᱟᱜ ᱟᱱᱫᱳᱞᱚᱱ ᱨᱮ ᱢᱤᱱᱟᱹᱧᱟ, ᱤᱧ ᱚᱱᱟ ᱠᱟᱨᱚᱱ ᱛᱮᱜᱮ ᱥᱤᱨᱤᱭᱟᱥᱞᱤ ᱚᱞᱚᱜ ᱥᱮᱬᱟ ᱥᱮᱫ ᱦᱚᱸᱧ ᱤᱭᱟᱹ ᱠᱮᱫᱟ, ᱡᱮ ᱚᱞᱚᱜ ᱨᱮᱱᱟᱜ ᱛᱚ ᱵᱚᱭᱚᱥ ᱛᱚ ᱵᱟᱹᱱᱩᱜᱼᱟ, ᱡᱮ ᱪᱮᱛᱟᱱ ᱞᱮᱵᱮᱞ ᱫᱷᱟᱹᱨᱤᱡ ᱡᱩᱫᱤ ᱵᱟᱢ ᱥᱮᱱᱚᱜᱼᱟ, ᱱᱟᱱᱟ ᱠᱳᱨᱥ ᱠᱚ ᱟᱢᱮᱢ ᱛᱮᱭᱟᱨᱟ, ᱥᱤᱞᱮᱵᱟᱥ ᱠᱚᱢ ᱛᱮᱭᱟᱨᱟ, ᱟᱢᱟᱜ ᱠᱳᱣᱟᱞᱤᱴᱤ ᱡᱩᱫᱤ ᱵᱟᱢ ᱵᱟᱲᱦᱟᱣᱟ, ᱟᱢ ᱪᱤᱠᱟᱹᱛᱮᱢ ᱫᱟᱲᱮᱭᱟᱜᱼᱟ? ᱚᱱᱟ ᱠᱟᱨᱚᱱ ᱛᱮ ᱤᱧ ᱫᱚ ᱱᱚᱣᱟ ᱠᱚᱧ ᱠᱚᱨᱟᱣᱮᱫ ᱜᱮ ᱛᱟᱵᱚᱱᱟ ᱯᱷᱮᱰ ᱠᱷᱚᱱ ᱜᱮ᱾ ᱟᱫᱚ ᱡᱟᱦᱟᱸᱭ ᱠᱚ ᱱᱚᱣᱟ ᱠᱚ ᱞᱟᱹᱭᱫᱟ ᱥᱩᱵᱳᱫᱷ ᱦᱟᱸᱥᱫᱟ ᱠᱷᱟᱹᱛᱤᱨ ᱛᱮ, ᱱᱩᱠᱩ ᱫᱚᱧ ᱞᱟᱹᱭᱟ ᱟᱹᱰᱤ ᱪᱤᱨᱤᱡ ᱢᱚᱱᱮᱭᱟᱱ ᱦᱚᱲ, ᱢᱚᱱᱮᱭᱟᱱ ᱦᱚᱲ ᱠᱟᱱᱟ ᱠᱚ᱾ ᱠᱷᱟᱹᱞᱤ ᱱᱚᱰᱮ ᱜᱮ ᱵᱟᱝ ᱢᱩᱪᱟᱹᱫ ᱟᱠᱟᱱᱟ, ᱱᱚᱰᱮ ᱜᱮ ᱵᱟᱝ ᱢᱩᱪᱟᱹᱫ ᱟᱠᱟᱱᱟ, ᱱᱚᱰᱮ ᱟᱨᱦᱚᱸ ᱢᱤᱫᱴᱟᱝ ᱟᱨᱠᱤ ᱢᱤᱫ ᱥᱟᱹᱨ ᱨᱮᱱ ᱦᱚᱲᱟᱜ ᱞᱟᱹᱭ ᱦᱩᱭ ᱫᱟᱲᱮᱭᱟᱜᱼᱟ᱾ ᱩᱱᱠᱩ ᱥᱮᱢᱞᱮᱫ ᱠᱟᱱᱟ ᱠᱚ, ᱥᱮᱢᱞᱮᱫ ᱨᱮᱱ ᱠᱟᱱᱟ ᱠᱚ, ᱵᱟᱝᱠᱷᱟᱱ ᱵᱟᱝ ᱠᱟᱱᱟ ᱠᱚ, ᱥᱮ ᱢᱤᱫ ᱥᱟᱹᱨ ᱨᱮᱱ ᱟᱵᱚᱨᱮᱱ ᱥᱟᱱᱛᱟᱲ ᱦᱚᱯᱚᱱ ᱠᱟᱱᱟ ᱠᱚ, ᱩᱱᱠᱩᱣᱟᱜ ᱞᱟᱹᱭ ᱠᱟᱱ ᱛᱟᱠᱚᱣᱟ ᱡᱮ ᱵᱟᱝᱟ, ᱢᱟᱱᱮ ᱰᱚᱠᱴᱚᱨ ᱥᱩᱵᱳᱫᱷ ᱦᱟᱸᱥᱫᱟ ᱩᱱᱤ ᱵᱷᱤᱛᱤᱨ ᱨᱮ ᱟᱢᱤᱛᱛᱚ ᱟᱹᱰᱤ ᱰᱷᱮᱨᱟ᱾ ᱡᱮᱞᱮᱠᱟ ᱡᱮ ᱤᱧᱤᱧ ᱠᱚᱨᱟᱣ ᱠᱮᱫᱟ, ᱤᱧᱤᱧ ᱛᱟᱦᱮᱸ ᱠᱟᱱᱟ, ᱢᱟᱱᱮ ᱡᱚᱛᱚ ᱠᱤᱪᱷᱩ ᱤᱧ ᱜᱮ᱾ ᱩᱱᱠᱩ ᱠᱚ ᱞᱟᱹᱭᱟ ᱦᱚᱸᱜᱼᱚᱭ ᱱᱚᱣᱟ ᱠᱷᱩᱵ ᱟᱨᱠᱤ ᱵᱟᱹᱲᱤᱡ ᱡᱤᱱᱤᱥ᱾ ᱟᱢ ᱪᱮᱫ ᱮᱢ ᱢᱚᱱᱮᱭᱟ? ᱟᱫᱚ ᱩᱱᱠᱩ ᱠᱟᱹᱡ ᱠᱩᱞᱤ ᱠᱚ ᱛᱟᱵᱚᱱ ᱯᱮᱥᱮ ᱡᱮ ᱥᱟᱱᱛᱟᱲᱤ ᱯᱟᱹᱨᱥᱤ 8 ᱥᱤᱰᱩᱞ ᱮᱱ ᱫᱚ, ᱟᱫᱚ ᱚᱸᱰᱮ ᱥᱩᱵᱳᱫᱷ ᱦᱟᱸᱥᱫᱟ, ᱫᱩᱠᱷᱤᱨᱟᱢ ᱦᱟᱸᱥᱫᱟ ᱠᱤᱱ ᱛᱟᱦᱮᱸ ᱠᱟᱱᱟ, ᱡᱟᱦᱟᱸ ᱫᱚ ᱢᱚᱱᱛᱨᱤ ᱮᱢᱮᱞᱮ ᱦᱚᱸ ᱠᱤᱱ ᱵᱟᱝ ᱠᱟᱱᱟ, ᱮᱵᱚᱝ ᱵᱟᱵᱟᱨ ᱫᱷᱟᱣ ᱢᱚᱱᱛᱨᱤ ᱥᱟᱶ ᱠᱤᱱ ᱧᱟᱯᱟᱢ ᱞᱮᱱᱟ, ᱯᱨᱚᱫᱷᱟᱱ ᱢᱚᱱᱛᱨᱤ ᱥᱟᱶ᱾ ᱮᱴᱟᱜ ᱨᱟᱡᱽᱱᱤᱛᱤᱵᱤᱫ ᱠᱚᱫᱚ ᱠᱚ ᱧᱟᱯᱟᱢ ᱫᱟᱲᱮᱭᱟᱜᱼᱟ ᱡᱷᱚᱛᱚ ᱜᱮ᱾ ᱮᱵᱟᱨ ᱯᱷᱟᱭᱱᱮᱞ ᱡᱟᱦᱟᱸ ᱧᱟᱯᱟᱢ ᱦᱩᱭᱱᱟ, ᱚᱸᱰᱮ ᱜᱮ ᱵᱤᱞ ᱫᱚ ᱱᱟᱜ ᱠᱷᱟᱡ ᱯᱟᱥ ᱮᱱᱟ, ᱡᱟᱦᱟᱸ ᱥᱟᱱᱛᱟᱲᱤ ᱯᱟᱹᱨᱥᱤ 8 ᱥᱤᱰᱩᱞ ᱞᱟᱹᱜᱤᱫ ᱛᱮ ᱴᱳᱴᱟᱞ ᱪᱚᱠ ᱟᱣᱩᱴ ᱦᱩᱭ ᱞᱮᱱᱟ᱾ ᱪᱮᱫᱟᱜ ᱱᱚᱣᱟ ᱥᱟᱱᱛᱟᱲᱤ ᱯᱟᱹᱨᱥᱤ ᱪᱮᱫ ᱞᱮᱠᱟ ᱠᱟᱛᱮ ᱵᱚᱱ ᱥᱮᱞᱮᱫ ᱦᱚᱪᱚᱭᱟ, ᱱᱚᱣᱟ ᱥᱚᱢᱯᱩᱨᱱᱚ ᱤᱧᱟᱹᱜ ᱛᱤ ᱛᱮᱜᱮ ᱛᱮᱭᱟᱨ ᱟᱠᱟᱱᱟ᱾ ᱡᱮᱢᱚᱱ ᱩᱯᱮᱱ ᱠᱤᱥᱠᱩ ᱜᱚᱢᱠᱮ ᱛᱟᱦᱮᱸ ᱠᱟᱱᱟᱭ, ᱩᱱᱠᱩ ᱠᱚ ᱟᱞᱮ ᱞᱮ ᱠᱚᱱᱵᱷᱤᱱᱥ ᱫᱟᱲᱮ ᱠᱟᱣᱟᱫ ᱠᱚᱣᱟ ᱡᱮ ᱟᱯᱮᱭᱟᱜ ᱱᱚᱣᱟ ᱯᱟᱨᱴᱤ ᱨᱮᱱᱟᱜ ᱱᱤᱛᱚᱜ ᱱᱤᱨᱵᱟᱪᱚᱱᱤ ᱤᱥᱛᱟᱦᱟᱨ ᱠᱚᱜᱮ ᱮᱢ ᱛᱟᱵᱚᱱ ᱯᱮ, ᱛᱚᱵᱮ ᱛᱚ ᱥᱚᱨᱠᱟᱨᱮ ᱵᱟᱛᱟᱣ ᱛᱟᱞᱮᱭᱟ᱾ ᱮᱵᱚᱝ ᱚᱱᱟ 99 ᱥᱟᱞ ᱨᱮ ᱟᱞᱮ ᱞᱟᱹᱲᱦᱟᱹᱭ ᱞᱟᱹᱲᱦᱟᱹᱭ ᱛᱮ ᱯᱨᱚᱛᱷᱚᱢ ᱵᱟᱢᱯᱷᱨᱚᱱᱴ ᱨᱮᱱᱟᱜ ᱱᱤᱨᱵᱟᱪᱚᱱᱤ ᱤᱥᱛᱟᱦᱟᱨ ᱨᱮ ᱥᱟᱱᱛᱟᱲᱤ ᱮᱭᱤᱴ ᱥᱤᱰᱩᱞᱚᱜ ᱢᱟ, ᱱᱚᱣᱟ ᱫᱟᱹᱵᱤ ᱞᱮ ᱥᱟᱢᱵᱟᱣ ᱫᱟᱲᱮ ᱠᱟᱣᱫᱟ, ᱥᱮᱢᱞᱮᱫ ᱞᱮ ᱥᱟᱢᱵᱟᱣ ᱫᱟᱲᱮᱭᱟᱜ ᱛᱟᱦᱮᱸᱫ᱾ ᱮᱵᱚᱝ ᱱᱤᱨᱵᱟᱪᱚᱱᱤ ᱤᱥᱛᱟᱦᱟᱨ ᱨᱮ ᱚᱱᱟ ᱯᱮ ᱧᱮᱞᱟ, ᱮᱠᱷᱚᱱᱳ ᱤᱱᱴᱟᱨᱱᱮᱴ ᱨᱮ ᱜᱷᱟᱱᱴᱟ ᱠᱟᱛᱮ ᱯᱮ ᱧᱮᱞ ᱫᱟᱲᱮᱭᱟᱜᱼᱟ ᱡᱮ ᱵᱟᱢᱯᱷᱨᱚᱱᱴ ᱟᱜ ᱱᱤᱨᱵᱟᱪᱚᱱᱤ ᱤᱥᱛᱟᱦᱟᱨ ᱜᱮ ᱮᱠᱢᱟᱛᱨᱚ ᱵᱷᱟᱨᱚᱛ ᱫᱤᱥᱚᱢ ᱨᱮᱱᱟᱜ ᱱᱤᱨᱵᱟᱪᱚᱱᱤ ᱤᱥᱛᱟᱦᱟᱨ ᱡᱟᱦᱟᱸ ᱡᱟᱹᱛᱤᱭᱚ ᱨᱟᱡᱽᱱᱤᱛᱤᱠ ᱫᱚᱞ ᱮ ᱠᱚᱨᱟᱣ ᱟᱠᱟᱫᱟ, ᱡᱟᱦᱟᱸ ᱨᱮ ᱥᱟᱱᱛᱟᱲᱤ ᱮᱭᱤᱴ ᱥᱤᱰᱩᱞ ᱨᱮᱱᱟᱜ ᱠᱟᱛᱷᱟ ᱢᱮᱱᱟᱜᱼᱟ᱾ ᱚᱱᱟ ᱫᱚ ᱤᱧᱟᱹᱜ ᱯᱞᱮᱱ ᱛᱟᱦᱮᱸ ᱠᱟᱱᱟ, ᱩᱯᱮᱱ ᱵᱟᱹᱵᱩ ᱛᱟᱠᱚ ᱚᱱᱟᱧ ᱠᱚᱨᱟᱣ ᱦᱚᱪᱚ ᱞᱮᱫ ᱠᱚᱣᱟ᱾ ᱮᱵᱚᱝ ᱵᱤᱫᱷᱟᱱ ᱥᱚᱵᱷᱟ ᱨᱮ ᱵᱤᱞ ᱯᱟᱥ ᱨᱮᱱᱟᱜ ᱠᱟᱛᱷᱟ ᱫᱚ ᱥᱮᱢᱞᱮᱫ ᱜᱮ ᱯᱨᱚᱛᱷᱚᱢᱮ ᱞᱟᱹᱭ ᱞᱮᱫᱟ ᱡᱮ 1992 ᱥᱟᱞ ᱨᱮ ᱢᱟᱛᱨᱚ 10 ᱞᱟᱠᱷ ᱤᱭᱟᱹ ᱞᱟᱹᱜᱤᱫ ᱛᱮ, ᱱᱮᱯᱟᱞᱤ ᱞᱟᱹᱜᱤᱫ ᱛᱮ ᱡᱩᱫᱤ ᱵᱤᱫᱷᱟᱱ ᱥᱚᱵᱷᱟ ᱨᱮ ᱵᱤᱞ ᱯᱟᱥᱚᱜᱼᱟ, ᱛᱟᱦᱚᱞᱮ ᱱᱩᱠᱩ 30 ᱞᱚᱠᱠᱷᱚ ᱥᱟᱱᱛᱟᱲ ᱞᱟᱹᱜᱤᱫ ᱛᱮ ᱵᱤᱞ ᱪᱮᱫᱟᱜ ᱵᱟᱝ ᱯᱟᱥᱚᱜᱼᱟ? ᱱᱚᱣᱟ ᱦᱚᱸ ᱥᱮᱢᱞᱮᱫ ᱠᱷᱚᱱ ᱞᱮ ᱫᱟᱹᱵᱤ ᱟᱠᱟᱫᱟ, ᱱᱚᱣᱟ ᱦᱚᱸ ᱥᱩᱵᱳᱫᱷ ᱦᱟᱸᱥᱫᱟ ᱵᱚᱦᱚᱜ ᱠᱷᱚᱱ ᱜᱮ ᱦᱮᱡ ᱟᱠᱟᱱᱟ ᱮᱵᱚᱝ ᱟᱞᱮ ᱚᱸᱰᱮ ᱞᱮ ᱮᱢ ᱟᱠᱟᱫᱟ᱾ ᱮᱵᱚᱝ not only ᱫᱮᱴ, ᱡᱚᱠᱷᱚᱱ 79 ᱨᱮ ᱚᱞᱪᱤᱠᱤ ᱥᱤᱠᱨᱤᱛᱤ ᱛᱟᱭᱚᱢ ᱟᱵᱚ ᱥᱤᱠᱷᱱᱟᱹᱛ ᱜᱮ ᱵᱟᱝ ᱮᱦᱚᱵᱚᱜ ᱠᱟᱱ ᱛᱟᱦᱮᱸᱫ, ᱩᱱ ᱥᱚᱢᱚᱭ ᱛᱚᱫᱚᱱᱛᱚ ᱦᱩᱭᱩᱜ ᱠᱟᱱ ᱛᱟᱦᱮᱸᱫ, ᱪᱮᱫᱟᱜ ᱵᱟᱝ ᱦᱩᱭ ᱞᱮᱱᱟ? ᱛᱚᱫᱚᱱᱛᱚ ᱠᱚᱢᱤᱥᱚᱱ ᱨᱮ ᱤᱧ ᱠᱚ ᱦᱮᱰ ᱞᱤᱫᱤᱧᱟ, ᱠᱩᱥᱚᱞ ᱵᱟᱥᱠᱮ ᱡᱮᱣᱮᱫ ᱮ ᱛᱟᱦᱮᱸ ᱠᱟᱱ ᱛᱟᱵᱚᱱᱟ, ᱚᱱᱟ ᱥᱟᱱᱛᱟᱞᱤ ᱞᱮᱝᱜᱩᱭᱮᱡᱽ ᱠᱚᱢᱤᱥᱚᱱ ᱛᱮᱭᱟᱨ ᱮᱱᱟ ᱮᱵᱚᱝ ᱚᱱᱟᱨᱮ ᱦᱮᱰ ᱤᱧ ᱛᱟᱦᱮᱸ ᱠᱟᱱᱟ ᱛᱟᱵᱚᱱᱟ ᱤᱧ᱾ ᱟᱨ ᱱᱤᱛᱚᱜ ᱡᱮᱣᱮᱫ ᱜᱮ ᱢᱮᱱᱟᱜ ᱠᱚ ᱛᱟᱵᱚᱱᱟ ᱟᱵᱚ ᱥᱩᱫᱷᱤᱨ ᱥᱚᱨᱮᱱ ᱟᱨ ᱵᱷᱚᱨᱚᱛ ᱥᱚᱨᱮᱱ᱾ ᱥᱟᱱᱛᱟᱞᱤ ᱞᱮᱝᱜᱩᱭᱮᱡᱽ ᱠᱚᱢᱤᱥᱚᱱ ᱨᱮ ᱤᱧ ᱛᱟᱦᱮᱸ ᱠᱟᱹᱱᱟᱹᱧ ᱪᱮᱭᱟᱨᱢᱮᱱ, ᱡᱮ ᱮᱰᱩᱠᱮᱥᱚᱱ ᱯᱚᱞᱤᱥᱤ ᱛᱮᱭᱟᱨ ᱦᱩᱭᱩᱜᱼᱟ᱾ ᱪᱮᱫᱟᱜ ᱮᱰᱩᱠᱮᱥᱚᱱ ᱯᱚᱞᱤᱥᱤ ᱛᱮᱭᱟᱨ ᱦᱩᱭᱩᱜᱼᱟ? ᱱᱚᱣᱟ ᱟᱢ ᱡᱟᱦᱟᱸ ᱠᱟᱛᱷᱟᱢ ᱞᱟᱹᱭ ᱠᱟᱱᱟ, ᱱᱤᱭᱟᱹ ᱠᱟᱛᱷᱟ ᱜᱮ ᱥᱮᱢᱞᱮᱫ ᱨᱮᱦᱚᱸ ᱠᱚ ᱠᱩᱠᱞᱤ ᱠᱟᱱ ᱛᱟᱦᱮᱸᱫ᱾ ᱩᱱ ᱥᱚᱢᱚᱭ ᱠᱚ ᱞᱟᱹᱭ ᱠᱮᱫᱟ, ᱟᱥᱚᱞᱮ ᱩᱯᱮᱱ ᱵᱟᱹᱵᱩ ᱫᱚ ᱟᱡ ᱛᱮᱧᱟᱝ ᱠᱟᱱᱟᱭ ᱛᱚ, ᱚᱱᱟᱛᱮ ᱨᱟᱡᱽᱡᱚ ᱥᱚᱨᱠᱟᱨ ᱵᱤᱨᱩᱫᱷ ᱨᱮ ᱟᱱᱫᱳᱞᱚᱱ ᱵᱚᱱᱫᱚ ᱞᱟᱹᱜᱤᱫ ᱛᱮ ᱫᱤᱞᱞᱤ ᱥᱮᱫ ᱨᱮ ᱟᱱᱫᱳᱞᱚᱱ ᱦᱚᱪᱚᱭᱮᱫ ᱵᱚᱱᱟ᱾ ᱥᱩᱵᱳᱫᱷ ᱮ ᱞᱟᱹᱞᱟᱹᱭ ᱠᱟᱱᱟ ᱮᱭᱤᱴ ᱥᱤᱰᱩᱞ ᱦᱩᱭᱩᱜᱼᱟ, ᱮᱸᱰᱮᱠᱷᱟᱱ ᱠᱮᱱᱫᱨᱚ ᱥᱚᱨᱠᱟᱨ ᱵᱤᱨᱩᱫᱷ ᱨᱮᱵᱚᱱ ᱞᱟᱹᱲᱦᱟᱹᱭᱟ, ᱱᱚᱝᱠᱟ ᱦᱚᱸᱠᱚ ᱞᱟᱹᱭ ᱠᱟᱫᱟ᱾ ᱩᱱᱠᱩ ᱦᱚᱲ ᱤᱧ ᱦᱚᱦᱚ ᱠᱟᱛᱮ ᱤᱧ ᱞᱟᱹᱭ ᱟᱠᱟᱫ ᱠᱚᱣᱟ ᱡᱮ ᱢᱟᱥᱮ ᱞᱟᱹᱭ ᱛᱟᱵᱚᱱ ᱯᱮ, ᱠᱮᱱᱫᱨᱚ ᱥᱚᱨᱠᱟᱨ ᱡᱩᱫᱤ ᱴᱟᱠᱟ ᱵᱟᱭ ᱮᱢᱟ, ᱪᱤᱠᱟᱹᱛᱮ ᱩᱪᱪᱚ ᱥᱤᱠᱠᱷᱟ ᱦᱩᱭᱩᱜ ᱛᱟᱢᱟ? ᱟᱨ ᱩᱪᱪᱚ ᱥᱤᱠᱠᱷᱟ ᱡᱩᱫᱤ ᱵᱟᱝ ᱦᱩᱭᱩᱜᱼᱟ, ᱨᱟᱡᱽᱡᱚ ᱥᱚᱨᱠᱟᱨ ᱪᱮᱫᱟᱜ ᱥᱩᱫᱷᱩ ᱯᱨᱟᱭᱢᱟᱨᱤ ᱨᱮ ᱯᱟᱲᱦᱟᱣ ᱢᱮᱭᱟ? ᱚᱱᱟᱛᱮ ᱤᱧ ᱱᱚᱣᱟ ᱠᱟᱛᱷᱟᱧ ᱞᱟᱹᱭ ᱞᱮᱫᱼᱟ ᱡᱮ education in India, higher education is under concurrent list of constitution. ᱛᱟᱦᱚᱞᱮ ᱠᱚᱱᱠᱟᱨᱮᱱᱴ ᱞᱤᱥᱴ ᱨᱮ ᱦᱮᱡ ᱠᱟᱱ ᱞᱮᱝᱜᱩᱭᱮᱡᱽ ᱡᱩᱫᱤ ᱵᱟᱝ ᱮᱭᱤᱴ ᱥᱤᱰᱩᱞᱚᱜ ᱛᱟᱢᱟ, ᱟᱢ ᱪᱮᱫ ᱦᱚᱸ ᱪᱟᱹᱠᱨᱤ ᱵᱟᱹᱠᱨᱤ ᱨᱮ ᱵᱟᱢ ᱵᱚᱞᱚ ᱫᱟᱲᱮᱭᱟᱜᱼᱟ, ᱠᱟᱨᱚᱱ ᱥᱚᱨᱠᱟᱨ ᱴᱟᱠᱟ ᱵᱟᱭ ᱮᱢᱚᱜᱼᱟ᱾ ᱟᱵᱚ ᱱᱚᱣᱟ ᱠᱟᱛᱷᱟ ᱠᱤᱱᱛᱩ ᱥᱚᱨᱠᱟᱨ ᱞᱮ ᱵᱩᱡᱷᱟᱹᱣ ᱦᱚᱪᱚ ᱞᱮᱫᱮᱭᱟ, ᱩᱯᱮᱱ ᱵᱟᱹᱵᱩ ᱞᱮ ᱵᱩᱡᱷᱟᱹᱣ ᱦᱚᱪᱚ ᱞᱮᱫᱮᱭᱟ᱾ ᱚᱱᱟ ᱦᱚᱛᱮᱡ ᱛᱮᱜᱮ ᱵᱤᱫᱷᱟᱱ ᱥᱚᱵᱷᱟ ᱨᱮ ᱵᱤᱞ ᱩᱱᱤ ᱟᱹᱜᱩ ᱞᱟᱜᱼᱟᱭ ᱱᱚᱣᱟ 2000 ᱥᱟᱞ ᱨᱮᱱᱟᱜ 1 ᱟᱜᱚᱥᱴ᱾ ᱚᱛᱷᱚᱪᱚ ᱚᱱᱟ ᱢᱟᱲᱟᱝ ᱟᱞᱮ ᱛᱚ ᱥᱟᱞᱠᱷᱟᱱ ᱢᱩᱨᱢᱩ ᱟᱛᱮ ᱯᱨᱚᱫᱷᱟᱱ ᱢᱚᱱᱛᱨᱤ ᱥᱟᱶ ᱧᱟᱯᱟᱢ ᱞᱮ ᱥᱮᱱ ᱞᱮᱱᱟ᱾ ᱚᱸᱰᱮ ᱞᱮ ᱧᱮᱞ ᱠᱮᱫᱟ ᱥᱟᱞᱠᱷᱟᱱ ᱢᱩᱨᱢᱩ ᱫᱚ ᱠᱷᱟᱹᱞᱤ ᱟᱸᱫᱟᱜ ᱮᱫ ᱞᱮᱭᱟᱭ, ᱩᱱᱤ ᱡᱷᱟᱲᱠᱷᱚᱸᱰ ᱨᱤᱱᱤᱡ ᱢᱩᱠᱠᱷᱚᱢᱚᱱᱛᱨᱤ ᱦᱩᱭᱩᱜ ᱞᱟᱹᱜᱤᱫ ᱛᱮ, ᱥᱤᱵᱩ ᱥᱚᱨᱮᱱ ᱠᱷᱚᱱ ᱢᱟᱨᱟᱝ ᱱᱮᱛᱟ ᱦᱩᱭᱩᱜ ᱞᱟᱹᱜᱤᱫ ᱛᱮ ᱩᱱᱤ ᱚᱸᱰᱮ ᱫᱚ ᱢᱤᱫᱴᱟᱝ ᱜᱷᱩᱴᱤ ᱥᱟᱡᱟᱣ ᱮᱫᱟᱭ᱾ ᱟᱞᱮ ᱚᱱᱟ ᱞᱮ ᱵᱩᱡᱽ ᱠᱮᱫ ᱛᱮ ᱟᱞᱮ ᱛᱟᱭᱚᱢ ᱛᱮ ᱟᱵᱟᱨ ᱵᱟᱢᱯᱷᱨᱚᱱᱴ ᱞᱮ ᱥᱟᱵ ᱞᱮᱫ ᱠᱚᱣᱟ, ᱡᱮ ᱡᱟᱦᱟᱸᱭ ᱵᱟᱢᱯᱷᱨᱚᱱᱴ ᱚᱞᱪᱤᱠᱤ ᱥᱤᱠᱨᱤᱛᱤ ᱠᱟᱫᱟᱭ, ᱜᱩᱨᱩ ᱜᱚᱢᱠᱮᱭ ᱥᱟᱨᱦᱟᱣ ᱟᱠᱟᱫᱮᱭᱟᱭ, ᱩᱱᱤ ᱵᱟᱢᱯᱷᱨᱚᱱᱴ ᱢᱟᱫᱽᱫᱷᱚᱢ ᱛᱮᱜᱮ ᱱᱚᱣᱟ ᱮᱭᱤᱴ ᱥᱤᱰᱩᱞ ᱦᱩᱭᱩᱜᱼᱟ᱾ ᱟᱨ ᱮᱭᱤᱴ ᱥᱤᱰᱩᱞ ᱵᱟᱝ ᱦᱩᱭ ᱞᱮᱱᱠᱷᱟᱱ ᱥᱟᱶᱛᱟᱞᱤ ᱵᱷᱟᱥᱟ ᱟᱱᱫᱳᱞᱚᱱ ᱚᱸᱰᱮ ᱜᱮ ᱪᱟᱵᱟᱜᱼᱟ᱾ ᱤᱧ ᱱᱚᱣᱟ ᱠᱟᱛᱷᱟᱧ ᱞᱟᱹᱭ ᱞᱮᱫᱟ ᱠᱩᱱᱰᱩᱞ ᱨᱮᱱᱟᱜ ᱢᱤᱴᱤᱝ ᱨᱮ, ᱮᱵᱚᱝ ᱱᱚᱣᱟ ᱡᱷᱚᱛᱚ ᱠᱚ ᱵᱟᱛᱟᱣ ᱞᱮᱫ ᱛᱤᱧᱟ᱾ ᱞᱟᱦᱟ ᱫᱚ ᱤᱧ ᱦᱚᱸᱠᱚ ᱵᱤᱨᱳᱫᱷᱤᱛᱟ ᱠᱟᱹᱫᱤᱧᱟ, ᱱᱚᱣᱟ ᱟᱢ ᱡᱟᱦᱟᱸ ᱠᱟᱛᱷᱟᱢ ᱠᱩᱞᱤᱧ ᱠᱟᱱᱟ, ᱚᱱᱠᱟ ᱠᱩᱞᱤᱧ ᱠᱟᱱ ᱜᱮ ᱮᱠᱟᱞ ᱛᱟᱦᱮᱸᱫ᱾ ᱟᱢᱟᱜ ᱚᱱᱟ ᱞᱟᱹᱭ ᱨᱮ ᱟᱨ ᱠᱟᱹᱴᱤᱡ ᱥᱩᱵᱤᱫᱷᱟᱜ ᱛᱟᱢᱟ, ᱱᱚᱜᱼᱚᱭ ᱡᱮ ᱵᱟᱢ ᱢᱮᱱ ᱠᱮᱫᱟ ᱡᱮ ᱩᱱᱠᱩ ᱦᱚᱲ ᱠᱩᱞᱤ ᱠᱚᱢ, ᱛᱚ ᱩᱱᱠᱩ ᱢᱤᱫ ᱥᱮᱫ ᱨᱮᱱ ᱦᱚᱲᱟᱜ ᱦᱚᱸ ᱱᱚᱣᱟ ᱞᱟᱹᱭ ᱠᱟᱱ ᱛᱟᱠᱚᱣᱟ ᱡᱮ ᱱᱚᱜᱼᱚᱭ ᱡᱮ ᱩᱱᱤ ᱞᱟᱹᱭ ᱮᱫᱟ ᱟᱡ ᱮ ᱛᱟᱦᱮᱸ ᱠᱟᱱᱟ, ᱴᱷᱤᱠᱟᱹᱱ ᱜᱮᱭᱟ, ᱵᱟᱢᱯᱷᱨᱚᱱᱴ ᱥᱚᱨᱠᱟᱨ ᱟᱭᱟᱜ ᱤᱥᱛᱤᱦᱟᱨ ᱨᱮ ᱫᱚᱦᱚ ᱟᱠᱟᱫᱟᱭ, ᱚᱥᱤᱠᱟᱹᱨ ᱨᱮᱱᱟᱜ ᱵᱟᱹᱱᱩᱜ ᱟᱠᱟᱫᱟ᱾ ᱛᱤᱦᱤᱧ ᱟᱵᱚ ᱯᱟᱹᱨᱥᱤ ᱟᱵᱚ ᱮᱭᱤᱴ ᱥᱤᱰᱩᱞ ᱦᱚᱪᱚ ᱟᱠᱟᱱᱟ ᱵᱚᱱ, ᱚᱥᱤᱠᱟᱹᱨ ᱨᱮᱱᱟᱜ ᱵᱟᱹᱱᱩᱜᱼᱟ, ᱢᱤᱫᱴᱟᱝ ᱢᱟᱨᱟᱝ ᱟᱸᱫᱳᱲ᱾ ᱠᱤᱱᱛᱩ ᱚᱱᱟ ᱟᱸᱫᱳᱲ ᱛᱟᱭᱚᱢ ᱨᱮ ᱩᱱᱟᱹᱜ ᱡᱮ ᱨᱮᱞ ᱡᱟᱸᱜᱮ ᱫᱟᱨᱟᱢ ᱦᱩᱭ ᱠᱟᱱᱟ, ᱚᱠᱚᱭ ᱫᱚ ᱫᱟᱜ ᱢᱟᱹᱰᱤ ᱜᱷᱮᱸᱴ ᱠᱟᱛᱮᱫ, ᱚᱠᱚᱭ ᱫᱚ ᱟᱯᱱᱟᱨ ᱵᱟᱞᱮ ᱜᱤᱫᱟᱹᱨ ᱦᱚᱵᱚᱨ ᱠᱟᱛᱮᱫ ᱩᱱᱠᱩ ᱠᱚ ᱥᱮᱱ ᱟᱠᱟᱱᱟ, ᱛᱟᱦᱚᱞᱮ ᱩᱱᱠᱩᱣᱟᱜ ᱠᱤ ᱡᱟᱦᱟᱱᱟᱜ ᱮᱱᱮᱢ ᱵᱟᱹᱱᱩᱜ ᱟᱠᱟᱫ ᱛᱟᱠᱚᱣᱟ? ᱩᱱᱠᱩ ᱠᱤ ᱠᱨᱮᱰᱤᱴ ᱵᱟᱝ ᱠᱚ ᱧᱟᱢᱟ? ᱟᱨ ᱩᱱᱠᱩᱣᱟᱜ ᱠᱨᱮᱰᱤᱴ ᱠᱤ ᱡᱟᱦᱟᱸᱭ ᱚᱥᱥᱤᱠᱟᱨ ᱟᱠᱟᱫᱟᱭ? ᱱᱚᱜᱼᱚᱭ ᱡᱮ ᱵᱟᱨ ᱵᱟᱨ ᱞᱟᱹᱭ ᱦᱩᱭᱩᱜ ᱠᱟᱱᱟ, ᱵᱟᱞᱮ ᱜᱤᱫᱽᱨᱟᱹ ᱦᱮᱢ ᱠᱟᱛᱮ, ᱡᱩᱫᱤ ᱤᱧᱟᱹᱜ ᱥᱯᱤᱪ ᱦᱚᱸ ᱡᱟᱦᱟᱸ ᱠᱚᱨᱮ ᱯᱮ ᱧᱮᱞ ᱟᱠᱟᱫᱟ ᱡᱮ ᱥᱮᱢᱞᱮᱫ ᱛᱮᱦᱮᱧ ᱱᱚᱰᱮ ᱦᱮᱡ ᱟᱠᱟᱱᱟᱭ, ᱵᱚᱦᱩ ᱮᱸᱜᱟᱛ ᱵᱟᱞᱮ ᱜᱤᱫᱽᱨᱟᱹ ᱦᱮᱢ ᱠᱟᱛᱮ ᱥᱮᱢᱞᱮᱫ ᱢᱤᱴᱤᱝ ᱠᱚ ᱮᱴᱮᱱᱰ ᱟᱠᱟᱫᱟ, ᱮᱵᱚᱝ ᱩᱱᱠᱩ ᱦᱚᱵᱚᱨ ᱨᱮᱱ ᱜᱤᱫᱽᱨᱟᱹ ᱛᱮᱦᱮᱧ ᱥᱟᱱᱛᱟᱲᱤ ᱛᱮᱠᱚ ᱮᱢ ᱮ ᱠᱟᱛᱮ ᱠᱚ ᱢᱟᱥᱴᱟᱨ ᱟᱠᱟᱱᱟ, ᱱᱚᱣᱟ ᱦᱚᱸ ᱟᱞᱮ ᱴᱷᱮᱱ ᱨᱮᱠᱚᱨᱰ ᱢᱮᱱᱟᱜᱼᱟ᱾ ᱛᱟᱦᱚᱞᱮ ᱠᱷᱟᱱ ᱫᱚ ᱚᱠᱚᱭ ᱩᱱᱠᱩ ᱫᱚ ᱚᱥᱥᱤᱠᱟᱨ ᱮᱫᱟ? ᱟᱫᱚ ᱪᱮᱫ ᱞᱮᱠᱟᱢ ᱞᱟᱹᱭᱟ ᱡᱚᱠᱷᱚᱱ ᱦᱚᱲᱮ ᱠᱩᱞᱤ ᱢᱮᱭᱟ ᱡᱮ ᱱᱩᱭᱮ ᱠᱚᱨᱟᱣ ᱦᱚᱪᱚ ᱟᱠᱟᱫᱟ, ᱛᱟᱦᱚᱞᱮ ᱩᱱ ᱡᱚᱠᱷᱚᱱ ᱮᱴᱟᱜ ᱢᱤᱫ ᱦᱚᱲᱮ ᱞᱟᱹᱭ ᱠᱮᱫ ᱛᱮ ᱤᱧᱤᱧ ᱠᱚᱨᱟᱣ ᱟᱠᱟᱫᱟ, ᱩᱱ ᱫᱚ ᱚᱱᱟ ᱯᱨᱚᱥᱱᱚ ᱵᱟᱝ ᱨᱟᱠᱟᱵ ᱠᱟᱱ ᱫᱚ? ᱟᱵᱚ ᱛᱚ ᱥᱟᱞᱠᱷᱟᱱ ᱢᱩᱨᱢᱩᱭ ᱞᱟᱹᱭᱫᱟ ᱤᱧᱤᱧ ᱠᱚᱨᱟᱣ ᱦᱚᱪᱚ ᱟᱠᱟᱫᱟ, ᱟᱹᱰᱤ ᱦᱚᱲ ᱚᱱᱟ ᱠᱚ ᱞᱟᱹᱭᱫᱟ᱾ ᱴᱨᱟᱭᱤᱵᱽ ᱴᱤᱵᱷᱤ ᱠᱤᱱᱛᱩ ᱵᱟᱨ ᱵᱟᱨ ᱯᱨᱚᱥᱱᱚᱭ ᱨᱟᱠᱟᱵ ᱟᱠᱟᱫᱟ᱾ ᱦᱮᱸ, ᱟᱫᱚ ᱡᱤᱱᱤᱥᱴᱟ ᱦᱩᱭᱩᱜ ᱠᱟᱱᱟ, ᱦᱮᱸ, ᱴᱨᱟᱭᱤᱵᱽ ᱴᱤᱵᱷᱤ ᱫᱚ ᱚᱵᱚᱥᱥᱚ ᱟᱹᱰᱤ ᱩᱱᱤᱧ ᱥᱟᱨᱦᱟᱣᱮᱭᱟ, ᱩᱱᱤ ᱚᱱᱟ ᱯᱨᱚᱥᱱᱚ ᱨᱟᱠᱟᱵ ᱟᱠᱟᱫᱟ ᱮᱵᱚᱝ ᱩᱱᱤ ᱚᱸᱰᱮ ᱦᱚᱸ ᱵᱟᱭ ᱥᱮᱴᱮᱨ ᱟᱠᱟᱱᱟ, ᱚᱱᱟ ᱦᱚᱸᱞᱮ ᱵᱟᱲᱟᱭᱟ᱾ ᱠᱤᱱᱛᱩ ᱡᱤᱱᱤᱥᱴᱟ ᱦᱩᱭᱩᱜ ᱠᱟᱱᱟ, ᱟᱢ ᱫᱤᱥᱚᱢ ᱨᱮ ᱱᱚᱜᱼᱚᱭ ᱢᱤᱫᱴᱟᱝ ᱠᱷᱮᱞ ᱨᱮᱱᱟᱜ ᱩᱫᱟᱦᱚᱨᱚᱱ ᱤᱧ ᱮᱢᱟ, ᱵᱤᱥᱥᱚᱠᱟᱯ ᱯᱷᱩᱴᱵᱚᱞ ᱠᱚ ᱠᱷᱮᱞᱟ, 16 ᱠᱳᱴᱤ ᱡᱚᱱᱚᱜᱚᱱ ᱠᱟᱱᱟ ᱠᱚ ᱵᱨᱟᱡᱤᱞ ᱨᱮᱱ᱾ ᱡᱚᱠᱷᱚᱱ ᱠᱚ ᱪᱟᱢᱯᱤᱭᱟᱱᱚᱜᱼᱟ, ᱡᱟᱦᱟᱸᱭ ᱜᱳᱞ ᱠᱟᱫᱟᱭ ᱩᱱᱤ ᱜᱷᱚᱲᱟ ᱠᱟᱛᱮ ᱜᱮ ᱦᱚᱲ ᱠᱚ ᱨᱟᱹᱥᱠᱟᱹᱭᱟ᱾ ᱠᱟᱫᱟ ᱠᱤ ᱩᱱᱤ ᱮᱠᱞᱟ ᱢᱚᱛᱚᱭ ᱠᱚᱨᱟᱣ ᱠᱟᱫᱟ? ᱫᱤᱥᱚᱢ ᱦᱚᱲᱟᱜ ᱥᱚᱢᱚᱨᱛᱷᱚᱱ ᱠᱤ ᱵᱟᱝ ᱛᱟᱦᱮᱸ ᱠᱟᱱᱟ? ᱥᱚᱢᱚᱨᱛᱷᱚᱱ ᱛᱟᱦᱮᱱ ᱠᱟᱱᱟ, ᱜᱮᱞᱟᱨᱤ ᱠᱷᱚᱱ ᱥᱚᱢᱚᱨᱛᱷᱚᱱ ᱛᱟᱦᱮᱱ ᱠᱟᱱᱟ, ᱡᱷᱚᱛᱚ ᱠᱤᱪᱷᱩ ᱜᱮ᱾ ᱢᱮᱱᱠᱷᱟᱱ ᱡᱟᱦᱟᱸᱭ ᱯᱷᱟᱭᱱᱮᱞ ᱥᱚᱴ ᱠᱮᱫᱟᱭ, ᱜᱳᱞ ᱠᱮᱫᱟᱭ, ᱩᱱᱤ ᱫᱚ ᱠᱟᱹᱡ ᱢᱟᱹᱱ ᱫᱚᱭ ᱧᱟᱢ ᱜᱮᱭᱟ᱾ ᱟᱵᱚᱣᱟᱜ ᱥᱮᱸᱫᱽᱨᱟ ᱨᱮ ᱪᱮᱫ ᱵᱚᱱ ᱧᱮᱞᱟ? ᱥᱮᱸᱫᱽᱨᱟ ᱛᱚ ᱢᱤᱫ ᱥᱟᱶᱛᱮ ᱦᱟᱡᱟᱨ ᱦᱚᱲ ᱵᱚᱱ ᱵᱚᱞᱚ ᱟᱠᱟᱱᱟ᱾ ᱢᱤᱫᱴᱟᱝ ᱠᱩᱞᱟᱹᱭ ᱡᱩᱫᱤ ᱥᱮ ᱥᱩᱠᱨᱤ ᱤᱧᱤᱧ ᱛᱩᱧ ᱜᱚᱡ ᱠᱮᱫᱮᱭᱟ, ᱢᱟᱸᱫᱟᱞ ᱫᱚ ᱚᱠᱚᱭᱮ ᱧᱟᱢᱟ? ᱢᱟᱸᱫᱟᱞ ᱫᱚ ᱩᱱᱤ ᱥᱤᱠᱟᱹᱨᱤᱭᱟᱹ ᱜᱮ ᱧᱟᱢᱟᱭ᱾ ᱟᱫᱚ ᱚᱱᱟ ᱢᱟᱸᱫᱟᱞ ᱧᱮᱞ ᱛᱮᱫᱚ ᱪᱮᱫᱟᱜ ᱦᱚᱲ ᱫᱚᱠᱚ ᱡᱚᱞᱟᱜᱼᱟ? ᱤᱧᱟᱹᱜ ᱯᱨᱚᱥᱱᱚ ᱫᱚ ᱚᱸᱰᱮ᱾ ᱵᱚᱨᱚᱝ ᱟᱠᱚ ᱦᱚᱸ ᱚᱱᱠᱟ ᱠᱚ ᱠᱟᱹᱢᱤ ᱢᱟ᱾ ᱵᱷᱟᱹᱭ, ᱦᱚᱲᱟᱜ ᱧᱮᱞ ᱛᱮᱫᱚ ᱟᱞᱚᱯᱮ ᱤᱨᱥᱟᱹᱜᱼᱟ, ᱟᱞᱚᱯᱮ ᱟᱹᱲᱤᱥᱚᱜᱼᱟ, ᱟᱯᱮ ᱦᱚᱸ ᱠᱟᱹᱢᱤ ᱨᱮᱱᱟᱜ ᱪᱮᱥᱴᱟᱭ ᱯᱮ᱾ ᱤᱧ ᱛᱚ ᱱᱚᱣᱟ ᱦᱚᱸᱠᱚ ᱴᱚᱴᱚᱥᱟᱜ ᱟᱠᱟᱫᱤᱧᱟ, ᱮᱸᱜᱟᱛᱮ ᱱᱮᱛᱟᱨ ᱨᱮ ᱰᱚᱠᱴᱚᱨᱮᱴ ᱫᱚ ᱪᱮᱫ ᱦᱩᱭᱩᱜᱼᱟ? ᱩᱱᱤ ᱦᱚᱲ ᱫᱚ ᱟᱹᱰᱤ ᱚᱦᱚᱝᱠᱟᱨ ᱢᱮᱱᱟᱜ ᱛᱟᱭᱟ᱾ ᱤᱧ ᱟᱛᱮ ᱢᱤᱫᱴᱟᱝ ᱠᱚ ᱚᱞ ᱞᱮᱫᱟ, ᱡᱮ ᱥᱚᱢᱚᱭ ᱚᱱᱠᱟ ᱨᱟᱠᱟᱵ ᱮᱱᱟ ᱡᱮ ᱤᱧ ᱰᱚᱠᱴᱚᱨᱮᱴ ᱨᱮ ᱢᱤᱫᱴᱟᱝ ᱥᱩᱡᱳᱜᱽ ᱤᱧ ᱧᱟᱢ ᱟᱠᱟᱫᱟ, ᱢᱤᱫᱴᱟᱝ ᱥᱟᱱᱛᱟᱲ ᱦᱚᱲ ᱵᱟᱝᱞᱟ ᱚᱠᱠᱷᱚᱨ ᱛᱮ ᱥᱟᱱᱛᱟᱲᱤ ᱠᱚ ᱯᱨᱚᱪᱟᱨ ᱛᱟᱦᱮᱸᱫ, ᱵᱳᱫᱷᱚᱭ ᱛᱤᱨᱚᱱᱡᱟᱛ ᱧᱩᱛᱩᱢ ᱛᱟᱦᱮᱸ ᱠᱟᱱᱟ ᱚᱱᱟ ᱯᱚᱛᱨᱤᱠᱟ ᱨᱮ, ᱚᱞ ᱠᱮᱫᱟ ᱠᱚ, ᱪᱮᱫ ᱞᱮᱠᱟ ᱮᱠᱫᱚᱢ ᱟᱠᱚ ᱥᱚᱡᱚᱱ ᱯᱳষᱚᱱᱮᱫ ᱠᱚᱣᱟ ᱠᱚ᱾ ᱮᱸᱜᱟᱛᱮ ᱢᱚᱱᱛᱨᱤ ᱟᱡ ᱮᱨᱮᱞ ᱛᱮᱫ ᱠᱚᱲᱟᱭ ᱥᱟᱢᱵᱟᱣ ᱠᱮᱫᱮᱭᱟ, ᱰᱚᱠᱴᱚᱨᱮᱴ ᱦᱚᱪᱚ ᱠᱟᱱᱟ᱾ ᱟᱨ ᱡᱟᱦᱟᱸᱭ ᱢᱟᱫᱽᱫᱷᱚᱢᱤᱠ ᱯᱟᱥ ᱠᱟᱛᱮ ᱰᱤᱵᱟᱹ ᱡᱩᱞ ᱨᱮ ᱠᱚᱵᱤᱛᱟ ᱚᱞ ᱫᱟ, ᱩᱱᱤ ᱫᱚ ᱰᱚᱠᱴᱚᱨᱮᱴ ᱵᱟᱠᱚ ᱮᱢᱟᱭ ᱠᱟᱱᱟ᱾ ᱢᱟᱱᱮ ᱪᱮᱫ ᱞᱮᱠᱟᱱ ᱢᱤᱫᱴᱟᱝ ᱞᱟᱸᱫᱟ ᱞᱮᱠᱟᱱ ᱠᱟᱛᱷᱟ᱾ ᱟᱨ ᱮᱵᱟᱨ ᱰᱚᱠᱴᱚᱨᱮᱴ ᱠᱚᱨᱛᱮ ᱜᱮᱞᱮ ᱟᱢ ᱫᱚ MA ᱯᱟᱥ ᱦᱩᱭᱩᱜ ᱛᱟᱢᱟ, ᱯᱟᱲᱦᱟᱣ ᱦᱩᱭᱩᱜ ᱛᱟᱢᱟ, ᱯᱟᱨᱥᱮᱱᱴᱮᱡᱽ ᱧᱟᱢ ᱦᱩᱭᱩᱜ ᱛᱟᱢᱟ᱾ ᱟᱫᱚ ᱱᱚᱣᱟ ᱠᱚᱨᱮ ᱡᱟᱦᱟᱸᱭ ᱠᱚ ᱞᱟᱹᱭᱟ, ᱚᱱᱟᱛᱮ ᱱᱚᱣᱟ ᱠᱟᱛᱷᱟ ᱠᱚᱫᱚ ᱤᱧ ᱫᱚ ᱱᱚᱝᱠᱟᱧ ᱞᱟᱹᱭᱟ, ᱦᱚᱨ ᱦᱚᱨᱛᱮ ᱪᱟᱞᱟᱜ ᱨᱮ ᱥᱮᱛᱟ ᱡᱩᱫᱤ ᱵᱷᱳᱜᱟ, ᱤᱧ ᱫᱚ ᱵᱟᱹᱧ ᱠᱚᱭᱚᱜ ᱟᱭᱟ᱾ ᱡᱩᱫᱤ ᱜᱮᱜᱮᱨᱮ ᱦᱤᱡᱩᱜ ᱠᱷᱟᱱ ᱩᱱ ᱫᱚᱧ ᱫᱟᱞᱮᱭᱟ, ᱢᱮᱱᱠᱷᱟᱱ ᱚᱱᱛᱮᱢ ᱠᱚᱭᱚᱜ ᱞᱮᱠᱷᱟᱱ ᱟᱢ ᱛᱤᱨᱮ ᱟᱫᱚ ᱠᱟᱹᱢᱤᱭᱟ ᱥᱟᱶᱛᱟ ᱨᱮᱱᱟᱜ ᱫᱚ? ᱚᱱᱟ ᱠᱟᱱᱟ ᱠᱟᱛᱷᱟ᱾ ᱮᱠᱟᱞ, ᱱᱚᱰᱮ ᱮᱨᱯᱚᱨᱮ ᱥᱮᱢᱞᱮᱫ ᱠᱷᱚᱱ ᱱᱟᱥᱮᱱᱟᱜ ᱩᱰᱩᱠ ᱠᱟᱛᱮ ᱢᱤᱫᱴᱟᱝ ᱵᱷᱮᱜᱟᱨ ᱢᱤᱫᱴᱟᱝ ᱤᱥᱩ ᱨᱮᱞᱟᱝ ᱦᱤᱡᱩᱜᱼᱟ, ᱡᱮ ᱠᱚᱭᱮᱠ ᱫᱤᱱ ᱫᱷᱚᱨᱮ ᱟᱸᱡᱚᱢᱚᱜᱚᱜ ᱠᱟᱱᱟ ᱟᱹᱰᱤ ᱡᱟᱹᱥᱛᱤ, ᱵᱤᱥᱮᱥ ᱠᱚᱨᱮ ᱚᱱᱟ ᱯᱟᱴᱟᱵᱤᱸᱫᱟᱹ ᱠᱷᱚᱱᱟᱜ ᱦᱟᱺᱰᱤ ᱵᱚᱱ ᱵᱚᱱᱫᱚᱭᱟ᱾ ᱟᱫᱚ ᱱᱚᱰᱮ ᱟᱭᱢᱟ ᱠᱤᱪᱷᱩ ᱠᱩᱠᱞᱤ ᱦᱮᱡ ᱟᱠᱟᱱᱟ, ᱪᱮᱫ ᱯᱟᱴᱟᱵᱤᱸᱫᱟᱹ ᱨᱮ ᱦᱟᱺᱰᱤ ᱵᱚᱱᱫᱚ ᱞᱮᱠᱷᱟᱱ ᱜᱮ ᱠᱤ ᱵᱩᱞ ᱢᱟᱛᱟᱞ ᱦᱚᱲ ᱠᱚ ᱪᱟᱵᱟᱜ ᱛᱟᱵᱚᱱᱟ, ᱥᱮ ᱮᱸᱰᱮᱠᱷᱟᱱ ᱜᱮ ᱥᱚᱢᱟᱡᱽ ᱥᱩᱫᱷᱟᱹᱨ ᱩᱛᱟᱹᱨᱚᱜ ᱛᱟᱵᱚᱱᱟ, ᱮᱠᱫᱚᱢ ᱢᱟᱱᱮ ᱩᱛᱱᱟᱹᱣ ᱨᱮᱱᱟᱜ ᱞᱟᱯᱷᱟᱝ ᱥᱟᱹᱨ ᱨᱮᱵᱚᱱ ᱥᱮᱴᱮᱨ ᱩᱛᱟᱹᱨᱚᱜᱼᱟ? ᱟᱫᱚ ᱱᱚᱣᱟ ᱫᱚ ᱱᱟᱜ ᱠᱷᱟᱡ ᱚᱠᱟ ᱚᱠᱟ ᱜᱟᱛᱟᱠ ᱠᱷᱚᱱ ᱱᱚᱣᱟ ᱠᱚ ᱞᱟᱹᱭ ᱠᱟᱫᱟ, ᱚᱱᱟ ᱫᱚ ᱮᱠᱡᱟᱠᱴ ᱵᱟᱲᱟᱭ ᱫᱚ ᱵᱟᱹᱱᱩᱜᱼᱟ, ᱛᱚᱵᱮ ᱟᱞᱮ ᱦᱚᱸᱞᱮ ᱟᱸᱡᱚᱢ ᱠᱟᱫᱟ᱾ ᱛᱚᱵᱮ ᱥᱮᱢᱞᱮᱫ ᱠᱷᱚᱱ ᱫᱚ ᱱᱚᱝᱠᱟᱱᱟᱜ ᱦᱩᱭᱤᱯ ᱫᱚ ᱵᱟᱞᱮ ᱡᱟᱹᱨᱤ ᱠᱟᱫᱟ᱾ ᱥᱮᱢᱞᱮᱫ ᱫᱚ ᱟᱭᱟᱜ ᱠᱟᱹᱢᱤ ᱛᱮ ᱵᱟᱹᱭ ᱠᱟᱱᱟᱭ, ᱱᱚᱝᱠᱟ ᱮᱴᱟᱜ ᱥᱮᱱ ᱛᱮ ᱠᱚᱭᱚᱜ ᱨᱮᱱᱟᱜ ᱥᱟᱹᱨᱤᱜᱮ ᱫᱟᱣ ᱫᱚ ᱵᱟᱭ ᱧᱟᱢ ᱮᱫᱟ᱾ ᱟᱫᱚ ᱦᱟᱺᱰᱤ ᱯᱟᱹᱣᱨᱟᱹ ᱫᱚ ᱯᱟᱹᱦᱤᱞ ᱦᱚᱸ ᱤᱧ ᱫᱟᱫᱟ ᱛᱟᱠᱚ ᱠᱟᱯᱜᱟᱲᱤ ᱠᱚᱞᱮᱡᱽ ᱠᱚᱨᱮ, ᱥᱤᱞᱫᱟᱹ ᱠᱚᱞᱮᱡᱽ ᱠᱚᱨᱮ ᱟᱹᱰᱤ ᱦᱚᱲ ᱠᱚ ᱯᱟᱲᱦᱟᱜ ᱛᱟᱦᱮᱸᱫ᱾ ᱞᱟᱹᱭ ᱫᱟᱠᱚ ᱠᱚᱞᱮᱡᱽ ᱦᱳᱥᱴᱮᱞ ᱠᱷᱚᱱ ᱠᱚᱞᱮᱡᱽ ᱠᱚᱲᱟ ᱠᱚ ᱦᱟᱺᱰᱤ ᱴᱩᱠᱩᱡ ᱫᱚᱢᱮ ᱞᱮ ᱫᱟᱞ ᱨᱟᱹᱯᱩᱫ ᱵᱟᱲᱟ ᱟᱠᱟᱫᱟ᱾ ᱢᱮᱱᱠᱷᱟᱱ ᱛᱟᱭᱚᱢ ᱛᱮ ᱢᱟᱛᱟᱞ ᱦᱚᱲ ᱴᱷᱮᱱ ᱞᱮ ᱞᱟᱜᱟ ᱦᱚᱪᱚ ᱟᱠᱟᱱᱟ᱾ ᱟᱫᱚ ᱚᱱᱟ ᱵᱚᱱᱫᱚ ᱟᱠᱟᱱᱟ᱾ ᱟᱫᱚ ᱱᱚᱰᱮ ᱫᱚ ᱢᱤᱫᱴᱟᱝ ᱡᱤᱱᱤᱥ ᱧᱮᱞ ᱦᱩᱭᱩᱜ ᱛᱟᱵᱚᱱᱟ, ᱱᱚᱣᱟ ᱦᱟᱺᱰᱤ ᱯᱟᱹᱣᱨᱟᱹ ᱵᱟᱹᱜᱤ ᱞᱟᱹᱜᱤᱫ ᱫᱚ ᱥᱤᱠᱠᱷᱟ ᱜᱮ ᱠᱟᱱᱟ ᱟᱥᱚᱞ᱾ ᱟᱵᱚ ᱚᱸᱰᱮ ᱥᱤᱠᱠᱷᱟ ᱪᱤᱠᱟᱹᱛᱮ ᱯᱟᱥᱱᱟᱜᱼᱟ? ᱢᱟᱹᱱᱢᱤ ᱡᱩᱫᱤ ᱥᱮᱪᱮᱫ ᱟᱭᱟᱢ, ᱩᱱᱤ ᱫᱚ ᱟᱫᱚ ᱚᱱᱟ ᱵᱟᱹᱲᱤᱡ ᱠᱟᱹᱢᱤ ᱥᱮᱫ ᱵᱟᱭ ᱦᱤᱡᱩᱜᱼᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱚᱱᱚᱬᱦᱮᱧ ᱩᱭᱦᱟᱹᱨᱟ᱾ ᱯᱟᱹᱦᱤᱞ ᱛᱚ ᱟᱵᱚ ᱫᱚ ᱫᱤᱠᱩ ᱟᱹᱛᱩ ᱠᱚᱨᱮ ᱡᱩᱫᱤ ᱠᱚ ᱜᱩᱡᱩᱜᱼᱟ, ᱰᱟᱝᱨᱤ ᱠᱚ ᱜᱚᱜ ᱠᱟᱛᱮ ᱵᱚᱱ ᱤᱫᱤ ᱠᱚᱣᱟ, ᱟᱫᱚ ᱚᱱᱟ ᱡᱤᱞ ᱠᱚᱦᱚᱸ ᱠᱚ ᱟᱹᱜᱩᱭᱟ᱾ ᱩᱱᱤ ᱪᱮᱫ ᱮ ᱞᱟᱹᱭ ᱞᱮᱫᱟ? ᱜᱚᱡ ᱰᱟᱝᱨᱤ ᱡᱤᱞᱮᱢ ᱩᱛᱩᱭ, ᱜᱚᱡ ᱰᱟᱝᱨᱤ ᱡᱤᱞᱮᱢ ᱟᱹᱜᱩᱭ, ᱠᱩᱰᱟᱹᱢ ᱨᱮᱜᱮ ᱟᱫᱚᱢ ᱩᱛᱩᱭ, ᱠᱩᱨᱩᱢᱩᱴᱩᱢ ᱡᱚᱡᱚᱢ ᱠᱟᱱᱟ, ᱦᱤᱨᱠᱟᱹ ᱞᱟᱡᱟᱣ ᱵᱟᱹᱱᱩᱜ ᱟᱱᱟ, ᱚᱱᱟ ᱛᱮᱲᱚᱝ ᱦᱚᱲ ᱠᱚ ᱫᱩᱥᱟᱹᱣ ᱠᱟᱱᱟ᱾ ᱱᱚᱜᱼᱚ ᱱᱚᱣᱟ ᱠᱟᱛᱷᱟ ᱠᱚᱭ ᱞᱟᱹᱭ ᱠᱮᱫᱟ᱾ ᱥᱟᱶ ᱥᱟᱶᱛᱮ ᱚᱱᱮ ᱦᱚᱲᱢᱚ ᱨᱮᱜᱮ ᱨᱳᱜᱽ ᱫᱚ ᱵᱟᱥᱟᱜ, ᱚᱱᱟ ᱠᱟᱛᱷᱟ ᱠᱚ ᱟᱹᱰᱤ ᱢᱟᱨᱟᱝ ᱚᱱᱚᱬᱦᱮ᱾ ᱱᱚᱣᱟ ᱛᱟᱞᱟᱛᱮ ᱩᱱᱤ ᱱᱚᱣᱟᱭ ᱵᱩᱡᱷᱟᱹᱣ ᱦᱚᱪᱚ ᱞᱮᱫ ᱠᱚᱣᱟ ᱡᱮ ᱜᱚᱡ ᱰᱟᱝᱨᱤ ᱡᱤᱞ ᱡᱚᱢ ᱵᱟᱹᱲᱤᱡ ᱜᱮᱭᱟ, ᱥᱮ ᱟᱹᱛᱷᱟᱹᱣᱲᱤ ᱦᱟᱺᱰᱤ ᱯᱟᱹᱣᱨᱟᱹ ᱧᱩ ᱦᱚᱸ ᱵᱟᱹᱲᱤᱡ ᱜᱮᱭᱟ, ᱱᱚᱣᱟ ᱠᱚᱦᱚᱸᱭ ᱞᱟᱹᱭ ᱠᱟᱫᱟ, ᱥᱟᱹᱫᱷᱩ ᱨᱟᱢᱪᱟᱸᱫᱽ ᱮ ᱞᱟᱹᱭ ᱠᱟᱫᱟ, ᱜᱩᱨᱩ ᱜᱚᱢᱠᱮ ᱞᱟᱹᱭ ᱠᱟᱫᱟᱭ᱾ ᱚᱱᱟ ᱥᱤᱠᱠᱷᱟ ᱡᱟᱦᱟᱸ ᱠᱤᱱ ᱮᱢ ᱦᱚᱴᱚ ᱠᱟᱫᱟ, ᱦᱚᱸᱜᱼᱚ ᱱᱚᱝᱠᱟ ᱡᱩᱫᱤ ᱟᱵᱚ ᱱᱤᱛᱚᱜ ᱨᱮᱱ ᱡᱟᱦᱟᱸ ᱵᱤᱯᱞᱚᱵᱤ ᱠᱚ ᱞᱟᱹᱭᱮᱫ ᱛᱟᱵᱚᱱᱟ, ᱦᱟᱺᱰᱤ ᱴᱩᱠᱩᱡ ᱵᱚᱱ ᱫᱟᱞ ᱨᱟᱹᱯᱩᱫᱟ ᱥᱮᱵᱚᱱ ᱵᱚᱱᱫᱚ ᱦᱚᱪᱚᱭᱟ, ᱩᱱᱠᱩ ᱡᱩᱫᱤ ᱱᱚᱜᱼᱚ ᱱᱚᱝᱠᱟᱱ ᱟᱹᱛᱩ ᱟᱹᱛᱩ ᱥᱮᱱ ᱠᱟᱛᱮ ᱟᱹᱛᱩ ᱨᱮᱱᱟᱜ ᱠᱩᱥᱚᱝᱥᱠᱟᱨ ᱡᱩᱫᱤ ᱠᱚ ᱵᱚᱱᱫᱚ ᱦᱚᱪᱚ ᱫᱟᱲᱮᱭᱟᱜᱼᱟ, ᱟᱨ ᱡᱷᱚᱛᱚ ᱠᱷᱚᱱ ᱢᱟᱨᱟᱝ ᱠᱟᱛᱷᱟ ᱥᱚᱨᱠᱟᱨᱟᱜ ᱫᱟᱭᱤᱛᱛᱚ ᱢᱮᱱᱟᱜᱼᱟ᱾ ᱱᱚᱰᱮ ᱦᱩᱭᱩᱜ ᱠᱟᱱᱟ ᱤᱠᱳᱱᱚᱢᱤᱠ ᱢᱟᱱᱮ ᱤᱱᱥᱴᱮᱵᱤᱞᱤᱴᱤ᱾ ᱜᱚᱵᱷᱢᱮᱱᱴ ᱱᱚᱰᱮ ᱛᱤᱱᱟᱹᱜ 100 ᱫᱤᱱ ᱨᱮᱱᱟᱜ ᱠᱟᱹᱢᱤᱢ ᱞᱟᱹᱭ ᱥᱮ ᱮᱢᱯᱞᱚᱭᱢᱮᱱᱴ, ᱨᱩᱨᱟᱞ ᱮᱢᱯᱞᱚᱭᱢᱮᱱᱴ, ᱱᱚᱣᱟ ᱠᱚ ᱠᱤᱱᱛᱩ ᱵᱟᱝ ᱦᱩᱭᱩᱜ ᱠᱟᱱᱟ᱾ ᱮᱵᱟᱨ ᱠᱩᱲᱤ ᱦᱚᱯᱚᱱ ᱫᱚ ᱥᱚᱝᱥᱟᱨ ᱪᱟᱞᱟᱣ ᱦᱩᱭᱩᱜ ᱛᱟᱠᱚᱣᱟ, ᱚᱠᱚᱭ ᱫᱚ ᱦᱟᱺᱰᱤ ᱟᱹᱠᱷᱨᱤᱧ ᱠᱟᱛᱮ, ᱯᱟᱹᱣᱨᱟᱹ ᱟᱹᱠᱷᱨᱤᱧ ᱠᱟᱛᱮ ᱩᱱᱤ ᱵᱟᱨ ᱯᱚᱭᱥᱟᱭ ᱧᱟᱢ ᱮᱫᱟ᱾ ᱮᱵᱟᱨ ᱥᱚᱨᱠᱟᱨ ᱡᱩᱫᱤ ᱩᱱᱠᱩ ᱮᱵᱡᱚᱨᱵ ᱨᱮᱱᱟᱜ ᱢᱤᱫᱴᱟᱝ ᱪᱮᱥᱴᱟ ᱠᱮᱭᱟ, ᱛᱟᱦᱚᱞᱮ ᱠᱷᱟᱱ ᱵᱷᱟᱜᱮ ᱠᱚᱜᱼᱟ᱾ ᱠᱤᱱᱛᱩ ᱚᱱᱠᱟᱱᱟᱜ ᱠᱟᱹᱢᱤ ᱵᱟᱝ ᱦᱩᱭᱩᱜ ᱠᱟᱱᱟ᱾ ᱯᱷᱚᱞᱮ ᱚᱱᱟ ᱥᱟᱶᱛᱟ ᱨᱮ ᱚᱱᱟ ᱨᱮᱱᱟᱜ ᱚᱨᱥᱚᱝ᱾ ᱟᱫᱚ ᱱᱚᱣᱟ ᱤᱫᱤᱭᱟᱛᱮ ᱥᱟᱶᱛᱟ ᱨᱮᱱ ᱡᱟᱦᱟᱸᱭ ᱥᱩᱥᱟᱹᱨᱤᱭᱟᱹ ᱠᱚ ᱩᱰᱩᱠ ᱠᱟᱱ ᱛᱟᱵᱚᱱᱟ, ᱟᱠᱚ ᱵᱷᱤᱛᱨᱤ ᱨᱮ ᱢᱟᱱᱮ ᱫᱩᱲᱩᱵ ᱛᱤᱸᱜᱩ ᱠᱟᱛᱮ ᱱᱚᱣᱟ ᱜᱟᱞᱢᱟᱨᱟᱣ ᱫᱚᱨᱠᱟᱨ᱾ ᱟᱵᱚ ᱤᱠᱳᱱᱚᱢᱤᱠ ᱤᱭᱟᱹᱛᱮ ᱤᱢᱵᱮᱞᱮᱱᱥᱮᱥ ᱵᱚᱱ ᱠᱚᱢ ᱞᱮᱠᱷᱟᱱ ᱵᱷᱟᱜᱮᱜᱼᱟ᱾ ᱚᱨᱛᱷᱚᱱᱳᱭᱛᱤᱠ ᱵᱳᱭᱥᱚᱢᱢᱚ ᱡᱩᱫᱤᱢ ᱠᱚᱢᱟ, ᱩᱱᱠᱩ ᱢᱚᱫᱽᱫᱷᱮ ᱡᱩᱫᱤ ᱤᱱᱠᱟᱢ ᱟᱹᱜᱩᱭᱟ, ᱥᱟᱨᱯᱞᱟᱥ ᱤᱱᱠᱟᱢ ᱡᱩᱫᱤᱢ ᱟᱹᱜᱩ ᱫᱟᱲᱮᱭᱟᱜᱼᱟ, ᱛᱟᱦᱚᱞᱮ ᱠᱷᱟᱱ ᱫᱚ ᱱᱚᱣᱟ ᱠᱚᱫᱚ ᱟᱡ ᱛᱮᱜᱮ ᱵᱚᱱᱫᱚᱜᱼᱟ᱾ ᱮᱠᱟᱞ, ᱱᱚᱣᱟ ᱦᱟᱺᱰᱤ ᱵᱟᱵᱚᱫ ᱛᱮᱜᱮ ᱦᱟᱸᱜ ᱟᱢ ᱴᱷᱮᱱ ᱠᱩᱠᱞᱤ ᱨᱤᱧ ᱦᱤᱡᱩᱜᱚᱜ ᱠᱟᱱᱟ᱾ ᱟᱨ ᱚᱱᱟ ᱢᱟᱲᱟᱝ ᱢᱤᱫᱴᱟᱝ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ, ᱥᱟᱶᱨᱮ ᱛᱟᱦᱮᱱ ᱛᱟᱵᱚᱱ ᱯᱮ, ᱧᱮᱞ ᱟᱠᱟᱱ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱛᱤᱦᱤᱧ ᱰᱚᱠᱴᱚᱨ ᱥᱩᱵᱳᱫᱷ ᱦᱟᱸᱥᱫᱟ ᱥᱟᱶᱛᱮ᱾ ᱛᱤᱦᱤᱧ ᱡᱟᱦᱟᱸ ᱱᱟᱦᱟᱜ ᱚᱠᱛᱚ ᱨᱮ ᱦᱟᱺᱰᱤ ᱵᱟᱵᱚᱫ ᱛᱮ ᱟᱭᱢᱟ ᱠᱤᱪᱷᱩ ᱠᱟᱛᱷᱟ ᱨᱟᱯᱟᱪᱟᱜ, ᱥᱳᱥᱟᱞ ᱢᱤᱰᱤᱭᱟ ᱞᱟᱹᱭ ᱜᱟᱱᱚᱜᱼᱟ ᱱᱚᱣᱟ ᱛᱮᱜᱮ ᱯᱮᱨᱮᱡ ᱟᱠᱟᱱᱟ᱾ ᱦᱟᱺᱰᱤ ᱵᱚᱱ ᱵᱚᱱᱫᱚᱭᱟ, ᱚᱠᱚᱭ ᱢᱮᱱᱫᱟ ᱵᱟᱵᱚᱱ ᱵᱚᱱᱫᱚᱭᱟ, ᱚᱠᱚᱭᱮ ᱢᱮᱱᱫᱟ ᱚᱞᱚᱜ ᱵᱚᱱ ᱪᱮᱫᱟ, ᱚᱠᱚᱭᱮ ᱢᱮᱱᱫᱟ ᱱᱚᱣᱟ ᱛᱮᱵᱚᱱ ᱨᱳᱡᱽᱜᱟᱨ ᱮᱫᱟ, ᱚᱠᱚᱭ ᱪᱮᱫ ᱟᱹᱰᱤ ᱠᱤᱪᱷᱩ ᱵᱚᱱ ᱪᱤᱠᱟᱹᱭᱮᱫᱟ, ᱚᱠᱚᱭᱮ ᱢᱮᱱᱫᱟ ᱵᱟᱝᱢᱟ ᱯᱟᱴᱟᱵᱤᱸᱫᱟᱹ ᱨᱮ ᱥᱮᱱ ᱠᱟᱛᱮᱫ ᱥᱟᱱᱛᱟᱲ ᱠᱚ ᱡᱚᱛᱚ ᱠᱚ ᱢᱟᱛᱟᱞ ᱪᱟᱵᱟᱜ ᱠᱟᱱᱟ, ᱟᱭᱢᱟ ᱠᱤᱪᱷᱩ᱾ ᱟᱫᱚ ᱱᱚᱣᱟ ᱵᱟᱵᱚᱫ ᱛᱮᱜᱮ ᱥᱩᱵᱳᱫᱷ ᱜᱚᱢᱠᱮ ᱥᱟᱞᱟᱜ ᱜᱟᱞᱢᱟᱨᱟᱣ ᱦᱩᱭᱩᱜ ᱠᱟᱱ ᱛᱟᱦᱮᱸ᱾ ᱱᱚᱰᱮ ᱢᱤᱫᱴᱟᱝ ᱠᱟᱛᱷᱟ, ᱠᱚᱭᱮᱠ ᱫᱤᱱ ᱢᱟᱲᱟᱝ ᱜᱮ BJSPJ ᱨᱮᱱ ᱯᱷᱟᱣᱩᱱᱰᱟᱨ ᱯᱨᱮᱥᱤᱰᱮᱱᱴ ᱥᱩᱥᱟᱱᱛᱚ ᱥᱚᱨᱮᱱᱟᱜ ᱤᱧ ᱢᱤᱫᱴᱟᱝ ᱤᱱᱴᱟᱨᱵᱷᱤᱭᱩᱧ ᱦᱟᱛᱟᱣ ᱞᱮᱫ ᱛᱟᱭᱟ᱾ ᱚᱸᱰᱮ ᱦᱚᱸ ᱩᱱᱤ ᱱᱚᱣᱟᱧ ᱠᱩᱞᱤ ᱞᱮᱫᱮᱭᱟ, ᱢᱮᱱᱠᱷᱟᱱ ᱩᱱᱤ ᱢᱤᱫᱴᱟᱝ ᱠᱟᱛᱷᱟᱭ ᱢᱮᱛᱟᱣᱟᱫᱤᱧᱟᱹ, ᱡᱮ ᱫᱨᱤᱥᱴᱤᱵᱷᱚᱝᱜᱤ ᱨᱮᱱᱟᱜ ᱢᱤᱫᱴᱟᱝ ᱠᱟᱛᱷᱟᱭ ᱢᱮᱛᱟᱣᱟᱫᱤᱧᱟᱹ᱾ ᱢᱮᱱᱫᱟ, ᱤᱧ ᱢᱤᱫ ᱥᱚᱢᱚᱭ ᱤᱧ ᱧᱮᱞ ᱟᱠᱟᱫᱟ ᱡᱮ ᱵᱟᱝᱢᱟ ᱚᱱᱟ ᱯᱟᱴᱟᱵᱤᱸᱫᱟᱹ ᱯᱟᱛᱟ ᱴᱟᱺᱰᱤ ᱨᱮ ᱢᱤᱫᱴᱤᱡ ᱯᱩᱛᱷᱤ ᱫᱚᱠᱟᱱ ᱛᱟᱦᱮᱱ ᱛᱟᱦᱮᱸᱫ, ᱛᱤᱦᱤᱧ 200 ᱠᱷᱚᱱ ᱪᱮᱛᱟᱱ ᱨᱮ ᱯᱩᱛᱷᱤ ᱫᱚᱠᱟᱱ ᱢᱮᱱᱟᱜᱼᱟ᱾ ᱢᱮᱱᱫᱟ, ᱤᱧ ᱚᱱᱟᱧ ᱧᱮᱞ ᱧᱟᱢ ᱟᱠᱟᱫᱟ, ᱦᱟᱺᱰᱤ ᱴᱩᱠᱩᱡ ᱵᱟᱹᱧ ᱧᱮᱞ ᱧᱟᱢ ᱟᱠᱟᱫᱟ᱾ ᱟᱢ ᱪᱮᱫ ᱮᱢ ᱢᱮᱱᱟ? ᱟᱫᱚ ᱥᱟᱹᱨᱤ ᱠᱟᱛᱷᱟ ᱞᱟᱹᱭ ᱛᱮ ᱪᱮᱫ, ᱩᱱᱤ ᱡᱟᱦᱟᱸᱭ ᱞᱟᱹᱭ ᱮᱫᱟ, ᱢᱤᱫᱴᱟᱝ ᱯᱚᱡᱤᱴᱤᱵᱷ ᱥᱟᱭᱤᱰ ᱮ ᱞᱟᱹᱭ ᱟᱠᱟᱫ ᱛᱟᱵᱚᱱᱟ᱾ ᱥᱟᱹᱨᱤᱜᱮ ᱱᱤᱛᱚᱜ ᱫᱚ ᱟᱵᱚ ᱫᱚ ᱟᱞᱟᱫᱟ ᱵᱳᱭ ᱫᱚᱠᱟᱱ ᱚᱠᱟ ᱨᱮᱦᱚᱸ ᱵᱟᱹᱱᱩᱜ ᱛᱟᱵᱚᱱᱟ᱾ ᱱᱚᱛᱮ ᱡᱮᱢᱚᱱ ᱠᱳᱞᱠᱟᱛᱟ ᱨᱮ ᱠᱚᱞᱮᱡᱽ ᱥᱴᱨᱤᱴ ᱢᱮᱱᱟᱜᱼᱟ, ᱥᱮ ᱵᱤᱵᱷᱤᱱᱱᱚ ᱡᱟᱭᱜᱟ ᱨᱮ ᱯᱩᱛᱷᱤ ᱵᱟᱡᱟᱨ ᱢᱮᱱᱟᱜᱼᱟ, ᱟᱵᱚᱣᱟᱜ ᱫᱚ ᱵᱟᱹᱱᱩᱜᱼᱟ᱾ ᱟᱫᱚ ᱟᱵᱚᱣᱟᱜ ᱫᱚ ᱯᱚᱨᱚᱵᱽ ᱴᱟᱺᱰᱤ ᱜᱮ ᱦᱟᱺᱰᱤ ᱴᱩᱠᱩᱡ ᱨᱮᱱᱟᱜ ᱡᱟᱭᱜᱟ ᱫᱚ ᱯᱩᱛᱷᱤ ᱯᱚᱛᱚᱵ ᱨᱮᱱᱟᱜ ᱫᱚᱠᱟᱱᱮ ᱫᱚᱠᱷᱚᱞ ᱮᱫᱟ ᱴᱷᱤᱠ ᱜᱮ᱾ ᱟᱫᱚ ᱚᱱᱟ ᱥᱟᱶ ᱥᱟᱶᱛᱮ ᱱᱤᱛᱚᱜ ᱡᱟᱦᱟᱸ ᱠᱚᱴᱷᱮᱱ ᱟᱨᱦᱚᱸ ᱦᱟᱺᱰᱤ ᱠᱚ ᱢᱤᱫ ᱵᱟᱨ ᱠᱚ ᱟᱠᱷᱨᱤᱧᱮᱫ ᱜᱮᱭᱟ, ᱚᱸᱰᱮ ᱦᱚᱸ ᱡᱩᱫᱤ ᱯᱩᱛᱷᱤ ᱜᱮᱵᱚᱱ ᱟᱹᱜᱩ ᱫᱟᱲᱮᱭᱟᱜᱼᱟ, ᱵᱳᱫᱷᱚᱭ ᱵᱷᱟᱜᱮᱜᱼᱟ᱾ ᱥᱮ ᱥᱟᱱᱛᱟᱲ ᱡᱟᱹᱛ ᱩᱛᱱᱟᱹᱣ ᱞᱟᱹᱜᱤᱫ ᱛᱮ ᱟᱨ ᱪᱮᱫ ᱪᱮᱫ ᱠᱟᱹᱢᱤ ᱦᱚᱨᱟ, ᱚᱱᱟ ᱠᱚᱦᱚᱸ ᱡᱩᱫᱤ ᱚᱸᱰᱮ ᱠᱟᱹᱡ ᱵᱚᱱ ᱥᱮᱬᱟ ᱫᱟᱲᱮ ᱠᱮᱠᱚᱣᱟ, ᱵᱷᱟᱜᱮ ᱠᱚᱜ ᱜᱮᱭᱟ, ᱢᱤᱫᱴᱟᱝ ᱮᱣᱟᱨᱱᱮᱥ ᱯᱨᱳᱜᱨᱟᱢ ᱞᱮᱠᱟ᱾ ᱟᱫᱚ ᱩᱱᱤ ᱜᱚᱢᱠᱮ ᱫᱚ ᱦᱚᱭᱛᱳ ᱟᱫᱚ ᱚᱱᱛᱮ ᱦᱟᱺᱰᱤ ᱫᱚᱠᱟᱱ ᱥᱮᱫ ᱵᱟᱭ ᱥᱮᱱ ᱟᱠᱟᱱᱟ, ᱚᱱᱟᱛᱮ ᱵᱟᱭ ᱧᱮᱞ ᱧᱟᱢ ᱟᱠᱟᱫᱟ᱾ ᱟᱨ ᱡᱟᱦᱟᱸᱭ ᱦᱟᱺᱰᱤ ᱥᱮᱫ ᱠᱚ ᱥᱮᱱ ᱟᱠᱟᱱᱟ, ᱩᱱᱠᱩ ᱫᱚ ᱯᱩᱛᱷᱤ ᱫᱚᱠᱟᱱ ᱵᱟᱠᱚ ᱧᱮᱞ ᱧᱟᱢ ᱟᱠᱟᱫᱟ᱾ ᱱᱚᱣᱟ ᱦᱚᱸᱵᱚᱱ ᱧᱮᱞ ᱟᱠᱟᱫᱟ᱾ ᱟᱫᱚ ᱚᱱᱟ ᱦᱚᱛᱮᱡ ᱛᱮ ᱩᱱᱠᱩ ᱠᱚ ᱞᱟᱹᱭᱮᱫ ᱛᱟᱵᱚᱱᱟ᱾ ᱟᱫᱚ ᱵᱟᱱᱟᱨ ᱜᱮ ᱥᱟᱹᱨᱤ ᱠᱟᱛᱷᱟ ᱠᱟᱱᱟ, ᱚᱠᱟ ᱦᱚᱸ ᱮᱲᱮ ᱠᱟᱛᱷᱟ ᱫᱚ ᱵᱟᱝ ᱠᱟᱱᱟ᱾ ᱢᱮᱱᱠᱷᱟᱱ ᱦᱟᱺᱰᱤ ᱫᱚ ᱥᱚᱢᱟᱡᱽ ᱫᱚ ᱠᱟᱹᱡ ᱫᱚ ᱵᱟᱹᱲᱤᱡᱮᱫ ᱜᱮᱭᱟ᱾ ᱪᱮᱫᱟᱜ ᱥᱮ ᱡᱚᱛᱚ ᱠᱷᱚᱱ ᱠᱷᱚᱛᱤᱜ ᱠᱟᱱ ᱛᱟᱵᱚᱱᱟ ᱟᱵᱚ ᱭᱩᱛᱷ, ᱡᱩᱵᱚ ᱥᱚᱢᱟᱡᱽ ᱟᱹᱰᱤ ᱚᱞᱯᱚ ᱵᱚᱭᱚᱥ ᱨᱮᱜᱮ ᱰᱟᱸᱰᱟ ᱰᱷᱤᱞᱚᱜ ᱠᱟᱱ ᱛᱟᱠᱚᱣᱟ, ᱢᱟᱱᱮ ᱫᱟᱲᱮ ᱠᱚᱢᱚᱜ ᱠᱟᱱ ᱛᱟᱠᱚᱣᱟ, ᱢᱟᱱᱮ ᱦᱮᱞᱛᱷ ᱱᱚᱥᱴᱚᱜ ᱠᱟᱱᱟ᱾ ᱟᱫᱚ ᱚᱱᱮ ᱡᱟᱦᱟᱸ ᱨᱮᱠᱚ ᱞᱟᱹᱭᱟ, "When money is lost, nothing is lost, when health is lost, something is lost, when character is lost, everything is lost." ᱟᱫᱚ ᱚᱱᱮ ᱦᱮᱞᱛᱷ ᱡᱚᱠᱷᱚᱱ ᱞᱚᱥᱴᱚᱜ ᱠᱟᱱ ᱛᱟᱭᱟ, ᱥᱟᱢᱛᱷᱤᱝ ᱡᱚᱠᱷᱚᱱ ᱞᱚᱥᱚᱜ ᱠᱟᱱᱟ, ᱩᱱᱤ ᱵᱟᱹᱭ ᱵᱟᱹᱭ ᱛᱮ ᱠᱮᱨᱮᱠᱴᱟᱨ ᱦᱚᱸ ᱞᱚᱥᱚᱜ ᱛᱟᱭᱟ᱾ ᱠᱟᱨᱚᱱ ᱦᱟᱺᱰᱤ ᱯᱟᱹᱣᱨᱟᱹ ᱡᱟᱦᱟᱸᱭ ᱧᱩᱭᱮᱫᱟᱭ, ᱤᱱ ᱫᱤᱱ ᱦᱟᱹᱨᱤᱡ ᱫᱚ ᱴᱷᱤᱠ ᱜᱮ ᱛᱟᱦᱮᱱ ᱠᱟᱱᱟᱭ, ᱠᱤᱱᱛᱩ ᱟᱡ ᱜᱮ ᱡᱚᱠᱷᱚᱱ ᱦᱟᱺᱰᱤ ᱯᱟᱹᱣᱨᱟᱹ ᱴᱷᱮᱱᱮ ᱧᱩ ᱦᱚᱪᱚᱜᱼᱟ, ᱩᱱᱤ ᱫᱚ ᱠᱮᱨᱮᱠᱴᱟᱨ ᱪᱟᱵᱟᱜ ᱛᱟᱭᱟ, ᱛᱚᱠᱷᱚᱱ ᱮᱵᱷᱨᱤᱛᱷᱤᱝ is lost. ᱱᱚᱜᱼᱚᱭ ᱱᱚᱰᱮ ᱜᱮ ᱢᱤᱫᱴᱟᱝ ᱠᱟᱛᱷᱟ, ᱜᱩᱨᱩ ᱦᱟᱲᱟᱢᱟᱜ ᱟᱹᱰᱤ ᱱᱟᱯᱟᱭ ᱢᱤᱫᱴᱟᱝ ᱠᱟᱛᱷᱟ, ᱢᱤᱫᱴᱟᱝ ᱤᱭᱟᱹ, ᱫᱟᱲᱮ ᱜᱮ ᱫᱷᱚᱱ, ᱦᱮᱞᱛᱷ is wealth ᱢᱮᱱᱟᱜ ᱟᱠᱟᱫᱟ᱾ ᱟᱫᱚ ᱱᱚᱰᱮ ᱠᱷᱚᱱᱟᱜ ᱜᱮ ᱢᱤᱫᱴᱟᱝ ᱨᱮᱥᱤᱭᱳᱧ ᱞᱟᱹᱭ ᱟᱢᱟ, ᱠᱤᱪᱷᱩ ᱫᱤᱱ ᱢᱟᱲᱟᱝ ᱨᱮᱱᱟᱜ ᱜᱷᱚᱴᱚᱱᱟ ᱠᱟᱱᱟ᱾ ᱟᱵᱚ ᱳᱭᱮᱥᱴ ᱵᱮᱝᱜᱚᱞ ᱥᱚᱨᱠᱟᱨ ᱡᱟᱦᱟᱸ ᱚᱸᱰᱮ ᱠᱷᱚᱱᱟᱜ ᱴᱮᱠᱥ ᱮ ᱧᱟᱢᱟ, ᱯᱟᱹᱣᱨᱟᱹ ᱠᱷᱚᱱᱟᱜ ᱡᱟᱦᱟᱸ ᱴᱮᱠᱥ ᱮ ᱧᱟᱢᱟ, ᱢᱮᱱᱫᱚ ᱵᱤᱫᱮᱥᱤ ᱯᱟᱹᱣᱨᱟᱹ ᱠᱷᱚᱱᱟᱜ, ᱡᱷᱟᱲᱜᱨᱟᱢ ᱡᱚᱛᱚ ᱠᱷᱚᱱ ᱵᱮᱥᱤ ᱮᱢ ᱟᱠᱟᱫᱟᱭ ᱯᱷᱤᱰᱵᱮᱠ, ᱢᱟᱱᱮ ᱨᱤᱴᱟᱨᱱ, ᱡᱚᱛᱚ ᱠᱷᱚᱱ ᱡᱟᱹᱥᱛᱤ ᱚᱸᱰᱮ ᱯᱟᱹᱣᱨᱟᱹ ᱟᱹᱠᱷᱨᱤᱧ ᱠᱟᱱᱟ, ᱡᱟᱹᱥᱛᱤ ᱚᱸᱰᱮ ᱠᱷᱚᱱ ᱴᱟᱠᱟ ᱟᱨᱠᱤ ᱞᱟᱹᱭ ᱜᱟᱱᱚᱜᱼᱟ ᱨᱮᱵᱷᱤᱱᱤᱭᱩ ᱧᱟᱢ ᱟᱠᱟᱫᱟ ᱜᱚᱵᱷᱢᱮᱱᱴ᱾ ᱟᱨ ᱡᱟᱦᱟᱸ ᱡᱷᱟᱲᱜᱨᱟᱢ ᱮᱠᱫᱚᱢ ᱯᱩᱨᱟᱹ ᱴᱨᱟᱭᱵᱮᱞ ᱵᱮᱞᱴ, ᱞᱟᱹᱭ ᱜᱟᱱᱚᱜᱼᱟ ᱥᱟᱱᱛᱟᱲ ᱵᱮᱞᱴ᱾ ᱪᱮᱫ ᱮᱢ ᱢᱮᱱᱟ, ᱦᱟᱺᱰᱤ ᱥᱮ ᱵᱤᱫᱮᱥᱤ ᱯᱟᱹᱣᱨᱟᱹ? ᱤᱧ ᱫᱩᱧ ᱞᱟᱹᱭᱟ ᱱᱚᱰᱮ ᱦᱟᱺᱰᱤ ᱮᱵᱚᱝ ᱵᱤᱫᱮᱥᱤ ᱯᱟᱹᱣᱨᱟᱹ ᱵᱟᱱᱟᱨ ᱜᱮ ᱫᱟᱭᱤ ᱠᱟᱱᱟᱭ᱾ ᱜᱚᱵᱷᱢᱮᱱᱴ ᱚᱞᱴᱟᱨᱱᱮᱴᱤᱵᱷ ᱤᱠᱳᱱᱚᱢᱤᱠ ᱯᱚᱞᱤᱥᱤ ᱵᱟᱝ ᱦᱟᱛᱟᱣ ᱠᱷᱟᱹᱛᱤᱨ ᱛᱮ ᱪᱮᱫ ᱪᱤᱠᱟᱹᱜ ᱠᱟᱱᱟ, ᱟᱭᱟᱜ ᱨᱮᱵᱷᱤᱱᱤᱭᱩ ᱥᱮ ᱟᱭᱟᱜ ᱟᱭ ᱵᱟᱹᱲᱛᱤ ᱞᱟᱹᱜᱤᱫ ᱛᱮ ᱰᱷᱟᱞᱟᱣ ᱯᱟᱹᱣᱨᱟᱹ ᱟᱹᱠᱷᱨᱤᱧ ᱨᱮᱱᱟᱜ ᱞᱟᱭᱥᱮᱱᱥ ᱮ ᱮᱢᱟ ᱠᱚ ᱠᱟᱱᱟ, ᱵᱤᱫᱮᱥᱤ ᱯᱟᱹᱣᱨᱟᱹ᱾ ᱮᱢᱚᱱ ᱠᱤ ᱪᱳᱞᱟᱭ ᱢᱚᱫ ᱡᱟᱦᱟᱸ ᱠᱚ ᱞᱟᱹᱭᱟ, ᱱᱚᱣᱟ ᱦᱚᱸ ᱛᱳᱭᱨᱤ ᱨᱮ ᱵᱟᱫᱷᱟ ᱵᱟᱭ ᱮᱢᱟ ᱠᱚ ᱠᱟᱱᱟ᱾ ᱠᱤᱱᱛᱩ ᱵᱟᱫᱷᱟ ᱮᱢ ᱠᱷᱚᱱ ᱦᱚᱸ ᱢᱟᱨᱟᱝ ᱡᱤᱱᱤᱥ ᱦᱩᱭᱩᱜ ᱠᱟᱱᱟ, ᱱᱩᱠᱩ ᱮᱴᱟᱜ ᱮᱴᱟᱜ ᱠᱟᱹᱢᱤ ᱨᱮ ᱱᱩᱠᱩ ᱥᱟᱢᱴᱟᱣ᱾ ᱱᱚᱜᱼᱚᱭ ᱡᱮᱢᱚᱱ ᱥᱚᱨᱠᱟᱨ ᱟᱢᱫᱟ ᱜᱚᱴᱟᱝ ᱢᱮᱱᱟᱜᱼᱟ, ᱱᱚᱜᱼᱚᱭ ᱡᱮᱢᱚᱱ ᱮᱜᱽᱨᱤᱠᱟᱞᱪᱟᱨ ᱮᱱᱰ ᱮᱞᱟᱭᱤᱰ ᱮᱠᱴᱤᱵᱷᱤᱴᱤᱡᱽ ᱨᱮ ᱜᱚᱵᱷᱢᱮᱱᱴ ᱯᱷᱟᱭᱱᱟᱱᱥ ᱵᱚᱱ ᱧᱟᱢᱟ᱾ ᱥᱤᱢ ᱥᱩᱠᱨᱤ ᱟᱹᱥᱩᱞ ᱨᱮᱱᱟᱜ ᱦᱟᱡᱟᱨ ᱦᱟᱡᱟᱨ ᱴᱟᱠᱟ ᱟᱹᱫᱤᱵᱟᱹᱥᱤ ᱠᱚ ᱞᱟᱹᱜᱤᱫ ᱛᱮ ᱮᱞᱚᱴᱚᱜ ᱠᱟᱱᱟ᱾ ᱛᱚ ᱚᱱᱟ ᱠᱚ ᱴᱷᱤᱠ ᱡᱟᱭᱜᱟ ᱨᱮ ᱥᱚᱨᱠᱟᱨ ᱵᱟᱭ ᱮᱢᱟ ᱠᱚ ᱠᱟᱱᱟ᱾ ᱱᱚᱣᱟ ᱫᱚ ᱥᱚᱨᱠᱟᱨᱟᱜ ᱵᱮᱨᱛᱷᱚᱛᱟ ᱠᱟᱱᱟ᱾ ᱮᱵᱚᱝ ᱟᱹᱫᱤᱵᱟᱹᱥᱤ ᱮᱞᱟᱠᱟ ᱨᱮ ᱟᱹᱰᱤ ᱡᱟᱹᱥᱛᱤ, ᱥᱩᱫᱷᱩ ᱟᱢ ᱛᱚ ᱯᱚᱪᱷᱤᱢ ᱵᱟᱝᱞᱟ ᱠᱟᱛᱷᱟᱢ ᱢᱮᱛᱟᱹᱧ ᱠᱟᱱᱟ, ᱟᱵᱚ ᱱᱚᱰᱮ ᱪᱷᱚᱛᱛᱤᱥᱜᱚᱲ, ᱢᱚᱫᱽᱫᱷᱚᱯᱨᱚᱫᱮᱥ, ᱨᱟᱡᱚᱥᱛᱷᱟᱱ, ᱡᱟᱦᱟᱸ ᱡᱟᱦᱟᱸ ᱠᱚᱨᱮ ᱟᱹᱫᱤᱵᱟᱹᱥᱤ ᱜᱟᱛᱟᱠ ᱢᱮᱱᱟᱜ ᱠᱚᱣᱟ ᱥᱟᱸᱜᱮ, ᱚᱸᱰᱮ ᱠᱤᱱᱛᱩ ᱚᱸᱰᱮ ᱦᱟᱺᱰᱤ ᱯᱟᱹᱣᱨᱟᱹ ᱵᱟᱹᱲᱛᱤ ᱧᱚᱜ ᱠᱚ ᱟᱠᱷᱨᱤᱧ ᱨᱮᱱᱟᱜ ᱠᱚ ᱵᱮᱵᱚᱥᱛᱷᱟᱭᱮᱫᱟ᱾ ᱮᱵᱚᱝ ᱱᱚᱰᱮ ᱫᱚ ᱟᱨᱦᱚᱸ ᱟᱹᱰᱤ ᱢᱟᱨᱟᱝ ᱢᱤᱫᱴᱟᱝ ᱪᱚᱠᱨᱟᱱᱛᱚ ᱟᱞᱮ ᱫᱚᱞᱮ ᱧᱮᱞ ᱧᱟᱢ ᱮᱫᱟ, ᱡᱮ ᱨᱟᱥᱴᱨᱤᱭᱚ ᱥᱚᱭᱚᱝ ᱥᱮᱵᱚᱠ ᱥᱚᱝᱜᱷᱚ ᱩᱱᱠᱩᱣᱟᱜ ᱮᱡᱮᱱᱰᱟ ᱜᱮ ᱢᱮᱱᱟᱜᱼᱟ ᱟᱹᱫᱤᱵᱟᱹᱥᱤ ᱮᱞᱟᱠᱟ ᱠᱚᱨᱮ ᱵᱟᱹᱲᱛᱤ ᱵᱟᱹᱲᱛᱤ ᱦᱟᱺᱰᱤ ᱯᱟᱹᱣᱨᱟᱹ ᱟᱠᱷᱨᱤᱧ ᱨᱮᱱᱟᱜ ᱩᱱᱠᱩᱣᱟᱜ ᱠᱟᱹᱢᱤ ᱦᱚᱨᱟ ᱢᱮᱱᱟᱜᱼᱟ᱾ ᱮᱵᱚᱝ ᱟᱹᱫᱤᱵᱟᱹᱥᱤᱭᱟᱜ ᱨᱤᱡᱟᱨᱵᱷᱮᱥᱚᱱ ᱩᱴᱷᱟᱹᱣ ᱞᱟᱹᱜᱤᱫ ᱛᱮ ᱟᱹᱫᱤᱵᱟᱹᱥᱤ ᱡᱟᱛᱮ ᱥᱤᱠᱷᱱᱟᱹᱛ ᱟᱞᱚ ᱠᱚ ᱦᱩᱭ ᱫᱟᱲᱮᱭᱟᱜ ᱢᱟ, ᱚᱱᱟ ᱠᱷᱟᱹᱛᱤᱨ ᱛᱮ ᱩᱱᱠᱩ ᱤᱭᱟᱝ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱫᱚ ᱦᱟᱺᱰᱤ ᱯᱟᱹᱣᱨᱟᱹ ᱛᱮ ᱞᱟᱵᱟᱫᱷᱤᱭᱟᱹᱣ ᱠᱟᱠᱚ ᱯᱮ᱾ ᱟᱫᱚ ᱱᱚᱣᱟ ᱫᱚ ᱩᱱᱠᱩ ᱠᱚ ᱜᱷᱳᱥᱚᱱᱟ ᱟᱠᱟᱫᱟ ᱵᱷᱤᱛᱨᱤ ᱵᱷᱤᱛᱨᱤ ᱛᱮ, ᱚᱯᱷᱤᱥᱤᱭᱟᱞ ᱫᱚ ᱵᱟᱠᱚ ᱮᱱᱟᱣᱩᱱᱥ ᱟᱠᱟᱫᱟ, ᱠᱤᱱᱛᱩ ᱚᱱᱟ ᱛᱚᱛᱛᱷᱚ ᱫᱚ ᱠᱤᱪᱷᱩ ᱧᱟᱢᱚᱜ ᱠᱟᱱ ᱜᱮᱭᱟ᱾ ᱟᱫᱚ ᱦᱚᱸᱜᱼᱚ ᱱᱚᱣᱟ ᱡᱟᱭᱜᱟ ᱠᱷᱚᱱ ᱵᱟᱧᱪᱟᱜ ᱞᱟᱹᱜᱤᱫ ᱫᱚ ᱟᱹᱫᱤᱵᱟᱹᱥᱤ ᱨᱮᱱ ᱥᱟᱶᱛᱟ ᱥᱩᱥᱟᱹᱨᱤᱭᱟᱹ ᱠᱚᱣᱟᱜ ᱩᱪᱤᱛ ᱠᱟᱱ ᱡᱮ ᱠᱳᱱᱳ ᱨᱚᱠᱚᱢ ᱥᱚᱨᱠᱟᱨᱤ ᱥᱮ ᱵᱮᱥᱚᱨᱠᱟᱨᱤ ᱦᱟᱺᱰᱤ ᱢᱟᱱᱮ ᱟᱠᱷᱨᱤᱧ ᱨᱮᱱᱟᱜ ᱚᱯᱷᱤᱥᱤᱭᱟᱞ ᱞᱟᱭᱥᱮᱱᱥ ᱡᱟᱛᱮ ᱟᱹᱫᱤᱵᱟᱹᱥᱤ ᱮᱞᱟᱠᱟ ᱠᱚᱨᱮ ᱫᱚ ᱟᱞᱚ ᱠᱚ ᱮᱢᱟ ᱠᱚᱢᱟ, ᱟᱵᱚ ᱱᱚᱣᱟ ᱵᱚᱱ ᱫᱟᱹᱵᱤᱭᱟ᱾ ᱡᱟᱦᱟᱸᱭ ᱧᱩ ᱥᱟᱱᱟᱭᱮᱭᱟ ᱦᱟᱺᱰᱤ ᱯᱟᱹᱣᱨᱟᱹ, ᱚᱱᱟ ᱫᱚ ᱥᱚᱨᱠᱟᱨᱟᱜ ᱥᱮᱬᱟ ᱥᱮᱬᱟ ᱡᱟᱭᱜᱟ ᱨᱮ, ᱵᱟᱡᱟᱨ ᱨᱮ ᱧᱩᱭ ᱢᱟᱭ, ᱢᱮᱱᱠᱷᱟᱱ ᱟᱹᱫᱤᱵᱟᱹᱥᱤ ᱚᱫᱽᱫᱷᱩᱥᱤᱛᱚ ᱮᱞᱟᱠᱟ ᱠᱚᱨᱮ ᱫᱚ ᱚᱱᱟ ᱦᱟᱺᱰᱤ ᱯᱟᱹᱣᱨᱟᱹ ᱧᱩ ᱨᱮᱱᱟᱜ ᱞᱟᱭᱥᱮᱱᱥ ᱫᱚ ᱵᱟᱵᱚᱱ ᱮᱢ ᱦᱚᱪᱚ ᱟᱠᱚᱣᱟ᱾ ᱮᱵᱚᱝ ᱚᱱᱟ ᱞᱟᱹᱜᱤᱫ ᱵᱚᱱ ᱟᱱᱫᱳᱞᱚᱱᱟ᱾ ᱚᱸᱰᱮ ᱟᱵᱚ ᱥᱠᱩᱞ, ᱠᱚᱞᱮᱡᱽ, ᱦᱚᱥᱯᱤᱴᱟᱞ ᱦᱩᱭᱩᱜ ᱢᱟ, ᱱᱚᱣᱟ ᱵᱚᱱ ᱞᱟᱹᱭᱟ᱾ ᱚᱸᱰᱮ ᱟᱵᱚᱣᱟᱜ ᱢᱤᱫᱴᱟᱝ ᱵᱟᱡᱟᱨ ᱛᱮᱭᱟᱨᱚᱜ ᱛᱟᱵᱚᱱ ᱢᱟ᱾ ᱵᱟᱡᱟᱨ ᱫᱚ ᱱᱚᱝᱠᱟᱱᱟᱜ, ᱟᱵᱚᱣᱟᱜ ᱮᱜᱽᱨᱤᱠᱟᱞᱪᱟᱨ ᱯᱨᱚᱰᱟᱠᱴ ᱵᱚᱱ ᱠᱤᱨᱤᱧ ᱟᱹᱠᱷᱨᱤᱧ ᱫᱟᱲᱮᱭᱟᱜᱼᱟ, ᱮᱵᱚᱝ ᱚᱱᱟ ᱡᱟᱦᱟᱸᱭ ᱛᱮᱭᱟᱨ ᱠᱮᱫᱟ, ᱚᱱᱟ ᱨᱮᱱᱟᱜ ᱵᱷᱟᱜᱮ ᱵᱷᱟᱜᱮ ᱣᱮᱭᱟᱨ ᱦᱟᱣᱩᱥ ᱛᱮᱭᱟᱨ ᱦᱩᱭᱩᱜᱼᱟ᱾ ᱮᱜᱽᱨᱤᱠᱟᱞᱪᱟᱨ ᱨᱮ ᱟᱢᱫᱟᱢ ᱯᱨᱚᱰᱟᱠᱥᱚᱱ ᱠᱮᱫᱟ, ᱡᱚᱠᱷᱚᱱ ᱫᱟᱢ ᱠᱚᱢ ᱮᱱᱟ, ᱩᱱ ᱚᱱᱟᱢ ᱥᱴᱳᱨ ᱫᱚᱦᱚ ᱠᱟᱫᱟ, ᱛᱟᱨᱯᱚᱨ ᱚᱱᱟᱢ ᱟᱹᱜᱩ ᱫᱟᱲᱮᱭᱟᱜᱼᱟ᱾ ᱮᱵᱚᱝ ᱵᱮᱝᱠ ᱥᱟᱶᱛᱮ ᱱᱩᱠᱩ ᱟᱹᱫᱤᱵᱟᱹᱥᱤ ᱠᱚᱣᱟᱜ ᱢᱟᱱᱮ ᱡᱟ ᱠᱤᱪᱷᱩ ᱨᱳᱡᱽᱜᱟᱨ ᱵᱮᱝᱠ ᱨᱮᱠᱚ ᱤᱫᱤ ᱫᱟᱲᱮᱭᱟᱜ ᱢᱟ, ᱵᱮᱝᱠ ᱠᱷᱚᱱ ᱠᱚ ᱦᱟᱛᱟᱣ ᱫᱟᱲᱮᱭᱟᱜ ᱢᱟ, ᱵᱮᱝᱠ ᱞᱳᱱ ᱠᱚᱨᱮᱱᱟᱜ ᱯᱷᱮᱥᱤᱞᱤᱴᱤ ᱠᱚ ᱮᱢᱟ ᱠᱚᱣᱟ, ᱮᱵᱚᱝ ᱥᱚᱨᱠᱟᱨ ᱱᱚᱛᱮ ᱢᱮᱫ ᱞᱩᱛᱩᱨᱟᱜᱼᱟᱭ᱾ ᱢᱟᱱᱮ ᱟᱹᱫᱤᱵᱟᱹᱥᱤ ᱩᱱᱱᱚᱭᱚᱱ ᱫᱚᱯᱛᱚᱨᱟᱜ ᱟᱭᱢᱟ ᱠᱟᱹᱢᱤ ᱢᱮᱱᱟᱜ ᱛᱟᱭᱟ᱾ ᱱᱚᱜᱼᱚ ᱱᱚᱛᱮ ᱥᱮᱫ ᱡᱩᱫᱤ ᱯᱨᱮᱥᱟᱨ ᱠᱚ ᱮᱢᱟ ᱟᱵᱚᱨᱮᱱ ᱥᱟᱶᱛᱟ ᱥᱩᱥᱟᱹᱨᱤᱭᱟᱹ, ᱛᱟᱦᱚᱞᱮ ᱜᱚᱵᱷᱢᱮᱱᱴ ᱦᱚᱸ ᱠᱤᱪᱷᱩᱴᱟ ᱚᱱᱛᱚᱛᱚ ᱠᱟᱹᱡ ᱴᱚᱱᱚᱠ ᱞᱟᱲᱟᱜ ᱛᱟᱭᱟ᱾ ᱮᱠᱟᱞ, ᱥᱟᱶᱛᱟ ᱥᱩᱥᱟᱹᱨᱤᱭᱟᱹ ᱠᱚ ᱡᱩᱫᱤ ᱱᱚᱛᱮ ᱱᱟᱥᱮᱱᱟᱜ ᱠᱚ ᱢᱮᱫ ᱞᱩᱛᱩᱨᱟᱜᱼᱟ ᱥᱮ ᱡᱩᱫᱤ ᱠᱚ ᱢᱮᱱᱟ, ᱱᱚᱰᱮ ᱥᱟᱶᱛᱟ ᱥᱩᱥᱟᱹᱨᱤᱭᱟᱹ ᱠᱟᱛᱷᱟ ᱦᱮᱡ ᱮᱱ ᱠᱷᱟᱱ ᱜᱮ ᱮᱠᱫᱚᱢ ᱟᱞᱟᱝ ᱦᱚᱸ ᱜᱟᱞᱢᱟᱨᱟᱣ ᱨᱮᱱᱟᱜ ᱢᱩᱪᱟᱹᱫ ᱨᱮᱞᱟᱝ ᱦᱮᱡ ᱟᱠᱟᱱᱟ᱾ ᱮᱠᱫᱚᱢ ᱨᱮᱯᱤᱰ ᱯᱷᱟᱭᱟᱨ ᱠᱤᱪᱷᱩ ᱠᱚᱥᱪᱮᱱ ᱤᱧ ᱠᱩᱞᱤ ᱢᱮᱭᱟ, ᱚᱱᱟ ᱵᱟᱵᱚᱫ ᱛᱮ ᱟᱢ ᱞᱟᱹᱭ ᱢᱮ ᱟᱢᱟᱜ ᱩᱭᱦᱟᱹᱨ ᱵᱷᱟᱵᱽᱱᱟ ᱛᱮ᱾ ᱢᱮᱱᱫᱚ ᱡᱮᱢᱚᱱ ᱠᱚᱭᱮᱠ ᱜᱩᱞᱟᱹ ᱥᱚᱝᱜᱚᱴᱷᱚᱱᱟᱜ ᱧᱩᱛᱩᱢ ᱤᱧ ᱞᱟᱹᱭᱟ, ᱚᱱᱟ ᱵᱟᱵᱚᱫ ᱛᱮ ᱟᱢ ᱪᱮᱫ ᱮᱢ ᱞᱟᱹᱭ ᱞᱟᱹᱜᱤᱫᱚᱜᱼᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱦᱮᱸ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱩᱱᱠᱩ ᱫᱚ ᱱᱤᱛᱚᱜ ᱱᱟᱠᱷᱟᱡ ᱟᱠᱚᱣᱟᱜ ᱥᱚᱝᱜᱚᱴᱷᱚᱱᱟᱜ ᱯᱨᱚᱵᱷᱟᱵᱽ ᱵᱟᱲᱦᱟᱣ ᱞᱟᱹᱜᱤᱫ ᱫᱚ ᱫᱚᱢᱮ ᱠᱚ ᱪᱷᱩᱴᱟᱹᱣ ᱟᱠᱟᱱᱟ᱾ ᱢᱮᱱᱠᱷᱟᱱ ᱟᱹᱫᱤᱵᱟᱹᱥᱤᱭᱟᱜ ᱵᱷᱟᱹᱞᱟᱹᱭ ᱞᱟᱹᱜᱤᱫ ᱛᱮ ᱥᱚᱨᱠᱟᱨ ᱴᱷᱮᱱ ᱠᱷᱚᱱ ᱪᱮᱫ ᱪᱮᱫ ᱫᱟᱹᱵᱤ ᱟᱵᱚ ᱵᱚᱱ ᱟᱹᱫᱟᱹᱭᱟ, ᱱᱚᱜᱼᱚ ᱱᱚᱝᱠᱟᱱ ᱢᱤᱫᱴᱟᱝ ᱨᱳᱰ ᱢᱮᱯ ᱠᱚ ᱛᱮᱭᱟᱨ ᱠᱟᱫᱟ ᱥᱮ ᱵᱟᱝ, ᱤᱧᱟᱹᱜ ᱫᱚ ᱚᱱᱠᱟᱱ ᱵᱟᱰᱟᱭ ᱵᱟᱹᱱᱩᱜᱼᱟ᱾ ᱡᱮᱢᱚᱱ ᱥᱮᱢᱞᱮᱫ ᱫᱚ ᱢᱤᱫᱴᱟᱝ ᱨᱳᱰ ᱢᱮᱯ ᱢᱮᱱᱟᱜᱼᱟ, ᱥᱤᱠᱷᱱᱟᱹᱛ ᱞᱟᱹᱜᱤᱫ ᱛᱮ ᱱᱚᱣᱟ ᱱᱚᱣᱟ ᱫᱟᱹᱵᱤ ᱟᱞᱮ ᱟᱹᱫᱟᱹᱭ ᱦᱩᱭᱩᱜ ᱛᱟᱞᱮᱭᱟ, ᱫᱷᱚᱨᱚᱢ ᱞᱟᱹᱜᱤᱫ ᱛᱮ ᱱᱤᱭᱟᱹ ᱱᱤᱭᱟᱹ ᱟᱹᱫᱟᱹᱭ ᱦᱩᱭᱩᱜᱼᱟ, ᱯᱟᱹᱨᱥᱤ ᱞᱟᱹᱜᱤᱫ ᱛᱮ ᱱᱤᱭᱟᱹ ᱱᱤᱭᱟᱹ ᱟᱹᱫᱟᱹᱭ ᱦᱩᱭᱩᱜᱼᱟ, ᱞᱟᱠᱪᱟᱨ ᱞᱟᱹᱜᱤᱫ ᱛᱮ ᱱᱤᱭᱟᱹ ᱱᱤᱭᱟᱹ᱾ ᱱᱚᱜᱼᱚ ᱱᱚᱝᱠᱟ ᱥᱮᱢᱞᱮᱫ ᱟᱜ ᱫᱚ ᱢᱤᱫᱴᱟᱝ ᱨᱳᱰ ᱢᱮᱯ ᱢᱮᱱᱟᱜ ᱛᱟᱭᱟ, ᱡᱮ ᱱᱚᱣᱟᱴᱟᱜ ᱫᱟᱹᱵᱤ ᱟᱹᱫᱟᱹᱭ ᱞᱟᱹᱜᱤᱫ ᱫᱚ ᱚᱠᱟ ᱫᱚᱯᱛᱚᱨ ᱨᱮ ᱞᱟᱹᱲᱦᱟᱹᱭ ᱪᱟᱞᱟᱜ ᱦᱩᱭᱩᱜᱼᱟ᱾ ᱟᱫᱚ ᱚᱱᱠᱟ ᱢᱟᱹᱡᱷᱤ ᱯᱟᱨᱜᱟᱱᱟ ᱢᱚᱦᱚᱞ ᱠᱚ ᱛᱮᱭᱟᱨ ᱠᱟᱫᱟ ᱥᱮ ᱵᱟᱝ ᱵᱟᱹᱧ ᱵᱟᱰᱟᱭᱟ᱾ ᱵᱚᱨᱚᱝ ᱠᱤᱪᱷᱩ ᱢᱟᱹᱡᱷᱤ ᱯᱟᱨᱜᱟᱱᱟ ᱥᱚᱝᱜᱚᱴᱷᱚᱱ ᱵᱤᱨᱩᱫᱽ ᱨᱮ ᱠᱤᱪᱷᱩ ᱚᱵᱷᱤᱡᱳᱜᱽ ᱜᱮ ᱨᱟᱠᱟᱵᱚᱜᱼᱟ, ᱵᱟᱝᱢᱟ ᱥᱟᱶᱛᱟ ᱨᱮᱱ ᱢᱟᱹᱡᱷᱤ ᱠᱚ ᱪᱮᱛᱟᱱ ᱨᱮ ᱠᱳᱱᱳ ᱠᱳᱱᱳ ᱥᱚᱢᱚᱭ ᱵᱟᱝᱢᱟ ᱩᱱᱠᱩ ᱟᱹᱰᱤ ᱵᱟᱹᱲᱛᱤ ᱠᱟᱭᱛᱮ ᱢᱤᱫᱴᱟᱝ ᱠᱚ ᱤᱭᱟᱹᱭᱮᱫᱟ, ᱡᱮ ᱢᱟᱛᱚᱵᱵᱚᱨᱤ ᱥᱮ ᱩᱱᱠᱩ ᱪᱮᱛᱟᱱ ᱨᱮ ᱢᱤᱫᱴᱟᱝ ᱫᱟᱯᱚᱴ ᱮᱫᱟ ᱠᱚ, ᱱᱚᱣᱟ ᱟᱸᱡᱚᱢᱚᱜᱼᱟ᱾ ᱟᱫᱚ ᱚᱱᱟ ᱫᱚ ᱡᱟᱪᱟᱭ ᱠᱟᱛᱮ ᱧᱮᱞ ᱦᱩᱭᱩᱜᱼᱟ, ᱠᱟᱛᱷᱟ ᱡᱚᱠᱷᱚᱱ ᱨᱟᱠᱟᱵ ᱟᱠᱟᱱᱟ ᱦᱩᱭ ᱫᱟᱲᱮᱭᱟᱜᱼᱟ᱾ ᱟᱫᱚ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱡᱚᱠᱷᱚᱱ ᱟᱛᱳ ᱚᱲᱟᱜ ᱨᱮ ᱥᱚᱝᱜᱚᱴᱷᱚᱱ ᱢᱮᱱᱟᱜᱼᱟ, ᱩᱱᱠᱩᱣᱟᱜ ᱱᱮᱛᱨᱤᱛᱛᱚ ᱩᱪᱤᱛ ᱠᱟᱱᱟ ᱢᱤᱫᱴᱟᱝ ᱥᱚᱨᱠᱟᱨ ᱴᱷᱮᱱ ᱠᱷᱚᱱ ᱪᱤᱠᱟᱹᱛᱮ ᱫᱟᱹᱵᱤ ᱵᱚᱱ ᱟᱹᱫᱟᱹᱭ ᱫᱟᱲᱮᱭᱟᱜᱼᱟ ᱟᱹᱫᱤᱵᱟᱹᱥᱤᱭᱟᱜ ᱵᱷᱟᱹᱞᱟᱹᱭ ᱞᱟᱹᱜᱤᱫ ᱛᱮ, ᱦᱚᱸ ᱱᱚᱝᱠᱟᱱ ᱠᱟᱹᱢᱤ ᱦᱚᱨᱟ ᱠᱚ ᱦᱟᱛᱟᱣ ᱞᱮᱠᱷᱟᱱ ᱵᱳᱫᱷᱚᱭ ᱟᱨᱦᱚᱸ ᱵᱷᱟᱜᱮᱜ ᱛᱟᱠᱚᱣᱟ᱾ ᱮᱠᱟᱞ᱾ ᱟᱹᱫᱤᱵᱟᱹᱥᱤ ᱥᱮᱸᱜᱮᱞ ᱚᱵᱷᱤᱡᱟᱱ? ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱢᱤᱫ ᱠᱟᱛᱷᱟ ᱛᱤᱧ ᱞᱟᱹᱭᱟ, ᱩᱱᱠᱩ ᱫᱚ ᱢᱤᱫᱴᱟᱝ ᱯᱚᱞᱤᱴᱤᱠᱮᱞ ᱮᱡᱮᱱᱰᱟ ᱢᱮᱱᱟᱜ ᱛᱟᱠᱚᱣᱟ᱾ ᱚᱱᱟ ᱨᱮᱱ ᱡᱟᱦᱟᱸᱭ ᱢᱮᱱ ᱠᱟᱱ ᱛᱟᱠᱚᱣᱟᱭ ᱥᱟᱞᱠᱷᱟᱱ ᱵᱟᱹᱵᱩ, ᱩᱱᱤ ᱨᱟᱡᱽᱱᱳᱭᱛᱤᱠ ᱵᱷᱟᱵᱮ ᱢᱤᱫᱴᱟᱝ ᱵᱮᱨᱛᱷᱚ ᱥᱚᱭᱱᱤᱠ᱾ ᱩᱱᱤ ᱪᱮᱥᱴᱟᱭᱮᱫᱟᱭ ᱪᱤᱠᱟᱹᱛᱮ ᱱᱟᱜ ᱠᱷᱟᱡ ᱵᱷᱳᱴ ᱤᱧ ᱧᱟᱢᱟ᱾ ᱟᱫᱚ ᱚᱱᱟᱛᱮ ᱥᱟᱨᱱᱟ ᱨᱮᱦᱚᱸᱭ ᱥᱮᱸᱜᱮᱞᱟᱜ ᱠᱟᱱᱟ, ᱢᱟᱹᱡᱷᱤ ᱠᱚᱭ ᱥᱮᱸᱜᱮᱞ ᱟᱠᱚ ᱠᱟᱱᱟ, ᱚᱱᱟᱛᱮ ᱧᱩᱛᱩᱢ ᱟᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱᱮ ᱧᱩᱛᱩᱢ ᱟᱫᱟ᱾ ᱥᱮᱸᱜᱮᱞ ᱚᱵᱷᱤᱡᱟᱱ ᱧᱩᱛᱩᱢ ᱜᱮ ᱠᱟᱱᱟ ᱢᱤᱫᱴᱟᱝ ᱵᱷᱩᱞ᱾ ᱥᱮᱸᱜᱮᱞ ᱫᱚ ᱠᱟᱱᱟ ᱢᱤᱫᱴᱟᱝ ᱞᱚᱞᱚᱜᱼᱟ, ᱚᱱᱟ ᱫᱚ ᱞᱚᱜ ᱟᱢ᱾ ᱛᱚ ᱚᱸᱰᱮ ᱪᱮᱫ ᱮᱢ ᱚᱵᱷᱤᱡᱟᱱᱟ? ᱟᱵᱚ ᱫᱚᱵᱚᱱ ᱵᱟᱲᱟᱭᱟ ᱵᱤᱫᱷᱟᱱ ᱥᱚᱵᱷᱟ ᱚᱵᱷᱤᱡᱟᱱ, ᱞᱳᱠᱥᱚᱵᱷᱟ ᱚᱵᱷᱤᱡᱟᱱ, ᱱᱚᱝᱠᱟ ᱢᱟᱱᱮ ᱡᱟᱦᱟᱸ ᱨᱮ ᱵᱤᱪᱟᱹᱨ ᱵᱟᱵᱚᱱ ᱧᱟᱢ ᱮᱫᱟ ᱚᱸᱰᱮ ᱵᱚᱱ ᱥᱮᱱᱚᱜᱼᱟ᱾ ᱛᱟᱦᱚᱞᱮ ᱠᱤ ᱱᱩᱠᱩ ᱠᱤ ᱥᱮᱸᱜᱮᱞ ᱴᱷᱮᱱ ᱵᱤᱪᱟᱹᱨ ᱵᱟᱠᱚ ᱧᱟᱢ ᱮᱫᱟ? ᱥᱮᱸᱜᱮᱞ ᱴᱷᱮᱱ ᱠᱚ ᱚᱵᱷᱤᱡᱟᱱ ᱮᱫᱟ᱾ ᱠᱟᱡᱮ ᱜᱨᱟᱢᱟᱴᱤᱠᱮᱞᱤ ᱚᱱᱟ ᱧᱩᱛᱩᱢ ᱥᱮ ᱱᱚᱢᱮᱱᱠᱞᱮᱪᱟᱨ ᱨᱮ ᱵᱷᱩᱞ ᱢᱮᱱᱟᱜᱼᱟ᱾ ᱟᱫᱚ ᱮᱱᱛᱮ ᱨᱮᱦᱚᱸ ᱢᱤᱫᱴᱟᱝ ᱥᱚᱝᱜᱚᱴᱷᱚᱱ ᱞᱮᱠᱟᱛᱮ ᱠᱚ ᱥᱟᱵ ᱨᱟᱠᱟᱵ ᱟᱠᱟᱫᱟ᱾ ᱟᱫᱚ ᱩᱱᱠᱩ ᱠᱚ ᱪᱤᱠᱟᱹᱭᱮᱫᱟ? ᱥᱟᱶᱛᱟ ᱨᱮ ᱢᱤᱫᱴᱟᱝ ᱵᱤᱵᱷᱮᱫ ᱠᱚ ᱥᱨᱤᱥᱴᱤᱭᱮᱫᱟ᱾ ᱱᱚᱜᱼᱚᱭ ᱡᱮᱢᱚᱱ ᱩᱱᱠᱩ ᱱᱮᱛᱟ ᱯᱟᱴᱟᱵᱤᱸᱫᱟᱹ ᱨᱮ ᱪᱟᱞᱟᱜ ᱦᱚᱲ ᱫᱚ ᱥᱤᱢ ᱥᱩᱠᱨᱤ ᱠᱚᱭ ᱢᱮᱱ ᱟᱠᱟᱫ ᱠᱚᱣᱟ, ᱢᱟᱛᱟᱞ ᱠᱚᱭ ᱞᱟᱹᱭ ᱟᱠᱟᱫ, ᱥᱮᱛᱟ ᱠᱚᱭ ᱢᱮᱱ ᱟᱠᱟᱫ ᱠᱚᱣᱟ᱾ ᱱᱚᱣᱟ ᱫᱚ ᱩᱪᱤᱛ ᱫᱚ ᱵᱟᱝ ᱠᱟᱱᱟ᱾ ᱟᱢ ᱫᱚ ᱡᱚᱱᱚᱜᱚᱱ ᱫᱚ ᱚᱦᱚᱢ ᱫᱩᱥᱟᱹᱣ ᱠᱮᱭᱟ᱾ ᱮᱠᱤ ᱵᱷᱟᱵᱮ ᱡᱮᱣᱮᱫ ᱛᱮ ᱵᱚᱸᱜᱟ ᱦᱚᱪᱚᱜ ᱠᱟᱱᱟ, ᱡᱮ ᱤᱧ ᱫᱚ ᱡᱮᱣᱮᱫ ᱵᱚᱸᱜᱟ ᱠᱟᱹᱱᱟᱹᱧ, ᱛᱟᱦᱚᱞᱮ ᱵᱚᱸᱜᱟ ᱠᱚ ᱪᱮᱞᱮᱧᱡᱽ ᱟᱫ ᱠᱚ ᱛᱟᱵᱚᱱᱟ᱾ ᱟᱨ ᱟᱵᱚ ᱡᱟᱦᱟᱸ ᱟᱹᱨᱤᱪᱟᱹᱞᱤ ᱢᱮᱱᱟᱜ ᱛᱟᱵᱚᱱᱟ, ᱜᱚᱡ ᱟᱠᱟᱱ ᱜᱩᱨ ᱟᱠᱟᱱ ᱦᱚᱲ ᱫᱚ ᱦᱟᱺᱰᱤ ᱛᱮ ᱯᱟᱹᱣᱨᱟᱹ ᱵᱚᱱ ᱪᱚᱰᱚᱨ ᱟᱠᱚ ᱠᱟᱱᱟ᱾ ᱢᱟᱱᱮ ᱟᱵᱚᱣᱟᱜ ᱥᱟᱱᱛᱟᱲᱟᱜ ᱯᱷᱤᱞᱳᱡᱚᱯᱷᱤ ᱦᱩᱭᱩᱜ ᱠᱟᱱᱟ, ᱢᱟᱹᱱᱢᱤ ᱠᱚ ᱜᱚᱡ ᱞᱮᱱᱠᱷᱟᱱ ᱵᱚᱸᱜᱟ ᱛᱟᱞᱟᱜ ᱟᱠᱚ, ᱵᱚᱸᱜᱟ ᱛᱟᱞᱟ ᱢᱟᱞᱟ ᱴᱷᱟᱶ ᱠᱚ ᱧᱟᱢᱟ᱾ ᱟᱫᱚ ᱩᱱᱠᱩ ᱜᱮ ᱚᱱᱟ ᱠᱚᱵᱚᱱ ᱢᱟᱹᱱ ᱟᱠᱚ ᱠᱟᱱᱟ᱾ ᱟᱫᱚ ᱦᱚᱸᱜᱼᱚ ᱱᱚᱣᱟ ᱠᱚ ᱩᱱᱤ ᱵᱤᱨᱳᱫᱷᱤᱛᱟᱭᱮᱫᱟᱭ, ᱠᱤᱱᱛᱩ ᱟᱵᱚ ᱫᱚ ᱡᱟᱦᱮᱨ ᱨᱮᱫᱚ ᱦᱟᱺᱰᱤ ᱯᱟᱹᱣᱨᱟᱹ ᱫᱚ ᱵᱟᱵᱚᱱ ᱪᱚᱰᱚᱨ ᱮᱫᱟ᱾ ᱠᱟᱡᱮ ᱚᱱᱟ ᱦᱚᱸ ᱦᱚᱲ ᱴᱷᱮᱱ ᱵᱷᱩᱞ ᱢᱮᱥᱮᱡᱽ ᱮ ᱠᱩᱞ ᱮᱫᱟ, ᱦᱮᱸ, ᱟᱵᱚ ᱫᱚ ᱦᱟᱺᱰᱤ ᱯᱟᱹᱣᱨᱟᱹ ᱫᱚ ᱵᱚᱱᱫᱚ ᱛᱮᱜᱮ ᱦᱩᱭᱩᱜ ᱛᱟᱵᱚᱱᱟ᱾ ᱟᱫᱚ ᱦᱟᱺᱰᱤ ᱯᱟᱹᱣᱨᱟᱹ ᱵᱚᱱᱫᱚ ᱫᱚ ᱡᱷᱚᱛᱚ ᱜᱮᱛᱚ ᱠᱚ ᱠᱷᱚᱡᱽ ᱠᱟᱱᱟ, ᱢᱟᱱᱮ ᱟᱹᱛᱷᱟᱹᱣᱲᱤᱭᱟᱹ ᱦᱟᱺᱰᱤ ᱫᱚ ᱵᱟᱠᱚ ᱠᱷᱚᱡᱽ ᱠᱟᱱᱟ, ᱟᱹᱛᱷᱟᱹᱣᱲᱤᱭᱟᱹ ᱯᱟᱹᱣᱨᱟᱹ ᱦᱚᱸ ᱵᱟᱝ᱾ ᱟᱫᱚ ᱦᱚᱸᱜᱼᱚ ᱱᱚᱣᱟ ᱢᱮᱥᱮᱡᱽ ᱩᱱᱤ ᱪᱤᱠᱟᱹᱭᱮᱫᱟ, ᱠᱟᱞᱤᱢᱟ ᱞᱤᱯᱛᱚᱭᱮᱫᱟᱭ, ᱩᱞᱴᱮ ᱢᱟᱹᱱᱢᱤ ᱢᱚᱫᱽᱫᱷᱮ ᱢᱤᱫᱴᱟᱝ ᱵᱤᱵᱷᱮᱫᱮ ᱥᱨᱤᱥᱴᱤᱭᱮᱫᱟ᱾ ᱱᱚᱰᱮ ᱥᱮᱸᱜᱮᱞ ᱚᱵᱷᱤᱡᱟᱱ ᱫᱚ ᱱᱤᱨᱫᱤᱥᱴᱚ ᱠᱳᱱᱳ, ᱩᱱᱠᱩ ᱫᱚ ᱢᱤᱫᱴᱟᱝ ᱫᱤᱥᱟᱦᱤᱱ ᱢᱤᱫᱴᱟᱝ ᱥᱚᱝᱜᱚᱴᱷᱚᱱ ᱠᱟᱱᱟ ᱠᱚ, ᱠᱷᱟᱹᱞᱤ ᱜᱟ ᱡᱩᱣᱟᱹᱨᱤ᱾ ᱟᱵᱚ ᱥᱟᱱᱛᱟᱲ ᱢᱚᱫᱽᱫᱷᱮ ᱥᱚᱱᱛᱨᱟᱥᱵᱟᱫᱤ ᱵᱟᱹᱱᱩᱜᱼᱟ, ᱩᱱᱠᱩ ᱥᱚᱱᱛᱨᱟᱥ ᱞᱮᱠᱟᱭ ᱠᱟᱹᱢᱤ ᱦᱚᱪᱚᱭᱮᱫ ᱠᱚᱣᱟ᱾ ᱱᱚᱜᱼᱚᱭ ᱩᱛᱛᱚᱨ ᱵᱚᱝᱜᱚ ᱨᱮ ᱧᱮᱞ ᱮᱱᱟ, ᱢᱤᱫᱴᱟᱝ ᱴᱤ ᱜᱟᱨᱰᱮᱱ ᱨᱮᱱᱟᱜ ᱢᱟᱹᱞᱤᱠᱟᱱᱟ ᱤᱫᱤ ᱠᱟᱛᱮ ᱥᱟᱱᱛᱟᱲ ᱴᱷᱮᱱ ᱥᱟᱱᱛᱟᱲᱮ ᱴᱷᱩ ᱜᱚᱡ ᱦᱚᱪᱚᱭᱮᱫ ᱠᱚᱣᱟ᱾ ᱦᱚᱸᱜᱼᱚ ᱱᱚᱣᱟ ᱠᱚ ᱢᱟᱱᱮ ᱟᱹᱰᱤ ᱦᱚᱲᱮ ᱜᱷᱟᱹᱞ ᱟᱠᱟᱫ ᱠᱚᱣᱟ᱾ ᱱᱚᱣᱟ ᱠᱚᱫᱚ ᱢᱤᱫᱴᱟᱝ ᱱᱮᱛᱟ ᱠᱟᱹᱢᱤ ᱩᱪᱤᱛ ᱫᱚ ᱵᱟᱝ ᱠᱟᱱᱟ᱾ ᱟᱫᱚ ᱩᱱᱤ ᱟᱭᱟᱜ ᱨᱟᱡᱽᱡᱚ ᱩᱲᱤᱥᱥᱟ ᱨᱮᱫᱚ ᱵᱟᱭ ᱫᱟᱲᱮᱭᱟᱜ ᱠᱟᱱᱟ᱾ ᱛᱚ ᱵᱮᱝᱜᱚᱞ ᱨᱮᱱ ᱠᱤᱪᱷᱩ ᱥᱟᱨᱛᱷᱟᱱᱱᱮᱥᱤ ᱦᱚᱲᱮ ᱧᱟᱢᱟᱫ ᱠᱚᱣᱟ, ᱡᱟᱦᱟᱸᱭ ᱠᱚᱫᱚ ᱠᱟᱹᱣᱰᱤ ᱢᱟᱱᱮ ᱞᱟᱞᱚᱪ ᱛᱮ ᱩᱱᱤ ᱛᱟᱭᱚᱢ ᱨᱮᱠᱚ ᱟᱹᱪᱩᱨᱚᱜ ᱠᱟᱱᱟ᱾ ᱠᱳᱱᱳ ᱟᱫᱚᱨᱥᱚ ᱟᱛᱮ ᱫᱚ ᱩᱱᱤ ᱛᱟᱭᱚᱢ ᱨᱮᱫᱚ ᱵᱟᱠᱚ ᱟᱹᱪᱩᱨᱚᱜ ᱠᱟᱱᱟ᱾ ᱟᱹᱫᱤᱵᱟᱹᱥᱤ ᱠᱚᱞᱭᱟᱱ ᱥᱚᱢᱤᱛᱤ᱾ ᱦᱮᱸ, ᱟᱹᱫᱤᱵᱟᱹᱥᱤ ᱠᱚᱞᱭᱟᱱ ᱥᱚᱢᱤᱛᱤ ᱫᱚ ᱡᱷᱚᱛᱚ ᱨᱚᱠᱚᱢ ᱟᱹᱫᱤᱵᱟᱹᱥᱤ ᱠᱚ ᱟᱛᱮ, ᱩᱱᱠᱩ ᱫᱚ ᱢᱤᱫᱴᱟᱝ ᱤᱥᱩ ᱟᱛᱮ ᱜᱮ ᱥᱚᱝᱜᱚᱴᱷᱚᱱ ᱫᱚᱠᱚ ᱮᱦᱚᱵ ᱠᱮᱫᱟ, ᱡᱮ ᱨᱤᱡᱟᱨᱵᱷᱮᱥᱚᱱ ᱵᱟᱧᱪᱟᱣ ᱦᱩᱭᱩᱜᱼᱟ ᱮᱵᱚᱝ ᱡᱟᱦᱟᱸᱭ ᱠᱚ ᱟᱹᱫᱤᱵᱟᱹᱥᱤ ᱵᱟᱝ ᱠᱟᱱᱟ ᱠᱚ, ᱚᱱᱠᱟᱱ ᱠᱚ ᱟᱹᱫᱤᱵᱟᱹᱥᱤ ᱠᱚᱣᱟᱜ ᱢᱟᱱᱮ ᱵᱷᱟᱜᱽ ᱦᱟᱛᱟᱣ ᱞᱟᱹᱜᱤᱫ ᱛᱮ ᱯᱷᱮᱠ ST certificate ᱦᱟᱱᱛᱮ ᱱᱟᱛᱮ ᱠᱚ ᱩᱰᱩᱠ ᱮᱫᱟ, ᱚᱱᱟ ᱵᱤᱨᱩᱫᱷ ᱨᱮ ᱞᱟᱹᱲᱦᱟᱹᱭ ᱞᱟᱹᱜᱤᱫ ᱠᱚ ᱛᱮᱭᱟᱨ ᱠᱮᱫᱟ᱾ ᱟᱫᱚ ᱩᱱᱠᱩ ᱫᱚ ᱟᱨᱦᱚᱸ ᱠᱟᱹᱡ ᱡᱩᱫᱤ ᱢᱟᱨᱟᱝ ᱧᱚᱜ ᱠᱚ ᱩᱭᱦᱟᱹᱨ ᱠᱮᱭᱟ, ᱦᱚᱭᱛᱳ ᱵᱷᱟᱜᱮ ᱠᱚᱜᱼᱟ᱾ ᱛᱚᱵᱮ ᱡᱚᱠᱷᱚᱱ ᱤᱭᱩᱯᱷᱟᱣ ᱞᱮ ᱜᱚᱴᱷᱚᱱ ᱠᱮᱫᱟ, ᱟᱠᱚ ᱥᱮᱫ ᱠᱷᱚᱱ ᱯᱨᱚᱥᱛᱟᱵ ᱫᱚ ᱦᱮᱡ ᱞᱮᱱᱟ, ᱮᱵᱚᱝ ᱚᱱᱟ ᱫᱚ ᱵᱳᱫᱽᱫᱚ ᱵᱟᱹᱵᱩ ᱟᱨ ᱤᱧ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ ᱛᱮ ᱱᱚᱣᱟ ᱢᱤᱫᱴᱟᱝ ᱟᱹᱞᱤᱧᱟᱜ ᱦᱚᱸ ᱢᱤᱫᱴᱟᱝ ᱩᱭᱦᱟᱹᱨ ᱫᱚ ᱛᱟᱦᱮᱸ ᱠᱟᱱᱟ᱾ ᱚᱱᱟᱛᱮ ᱵᱟᱸᱠᱩᱲᱟ ᱨᱮ ᱯᱨᱚᱛᱷᱚᱢ ᱡᱟᱦᱟᱸ ᱢᱤᱴᱤᱝ ᱦᱩᱭ ᱞᱮᱱᱟ, ᱚᱸᱰᱮ ᱱᱚᱣᱟ ᱤᱭᱩᱯᱷᱟᱣ ᱫᱚ ᱜᱚᱴᱷᱚᱱ ᱮᱱᱟ᱾ ᱟᱫᱚ ᱚᱱᱟ ᱤᱭᱩᱯᱷᱟᱣ ᱨᱮ ᱧᱮᱞᱚᱜ ᱠᱟᱱᱟ, ᱡᱟᱦᱟᱸᱭ ᱛᱟᱠᱚ ᱱᱩᱠᱩ ᱟᱵᱚ ᱠᱩᱲᱵᱤ ᱦᱚᱲ ᱟᱹᱰᱤ ᱡᱟᱹᱥᱛᱤ ᱧᱚᱜ ᱛᱮ ᱢᱟᱱᱮ ᱯᱷᱮᱠ ST certificate ᱦᱟᱛᱟᱣ ᱠᱟᱫᱟ ᱟᱨ ᱮᱴᱟᱜ ᱡᱟᱹᱛ ᱠᱚᱦᱚᱸ ᱠᱚ ᱦᱟᱛᱟᱣ ᱠᱟᱫᱟ᱾ ᱟᱨ ᱩᱱᱠᱩ ᱡᱟᱦᱟᱸ ST ᱞᱟᱹᱜᱤᱫ ᱠᱚ ᱪᱮᱥᱴᱟᱭᱮᱫᱟ, ST ᱠᱚ ᱵᱟᱝ ᱠᱟᱱ ᱨᱮᱦᱚᱸ, ᱦᱚᱸᱜᱼᱚ ᱱᱚᱣᱟ ᱡᱤᱱᱤᱥ ᱟᱞᱮ ᱟᱫᱚᱞᱮ ᱞᱟᱹᱭᱫᱟ, ᱯᱷᱮᱠ ST certificate ᱵᱤᱨᱩᱫᱷ ᱨᱮ ᱞᱟᱹᱲᱦᱟᱹᱭ ᱨᱮ ᱱᱚᱣᱟ ᱦᱚᱸ ᱤᱥᱩ ᱨᱮᱵᱚᱱ ᱥᱟᱢᱵᱟᱣᱟ᱾ ᱛᱚ ᱚᱱᱟᱞᱮ ᱢᱟᱱᱟᱣ ᱦᱚᱪᱚ ᱠᱮᱫ ᱠᱚᱣᱟ᱾ ᱤᱱᱟᱹ ᱯᱚᱨᱮ ᱯᱚᱨᱮ UCC ᱫᱚ ᱮᱡᱮᱱᱰᱟ ᱨᱮ ᱵᱟᱝ ᱛᱟᱦᱮᱸ ᱠᱟᱱᱟ᱾ ᱟᱫᱚ ᱥᱮᱢᱞᱮᱫ ᱠᱷᱚᱱ ᱜᱮ ᱚᱱᱟ ᱵᱮᱥᱤ ᱤᱭᱟᱹ ᱫᱚ ᱛᱟᱦᱮᱸ ᱠᱟᱱᱟ ᱡᱮ UCC ᱡᱩᱫᱤ ᱵᱟᱵᱚᱱ ᱟᱹᱜᱩᱭᱟ, ᱛᱟᱦᱚᱞᱮ ᱠᱷᱟᱱ ᱫᱚ ᱠᱤᱱᱛᱩ ᱟᱵᱚ ᱯᱷᱮᱠ ST certificate ᱵᱤᱨᱩᱫᱷ ᱨᱮ ᱞᱟᱹᱲᱦᱟᱹᱭ ᱵᱟᱝ ᱴᱤᱠᱟᱹᱜ ᱛᱟᱵᱚᱱᱟ᱾ ᱚᱸᱰᱮ ᱡᱟᱦᱟᱸ ᱡᱟᱦᱟᱸ ᱠᱚ ᱯᱷᱮᱠ ST certificate ᱵᱚᱱ ᱞᱟᱜᱟ ᱜᱤᱰᱤ ᱫᱟᱲᱮᱭᱟᱠᱚᱣᱟ, ᱚᱸᱰᱮ ᱡᱟᱦᱟᱸ ᱡᱟᱦᱟᱸ ᱠᱟᱛᱷᱟ ᱠᱚ ᱢᱮᱱᱟᱜᱼᱟ, ᱚᱱᱟ ᱡᱩᱫᱤ ᱟᱵᱚ ᱵᱚᱱ ᱧᱮᱞᱟ, ᱚᱱᱟ ᱠᱟᱛᱷᱟ ᱛᱩᱞᱟᱹ ᱡᱚᱠᱷᱟ ᱞᱮᱠᱷᱟᱱ ᱟᱢ ᱤᱭᱩᱥᱤᱥᱤ ᱵᱤᱨᱩᱫᱷ ᱨᱮ ᱞᱟᱹᱲᱦᱟᱹᱭ ᱦᱩᱭᱩᱜ ᱛᱟᱢᱟ᱾ ᱱᱚᱣᱟ ᱤᱭᱩᱥᱤᱥᱤ ᱨᱮ ᱡᱟᱦᱟᱸᱭ ᱞᱟᱹᱭ ᱠᱮᱫᱟ, ᱚᱠᱚᱭ ᱠᱚᱫᱚ ᱠᱟᱱᱟ ᱠᱚ ᱯᱨᱚᱠᱨᱤᱛᱚ ᱟᱹᱫᱤᱵᱟᱹᱥᱤ, ᱚᱱᱟ ᱟᱵᱚ ᱞᱟᱹᱭ ᱦᱩᱭᱩᱜ ᱛᱟᱵᱚᱱᱟ᱾ ᱮᱵᱚᱝ ᱤᱭᱩᱥᱤᱥᱤ ᱵᱤᱨᱩᱫᱷ ᱨᱮ ᱱᱚᱣᱟ ᱠᱚ ᱦᱟᱹᱛᱭᱟᱹᱨ ᱠᱟᱱ ᱛᱟᱵᱚᱱᱟ᱾ ᱱᱚᱣᱟ ᱡᱮᱢᱚᱱ ᱠᱚ ᱞᱟᱹᱭ ᱠᱟᱫᱟ, ᱚᱠᱚᱭ ᱟᱹᱫᱤᱵᱟᱹᱥᱤᱜᱼᱟ, ᱢᱮᱱᱠᱷᱟᱱ ᱩᱱᱠᱩ ᱫᱚ ᱚᱸᱰᱮ ᱫᱷᱚᱨᱚᱢ ᱠᱟᱛᱷᱟ ᱞᱟᱹᱭ ᱞᱮᱠᱷᱟᱱ ᱜᱮ ᱩᱱᱠᱩ ᱤᱭᱟᱹ ᱫᱚᱠᱚ ᱞᱟᱹᱭᱫᱟ, ᱟᱹᱫᱤᱵᱟᱹᱥᱤ ᱠᱚᱞᱭᱟᱱ ᱥᱚᱢᱤᱛᱤ, ᱩᱱᱠᱩ ᱮᱸᱪ ᱯᱮᱸᱪ ᱨᱮᱠᱚ ᱧᱩᱨᱦᱟᱹᱜ ᱠᱟᱱᱟ᱾ ᱟᱫᱚ ᱟᱞᱮ ᱞᱮ ᱞᱟᱹᱭᱫᱟ ᱱᱤᱭᱟᱹ ᱜᱮ, ᱡᱮ ᱟᱯᱟᱱ ᱟᱹᱯᱤᱱ ᱫᱷᱚᱨᱚᱢ ᱫᱚ ᱟᱯᱮ ᱫᱚ ᱫᱚᱦᱚᱭ ᱛᱟᱯᱮ, ᱫᱷᱚᱨᱚᱢ ᱯᱮ ᱪᱟᱵᱟ ᱞᱮᱠᱷᱟᱱ ᱯᱮ ᱪᱟᱵᱟᱜᱼᱟ᱾ ᱠᱟᱨᱚᱱ ᱱᱚᱰᱮ ᱫᱷᱚᱨᱚᱢ ᱠᱟᱛᱷᱟ ᱚᱞ ᱢᱮᱱᱟᱜᱼᱟ, ᱚᱠᱚᱭ ᱠᱚ ᱟᱹᱫᱤᱵᱟᱹᱥᱤ, ᱱᱚᱰᱮ ᱠᱚ ᱞᱟᱹᱭ ᱠᱮᱫᱟ, ᱢᱤᱫᱴᱟᱝ ᱯᱟᱲᱦᱟᱣ ᱠᱟᱛᱮᱧ ᱟᱸᱡᱚᱢᱮᱫ ᱛᱟᱵᱚᱱᱟ᱾ The main criteria adopted for specifying communities as the scheduled tribes include, ᱪᱮᱫ ᱪᱮᱫ ᱮ ᱤᱱᱠᱞᱩᱰ ᱮᱫᱟ? 1 number, traditional occupation of a definite geographical area, ᱡᱟᱦᱟᱸ ᱫᱚ ᱡᱤᱭᱳᱜᱨᱟᱯᱷᱤᱠᱟᱞ ᱟᱭᱥᱳᱞᱮᱥᱚᱱ ᱠᱚ ᱢᱮᱱᱫᱟ᱾ Number 2, distinctive culture which includes whole spectrum of tribal way of life, that is language, customs, traditions, religious belief, art and crafts, etcetera. Number 3, primitive traits depicting occupational pattern, economy, etcetera. Number 4, shyness of contact with the communities at large and lack of educational and techno-economic development. ᱱᱚᱜᱼᱚᱭ ᱡᱮ ᱱᱚᱣᱟ ᱢᱚᱬᱮ ᱜᱚᱴᱟᱝ ᱠᱨᱟᱭᱴᱮᱨᱤᱭᱟ, ᱦᱚᱸᱜᱼᱚ ᱱᱚᱣᱟ ᱵᱟᱢ ᱯᱷᱩᱞᱯᱷᱤᱞ ᱞᱮᱠᱷᱟᱱ ᱚᱦᱚᱢ ᱮᱥᱴᱤ ᱠᱚᱜᱼᱟ᱾ ᱟᱫᱚ ᱱᱚᱰᱮ ᱫᱷᱚᱨᱚᱢ ᱠᱟᱛᱷᱟ ᱢᱮᱱᱟᱜᱼᱟ᱾ ᱟᱫᱚ ᱩᱱᱠᱩᱣᱟᱜ ᱢᱤᱫᱴᱟᱝ ᱟᱯᱚᱛᱛᱤ ᱛᱟᱠᱚ, ᱤᱭᱩᱯᱷᱟᱣ ᱨᱮᱫᱚ ᱫᱷᱚᱨᱚᱢ ᱠᱟᱛᱷᱟ ᱵᱟᱵᱚᱱ ᱞᱟᱹᱭᱟ᱾ ᱟᱫᱚ ᱟᱞᱮ ᱵᱟᱨ ᱵᱟᱨ ᱞᱮ ᱞᱟᱹᱭᱫᱟ, ᱫᱷᱚᱨᱚᱢ ᱠᱟᱛᱷᱟ ᱵᱟᱢ ᱞᱟᱹᱭ ᱞᱮᱠᱷᱟᱱ ᱮᱥᱴᱤ ᱡᱟᱦᱟᱸᱭ ᱠᱚ ᱯᱷᱮᱠ ᱠᱚ ᱦᱩᱭᱩᱜ ᱠᱟᱱᱟ, ᱩᱱᱠᱩ ᱪᱤᱠᱟᱹᱛᱮᱢ ᱵᱟᱪᱷᱟᱣ ᱠᱚᱣᱟ? ᱚᱱᱟ ᱠᱚ ᱠᱟᱛᱷᱟ ᱟᱫᱚ ᱛᱟᱭᱚᱢ ᱛᱮ ᱩᱱᱠᱩ ᱚᱱᱟ ᱦᱚᱸᱠᱚ ᱵᱟᱛᱟᱣ ᱠᱮᱫᱟ᱾ ᱟᱫᱚ ᱚᱱᱟ ᱦᱚᱛᱮᱡ ᱛᱮ ᱱᱚᱣᱟ ᱠᱟᱛᱷᱟ ᱛᱮᱦᱮᱧ ᱟᱞᱮ ᱞᱮ ᱜᱚᱴᱟ ᱩᱛᱟᱹᱨ ᱠᱟᱫᱟ ᱤᱭᱩᱯᱷᱟᱣ ᱨᱮ, ᱡᱮ ᱤᱭᱩᱱᱤᱯᱷᱚᱨᱢ ᱥᱤᱵᱷᱤᱞ ᱠᱳᱰ ᱵᱤᱨᱩᱫᱽ ᱨᱮᱦᱚᱸ ᱱᱩᱭᱮ ᱞᱟᱹᱲᱦᱟᱹᱭᱟ᱾ ᱟᱫᱚ ᱚᱱᱟᱛᱮ ᱩᱱᱠᱩ ᱢᱚᱫᱽᱫᱷᱮ ᱨᱮ ᱠᱟᱹᱡ, ᱤᱧ ᱫᱩᱧ ᱞᱟᱹᱭᱟ, ᱩᱭᱦᱟᱹᱨ ᱵᱷᱟᱵᱽᱱᱟ ᱨᱮᱱᱟᱜ ᱢᱤᱫᱴᱟᱝ ᱵᱮᱯᱛᱤ ᱥᱮ ᱢᱤᱫᱴᱟᱝ ᱵᱨᱚᱰ ᱟᱣᱩᱴᱞᱩᱠ ᱩᱱᱠᱩᱣᱟᱜ ᱛᱟᱦᱮᱸ ᱫᱚᱨᱠᱟᱨᱚᱜ ᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱥᱚᱴᱷᱤᱠ ᱪᱮᱫ ᱮᱡᱮᱱᱰᱟ ᱠᱟᱱᱟ ᱵᱟᱞᱮ ᱵᱩᱡᱽ ᱫᱟᱲᱮᱭᱟᱜ ᱠᱟᱱᱟ᱾ ᱪᱮᱫᱟᱜ ᱵᱟᱞᱮ ᱵᱩᱡᱽ ᱫᱟ? ᱚᱸᱰᱮᱱᱟᱜ ᱠᱷᱟᱡ ᱡᱟᱦᱟᱸᱭ ᱠᱚ ᱯᱟᱹᱴᱷᱩᱣᱟᱹ ᱜᱟᱶᱛᱟ ᱠᱚ ᱮᱦᱚᱵ ᱠᱮᱫᱟ, ᱟᱫᱚ ᱴᱚᱯ ᱯᱳᱥᱴ ᱨᱮᱫᱚ ᱮᱠᱷᱮᱱ ᱪᱟᱹᱠᱨᱤᱡᱤᱵᱤ ᱜᱮ ᱢᱮᱱᱟᱜ ᱠᱚ ᱛᱟᱠᱚᱣᱟ᱾ ᱟᱫᱚ ᱯᱟᱹᱴᱷᱩᱣᱟᱹ ᱠᱚᱣᱟᱜ ᱚᱱᱟ ᱢᱮᱱᱟᱜ ᱠᱚᱣᱟ, ᱚᱱᱟ ᱛᱮᱫᱚ ᱟᱯᱚᱛᱛᱤ ᱫᱚ ᱵᱟᱹᱱᱩᱜᱼᱟ, ᱛᱟᱦᱮᱸ ᱦᱚᱪᱚᱣᱟᱱ ᱠᱚ, ᱵᱷᱟᱜᱮ ᱠᱟᱛᱷᱟ᱾ ᱢᱮᱱᱠᱷᱟᱱ ᱯᱟᱹᱴᱷᱩᱣᱟᱹ ᱠᱚ ᱥᱟᱨᱛᱷᱚ ᱛᱮ ᱛᱤᱱᱟᱹᱜ ᱜᱟᱱ ᱱᱟᱜ ᱠᱷᱟᱡ ᱠᱚ ᱞᱟᱹᱲᱦᱟᱹᱭ ᱫᱟ ᱵᱟᱞᱮ ᱧᱟᱢ ᱫᱟ, ᱮᱭ ᱠᱟᱨᱚᱱᱮ ᱡᱮ ᱟᱢᱫᱟ ᱜᱚᱴᱟᱝ ᱥᱠᱩᱞ ᱠᱚ ᱵᱚᱱᱫᱚᱜ ᱠᱟᱱᱟ, ᱥᱚᱨᱠᱟᱨᱤ ᱦᱳᱥᱴᱮᱞ ᱵᱚᱱᱫᱚᱜ ᱠᱟᱱᱟ, ᱥᱴᱟᱭᱯᱮᱱᱰ ᱮᱠᱷᱚᱱᱳ ᱯᱨᱟᱭᱤᱥ ᱤᱱᱰᱮᱠᱥ ᱞᱮᱠᱟᱛᱮ ᱵᱟᱝ ᱵᱟᱲᱦᱟᱜ ᱠᱟᱱ ᱛᱟᱠᱚᱣᱟ, ᱴᱮᱠᱥᱴ ᱵᱩᱠ ᱚᱞᱪᱤᱠᱤ ᱛᱮ ᱡᱟᱦᱟᱸ ᱧᱟᱢ ᱠᱟᱛᱷᱟ, ᱥᱟᱱᱛᱟᱲᱤ ᱢᱤᱰᱤᱭᱟᱢ ᱪᱟᱹᱞᱩ ᱠᱟᱱᱟ, ᱚᱱᱟ ᱜᱤᱫᱽᱨᱟᱹ ᱡᱷᱚᱛᱚ ᱵᱟᱠᱚ ᱧᱟᱢ ᱮᱫᱟ᱾ ᱚᱱᱟ ᱠᱚ ᱵᱤᱨᱩᱫᱽ ᱨᱮ ᱟᱱᱫᱳᱞᱚᱱ ᱵᱟᱞᱮ ᱧᱮᱞ ᱮᱫᱟ᱾ ᱟᱞᱟᱫᱟᱛᱮ ᱥᱟᱱᱛᱟᱲᱤ ᱥᱤᱠᱷᱱᱟᱹᱛ ᱵᱳᱨᱰ ᱛᱮᱭᱟᱨ ᱫᱚᱨᱠᱟᱨ, ᱚᱱᱟᱛᱮ ᱚᱱᱠᱟ ᱦᱚᱸ ᱮᱠᱷᱚᱱ ᱟᱹᱣᱨᱤ ᱞᱮ ᱧᱮᱞᱟ᱾ ᱛᱚᱵᱮ ᱮᱠᱟᱞ ᱵᱟᱠᱚ ᱠᱟᱹᱢᱤᱭᱮᱫᱟ ᱚᱱᱟ ᱫᱚ ᱵᱟᱞᱮ ᱞᱟᱹᱭᱟ, ᱠᱟᱹᱢᱤ ᱫᱚᱠᱚ ᱠᱟᱹᱢᱤᱭᱮᱫ ᱜᱮᱭᱟ, ᱠᱤᱪᱷᱩ ᱯᱷᱮᱥᱵᱩᱠ ᱠᱚᱨᱮ ᱠᱚ ᱧᱮᱞ ᱮᱢ ᱜᱮᱭᱟ ᱠᱚ, ᱧᱮᱞᱟᱞᱮ᱾ ᱢᱮᱱᱠᱷᱟᱱ ᱡᱟᱦᱟᱸ ᱵᱮᱯᱚᱠ ᱵᱷᱟᱵᱮ ᱪᱷᱟᱛᱨᱚ ᱥᱚᱢᱟᱡᱽ ᱴᱷᱮᱱ ᱡᱟᱦᱟᱸ ᱢᱮᱥᱮᱡᱽ ᱠᱩᱞ ᱠᱟᱛᱷᱟ, ᱟᱵᱚᱣᱟᱜ ᱡᱟᱦᱟᱸ ᱨᱟᱭᱤᱴ ᱴᱩ ᱮᱰᱩᱠᱮᱥᱚᱱ ᱮᱠᱴ ᱞᱮᱠᱟᱛᱮ ᱡᱷᱚᱛᱚ ᱵᱚᱱ ᱧᱟᱢ ᱮᱫᱟ ᱥᱮ ᱵᱟᱝ, ᱥᱟᱱᱛᱟᱲᱤ ᱢᱤᱰᱤᱭᱟᱢ ᱛᱮ ᱥᱤᱠᱷᱱᱟᱹᱛ ᱪᱟᱹᱞᱩ ᱠᱟᱛᱮ ᱟᱵᱚᱨᱮᱱ ᱦᱚᱲ ᱱᱚᱰᱮ ᱢᱟᱪᱮᱫ ᱞᱮᱠᱟ ᱴᱷᱟᱶ ᱠᱚ ᱧᱟᱢ ᱮᱫᱟ ᱥᱮ ᱵᱟᱝ, ᱥᱚᱨᱠᱟᱨ ᱟᱞᱟᱫᱟ ᱵᱳᱨᱰ ᱮ ᱠᱚᱨᱟᱣ ᱮᱫᱟ ᱥᱮ ᱵᱟᱝ, ᱱᱚᱜᱼᱚᱭ ᱡᱮᱢᱚᱱ ᱟᱹᱰᱤ ᱢᱟᱨᱟᱝ ᱜᱷᱚᱴᱚᱱᱟ᱾ ᱛᱮᱦᱮᱧ 2008 ᱠᱷᱚᱱ ᱥᱟᱱᱛᱟᱲᱤ ᱢᱤᱰᱤᱭᱟᱢ ᱪᱟᱹᱞᱩᱭᱮᱱᱟ, ᱠᱤᱱᱛᱩ ᱢᱤᱫᱴᱟᱝ ᱥᱠᱩᱞ ᱵᱤᱞᱰᱤᱝ ᱨᱮᱜᱮ ᱥᱟᱱᱛᱟᱲᱤ ᱢᱤᱰᱤᱭᱟᱢ ᱪᱟᱞᱟᱜ ᱠᱟᱱᱟ ᱵᱟᱝᱞᱟ ᱢᱤᱰᱤᱭᱟᱢ ᱚᱫᱷᱤᱱ ᱨᱮ, ᱢᱤᱫᱴᱟᱝ ᱦᱮᱰᱢᱟᱥᱴᱟᱨ ᱟᱱᱰᱟᱨ ᱨᱮ᱾ ᱱᱚᱣᱟ ᱛᱚ ᱟᱹᱰᱤ ᱚᱵᱳᱭᱜᱟᱱᱤᱠ ᱮᱵᱚᱝ ᱵᱟᱝ ᱴᱷᱤᱠ ᱡᱤᱱᱤᱥ ᱠᱟᱱᱟ᱾ ᱦᱚᱸᱜᱼᱚ ᱱᱚᱝᱠᱟᱱᱟᱜ ᱤᱫᱤ ᱠᱟᱛᱮ ᱩᱱᱠᱩ ᱡᱩᱫᱤ ᱟᱨᱦᱚᱸ ᱠᱚ ᱠᱚᱨᱟᱣ ᱠᱮᱭᱟ, ᱩᱱᱠᱩ ᱯᱚᱠᱠᱷᱮ ᱥᱩᱵᱤᱫᱷᱟ ᱠᱚᱜᱼᱟ, ᱠᱟᱨᱚᱱ ᱩᱱᱠᱩ ᱫᱚ ᱡᱮᱱᱟᱨᱮᱞ ᱯᱨᱚᱵᱞᱮᱢ ᱛᱮ ᱵᱟᱝ ᱟᱱᱫᱳᱞᱚᱱ ᱠᱟᱛᱮ ᱥᱩᱫᱷᱩᱢᱟᱛᱨᱚ ᱡᱩᱫᱤ ᱪᱷᱟᱛᱨᱚ ᱥᱟᱨᱛᱷᱚ ᱟᱛᱮ ᱵᱮᱥᱤ ᱠᱚ ᱟᱱᱫᱳᱞᱚᱱ ᱠᱮᱭᱟ, ᱵᱳᱫᱷᱚᱭ ᱠᱷᱩᱵ ᱵᱷᱟᱜᱮ ᱠᱚᱜᱼᱟ ᱢᱮᱱᱛᱮ ᱤᱧ ᱫᱩᱧ ᱢᱚᱱᱮᱭᱟ᱾ ᱮᱠᱫᱚᱢ ᱢᱩᱪᱟᱹᱫ ᱩᱛᱟᱹᱨ ᱨᱮᱱᱟᱜ ᱢᱤᱫᱴᱟᱝ ᱠᱚᱥᱪᱮᱱ, ᱥᱟᱱᱛᱟᱲ ᱨᱟᱡᱽᱱᱳᱭᱛᱤᱠ ᱞᱤᱰᱟᱨ᱾ ᱱᱚᱣᱟ ᱫᱚ ᱥᱟᱱᱛᱟᱲ ᱨᱟᱡᱽᱱᱳᱭᱛᱤᱠ ᱞᱤᱰᱟᱨ ᱠᱚᱫᱚ ᱤᱧ ᱢᱤᱫᱴᱟᱝ ᱧᱮᱞ ᱮᱫᱟ, ᱟᱹᱰᱤ ᱫᱤᱱ ᱠᱷᱚᱱ ᱜᱤᱧ ᱧᱮᱞ ᱤᱫᱤ ᱠᱮᱫ ᱠᱚ ᱛᱟᱵᱚᱱᱟ, ᱡᱚᱠᱷᱚᱱ ᱜᱮ ᱡᱟᱦᱟᱸᱭ ᱥᱟᱱᱛᱟᱲ ᱵᱷᱟᱜᱮ ᱥᱮᱸᱜᱮᱞ ᱞᱮᱠᱟᱱ ᱞᱤᱰᱟᱨ ᱠᱚ ᱠᱷᱩᱵ ᱠᱚ ᱨᱚᱲ ᱮᱫᱟ ᱛᱟᱵᱚᱱᱟ ᱤᱛᱛᱟᱫᱤ, ᱟᱫᱚ ᱠᱚ MLA MP ᱠᱟᱱ ᱥᱮ ᱵᱳᱫᱷᱚᱭ ᱩᱱᱠᱩᱣᱟᱜ ᱥᱤᱴ ᱫᱟᱬᱟ ᱫᱚ ᱠᱟᱹᱡ ᱞᱟᱹᱵᱤᱫᱚᱜ ᱠᱟᱱ ᱛᱟᱠᱚᱣᱟ, ᱟᱞᱟᱝ ᱦᱚᱸ ᱵᱳᱫᱷᱚᱭ ᱠᱟᱹᱡ ᱚᱵᱚᱨᱚᱜ ᱠᱟᱱ ᱛᱟᱠᱚᱣᱟ᱾ ᱠᱟᱨᱚᱱ ᱵᱤᱫᱷᱟᱱ ᱥᱚᱵᱷᱟ ᱨᱮ ᱡᱩᱫᱤ ᱵᱚᱱ ᱦᱤᱥᱟᱹᱵᱟ, 5 ᱵᱚᱪᱷᱚᱨ ᱨᱮ ᱛᱤᱱᱟᱹᱜ ᱜᱟᱱ ᱥᱟᱱᱛᱟᱲ ᱥᱮ ᱟᱹᱫᱤᱵᱟᱹᱥᱤ ᱥᱟᱨᱛᱷᱚ ᱛᱮᱠᱚ ᱨᱚᱲ ᱟᱠᱟᱫᱟ, ᱚᱱᱟ ᱴᱷᱤᱠ ᱚᱱᱠᱟ ᱵᱟᱝ ᱧᱮᱞᱚᱜ ᱠᱟᱱᱟ᱾ ᱟᱫᱚ ᱡᱟᱦᱟᱸ ᱧᱮᱞᱚᱜ ᱠᱟᱱᱟ ᱠᱷᱩᱵ ᱠᱚᱢ ᱜᱮ᱾ ᱟᱫᱚ ᱟᱱᱫᱳᱞᱚᱱ ᱟᱵᱚ ᱵᱚᱱ ᱠᱚᱨᱟᱣ ᱮᱫᱟ, ᱴᱷᱤᱠ ᱟᱪᱷᱮ, ᱥᱟᱱᱛᱟᱲ ᱠᱚ ᱟᱱᱫᱳᱞᱚᱱᱟ, ᱮᱴᱟᱜ ᱟᱹᱫᱤᱵᱟᱹᱥᱤ ᱠᱚ ᱟᱱᱫᱳᱞᱚᱱᱟ, ᱚᱱᱟ ᱟᱱᱫᱳᱞᱚᱱ ᱨᱮᱱᱟᱜ ᱯᱨᱚᱛᱤᱯᱷᱚᱞᱚᱱ ᱫᱚ MLA ᱠᱚ, MP ᱠᱚᱣᱟᱜ ᱢᱚᱪᱟ ᱛᱟᱞᱟᱛᱮ ᱞᱳᱠᱥᱚᱵᱷᱟ, ᱵᱤᱫᱷᱟᱱ ᱥᱚᱵᱷᱟ ᱨᱮ ᱚᱱᱟ ᱦᱤᱡᱩᱜᱼᱟ᱾ ᱱᱚᱣᱟ ᱜᱮᱛᱚ ᱱᱤᱭᱚᱢ᱾ ᱛᱚ ᱟᱵᱚᱣᱟᱜ ᱫᱚ ᱱᱚᱝᱠᱟ ᱫᱚ ᱠᱤᱱᱛᱩ ᱵᱟᱝ ᱧᱮᱞᱚᱜ ᱠᱟᱱᱟ᱾ ᱟᱫᱚ ᱱᱩᱠᱩᱣᱟᱜ ᱯᱟᱨᱯᱷᱚᱨᱢᱮᱱᱥ ᱦᱤᱥᱟᱹᱵ ᱛᱮᱢ ᱧᱮᱞ ᱞᱮᱠᱷᱟᱱ ᱩᱱᱠᱩᱣᱟᱜ ᱡᱚᱱᱚᱥᱚᱝᱡᱳᱜᱽ, ᱢᱟᱱᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱥᱟᱶ ᱩᱱᱠᱩᱣᱟᱜ ᱡᱚᱱᱚᱥᱚᱝᱡᱳᱜᱽ ᱵᱳᱫᱷᱚᱭ ᱩᱱᱟᱹᱜ ᱫᱚ ᱵᱟᱝ ᱜᱟᱲᱚ ᱟᱠᱟᱱᱟ᱾ ᱪᱮᱫᱟᱜ ᱥᱮ ᱥᱟᱫᱷᱟᱨᱚᱱ ᱡᱚᱱᱚᱥᱚᱝᱜᱚᱴᱷᱚᱱ ᱡᱟᱦᱟᱸᱭ ᱠᱚ ᱠᱚᱨᱟᱣ ᱮᱫᱟ, ᱩᱱᱠᱩ ᱥᱟᱶ ᱩᱱᱟᱹᱜ ᱡᱳᱜᱟᱡᱳᱜᱽ ᱵᱟᱹᱱᱩᱜᱼᱟ᱾ ᱛᱚᱵᱮ ᱥᱚᱝᱜᱚᱴᱷᱚᱱ ᱠᱟᱹᱡ ᱠᱚ ᱡᱳᱜᱟᱡᱳᱜᱽ ᱞᱮᱠᱷᱟᱱ ᱱᱤᱥᱪᱚᱭ ᱜᱮ ᱩᱱᱠᱩ ᱦᱚᱸᱠᱚ ᱦᱮᱡ ᱫᱚᱠᱚ ᱦᱤᱡᱩᱜᱼᱟ ᱢᱮᱱᱛᱮ ᱟᱞᱮᱭᱟᱜ ᱦᱚᱸ ᱯᱟᱹᱛᱭᱟᱹᱣ᱾ ᱡᱮᱢᱚᱱ ᱱᱚᱜᱼᱚ ᱱᱚᱰᱮ ᱠᱤᱪᱷᱩ ᱞᱮ ᱱᱮᱣᱛᱟ ᱵᱟᱲᱟ ᱟᱠᱟᱫ ᱠᱚᱣᱟ, ᱱᱟᱜ ᱠᱷᱟᱡ ᱠᱚ ᱦᱮᱸ ᱨᱮᱵᱮᱱ ᱟᱠᱟᱱᱟ, ᱩᱱᱠᱩ ᱠᱚ ᱦᱤᱡᱩᱜᱼᱟ ᱞᱟᱹᱭ ᱫᱚᱠᱚ ᱞᱟᱹᱭ ᱠᱟᱫᱟ᱾ ᱛᱚᱵᱮ ᱡᱮᱦᱮᱛᱩ ᱨᱟᱡᱽᱱᱤᱛᱤᱵᱤᱫ ᱠᱟᱱᱟ ᱠᱚ, MLA MP post ᱠᱚ ᱦᱳᱞᱰ ᱮᱫᱟ, ᱩᱱᱠᱩ ᱫᱚ ᱟᱨᱚ ᱵᱮᱥᱤ ᱮᱠᱴᱤᱵᱷ ᱞᱮᱱᱠᱷᱟᱱ ᱠᱚ ᱥᱚᱢᱟᱡᱽ ᱨᱮᱱᱟᱜ ᱟᱨᱦᱚᱸ ᱵᱷᱟᱜᱮ ᱠᱚᱜᱼᱟ᱾ ᱮᱵᱚᱝ ᱱᱚᱰᱮ ᱞᱟᱹᱭ ᱞᱟᱹᱭᱛᱮ ᱢᱤᱫᱴᱟᱝ ᱠᱟᱛᱷᱟᱧ ᱞᱟᱹᱭᱟ, ᱟᱵᱚ ᱵᱚᱨᱛᱚᱢᱟᱱ ᱥᱚᱨᱠᱟᱨ ᱫᱚ ᱥᱟᱱᱛᱟᱲ ᱫᱚ ᱪᱮᱫ ᱪᱚ ᱟᱹᱰᱤ ᱡᱳᱨ ᱜᱮ ᱦᱤᱱᱮᱫ ᱵᱚᱱᱟᱭ᱾ ᱪᱮᱫᱟᱜ ᱵᱟᱢᱯᱷᱨᱚᱱᱴ ᱟᱢᱚᱞ ᱨᱮ ᱟᱞᱮ ᱞᱮ ᱧᱮᱞ ᱞᱮᱫᱟ, ᱚᱸᱰᱮ ᱩᱯᱮᱱ ᱠᱤᱥᱠᱩᱭ ᱛᱟᱦᱮᱸ ᱠᱟᱱᱟ ᱢᱤᱱᱤᱥᱴᱟᱨ ᱤᱱᱪᱟᱨᱡᱽ MIC, Maheshwar ᱢᱩᱨᱢᱩᱭ ᱛᱟᱦᱮᱸ ᱠᱟᱱᱟ Minister of State Independent Charge, ᱥᱟᱫᱷᱤᱱ ᱫᱟᱭᱤᱛᱛᱚ ᱯᱨᱟᱯᱛᱚ, ᱮᱵᱚᱝ ᱢᱤᱱᱤᱥᱴᱟᱨ ᱚᱯᱷ ᱥᱴᱮᱴ, ᱢᱚᱴᱟᱢᱩᱴᱤ ᱢᱚᱬᱮ ᱜᱚᱴᱟᱝ ᱢᱚᱱᱛᱨᱤ ᱠᱚ ᱛᱟᱦᱮᱸ ᱠᱟᱱᱟ ᱥᱟᱱᱛᱟᱲ ᱠᱷᱚᱱ᱾ ᱛᱚ ᱱᱤᱛᱚᱜ ᱱᱩᱭ ᱥᱚᱨᱠᱟᱨ ᱨᱮ ᱢᱤᱫᱴᱟᱝ ᱥᱟᱱᱛᱟᱲ ᱦᱚᱸ ᱢᱤᱱᱤᱥᱴᱟᱨ ᱤᱱᱪᱟᱨᱡᱽ ᱵᱟᱠᱚ ᱠᱚᱨᱟᱣ ᱟᱠᱟᱫ ᱠᱚᱣᱟ᱾ ᱢᱤᱱᱤᱥᱴᱟᱨ ᱚᱯᱷ ᱥᱴᱮᱴ ᱡᱟᱦᱟᱸᱭ ᱠᱚ ᱠᱚᱨᱟᱣ ᱟᱠᱟᱫ ᱠᱚᱣᱟ, ᱩᱱᱠᱩ ᱥᱟᱭᱱᱤᱝ ᱚᱛᱷᱟᱨᱤᱴᱤ ᱜᱮ ᱵᱟᱹᱱᱩᱜ ᱛᱟᱠᱚᱣᱟ, ᱟᱹᱰᱤ ᱠᱚᱢ ᱠᱚ ᱥᱳᱭ ᱫᱟᱲᱮᱭᱟᱜᱼᱟ᱾ ᱢᱤᱫᱴᱟᱝ ᱢᱤᱱᱤᱥᱴᱟᱨ ᱚᱯᱷ ᱤᱱᱪᱟᱨᱡᱽ ᱡᱮᱢᱚᱱ ᱥᱚᱨᱟᱥᱚᱨᱤ ᱠᱮᱵᱤᱱᱮᱴ ᱨᱮ ᱜᱟᱞᱢᱟᱨᱟᱣ ᱫᱟᱲᱮᱭᱟᱜᱼᱟᱭ, ᱠᱮᱵᱤᱱᱮᱴ ᱢᱤᱴᱤᱝ ᱨᱮ ᱛᱟᱦᱮᱸ ᱫᱟᱲᱮᱭᱟᱜᱼᱟᱭ ᱮᱵᱚᱝ ᱠᱮᱱᱫᱨᱚ ᱥᱚᱨᱠᱟᱨ ᱴᱷᱮᱱ ᱯᱨᱚᱯᱳᱡᱟᱞ ᱮ ᱮᱢ ᱫᱟᱲᱮᱭᱟᱜᱼᱟ, ᱚᱱᱟ ᱱᱚᱣᱟ ᱵᱳᱫᱷᱚᱭ ᱵᱟᱠᱚ ᱫᱟᱲᱮᱭᱟᱛᱟᱵᱚᱱ ᱠᱟᱱᱟ᱾ ᱯᱟᱹᱦᱤᱞ ᱟᱞᱮ ᱞᱮ ᱧᱮᱞ ᱠᱟᱫᱟ ᱩᱯᱮᱱ ᱵᱟᱹᱵᱩ ᱥᱚᱢᱚᱭ ᱨᱮ ᱡᱟᱦᱟᱸ ᱩᱱᱤ ᱢᱤᱱᱤᱥᱴᱟᱨ ᱤᱱᱪᱟᱨᱡᱽ ᱮ ᱛᱟᱦᱮᱸ ᱠᱟᱱᱟᱭ, ᱩᱱᱠᱩ ᱫᱚ ᱥᱚᱨᱟᱥᱚᱨᱤ ᱠᱮᱱᱫᱨᱚ ᱥᱚᱨᱠᱟᱨ ᱥᱟᱶ ᱡᱟᱦᱟᱸ ᱠᱚ ᱡᱳᱜᱟᱡᱳᱜᱟ, ᱱᱚᱜᱼᱚᱭ ᱩᱱᱤ ᱥᱚᱢᱚᱭ ᱨᱮᱜᱮ ᱱᱚᱣᱟ ᱮᱠᱞᱚᱵᱽᱵᱚ ᱥᱠᱩᱞ ᱠᱚ ᱱᱚᱰᱮ ᱟᱹᱜᱩ ᱞᱮᱫ ᱛᱟᱦᱮᱸᱜ ᱟᱭ᱾ ᱢᱮᱱᱠᱷᱟᱱ ᱱᱤᱛᱚᱜ ᱚᱱᱟ ᱮᱠᱞᱚᱵᱽᱵᱚ ᱥᱠᱩᱞ ᱛᱚ ᱯᱨᱚᱛᱛᱮᱠ ᱰᱤᱥᱴᱨᱤᱠᱴ ᱨᱮ ᱟᱹᱫᱤᱵᱟᱹᱥᱤ ᱠᱚ ᱧᱟᱢ ᱠᱟᱛᱷᱟ, ᱛᱟ ᱯᱚᱥᱪᱤᱢ ᱵᱟᱝᱞᱟ ᱨᱮ ᱚᱱᱟ ᱪᱮᱫᱟᱜ ᱵᱟᱝ ᱦᱩᱭᱩᱜ ᱠᱟᱱᱟ? ᱯᱨᱚᱛᱛᱮᱠ ᱥᱟᱵ ᱰᱤᱵᱷᱤᱥᱚᱱ ᱨᱮ, ᱵᱞᱚᱠ ᱨᱮ ᱧᱟᱢ ᱠᱟᱛᱷᱟ, ᱵᱟᱝ ᱦᱤᱡᱩᱜ ᱠᱟᱱᱟ᱾ ᱚᱱᱟ ᱫᱚ ᱥᱚᱢᱯᱩᱨᱱᱚ ᱜᱚᱵᱷᱚᱨᱱᱢᱮᱱᱴ ᱚᱯᱷ ᱤᱱᱰᱤᱭᱟ ᱯᱷᱟᱭᱱᱮᱱᱥ ᱛᱮ ᱪᱟᱞᱟᱜᱼᱟ, ᱚᱱᱟ ᱠᱚ ᱵᱟᱝ ᱦᱤᱡᱩᱜ ᱠᱟᱱ ᱛᱟᱵᱚᱱᱟ᱾ ᱮᱴ the ᱥᱮᱢ ᱴᱟᱭᱤᱢ ᱡᱟᱦᱟᱸᱭ ᱛᱮᱦᱮᱧ ᱟᱹᱫᱤᱵᱟᱹᱥᱤ ᱩᱱᱱᱚᱭᱚᱱ ᱠᱚ ᱢᱚᱱᱛᱨᱤ ᱠᱮᱫᱮᱭᱟ, ᱩᱱᱤ ᱢᱟᱛᱨᱚ 8 ᱫᱷᱟᱹᱨᱤᱡ ᱮ ᱯᱟᱲᱦᱟᱣ ᱟᱠᱟᱱᱟ᱾ ᱮᱠᱷᱚᱱ ᱱᱚᱜᱼᱚ ᱱᱚᱣᱟ ᱠᱚᱫᱚ ᱪᱮᱫ ᱪᱤᱠᱟᱹᱜ ᱠᱟᱱᱟ? ᱟᱵᱚᱣᱟᱜ ᱥᱚᱢᱚᱥᱥᱟ ᱫᱚ ᱜᱚᱵᱷᱚᱨᱱᱢᱮᱱᱴ ᱯᱷᱟᱭᱤᱞ ᱯᱟᱲᱦᱟᱣ ᱠᱚᱨᱛᱮ ᱜᱮᱞᱮ ᱱᱟᱥᱮᱱᱟᱜ ᱛᱚ ᱚᱞᱚᱜ ᱫᱚᱨᱠᱟᱨ, ᱟᱫᱚ ᱵᱟᱠᱷᱟᱱ ᱡᱟᱦᱟᱸᱭ ᱪᱮᱛᱟᱱ ᱱᱤᱨᱵᱷᱚᱨ ᱦᱩᱭᱩᱜᱼᱟ᱾ ᱟᱫᱚ ᱩᱱᱤ ᱛᱤᱱᱟᱹᱜ ᱮ ᱠᱟᱹᱢᱤᱭᱟᱢ ᱠᱟᱱᱟ? ᱚᱛᱷᱚᱪᱚ ᱟᱵᱚ ᱴᱳᱴᱟᱞ 17ᱴᱤ ᱟᱹᱫᱤᱵᱟᱹᱥᱤ MLA ᱢᱚᱫᱽᱫᱷᱮ ᱨᱮ 12 ᱡᱚᱱ ᱢᱮᱱᱟᱜ ᱠᱚᱣᱟ ᱥᱟᱱᱛᱟᱲ MLA, ᱡᱷᱚᱛᱚ ᱜᱮ qualified, high school teacher, master degree holder, ᱱᱚᱝᱠᱟᱱ ᱠᱚ ᱢᱮᱱᱟᱜ ᱠᱚᱣᱟ, ᱱᱩᱠᱩ ᱠᱚᱫᱚ ᱵᱟᱠᱚ ᱢᱚᱱᱛᱨᱤ ᱞᱮᱫ ᱠᱚᱣᱟ᱾ ᱮᱵᱚᱝ ᱟᱹᱰᱤ ᱦᱟᱦᱟᱲᱟ ᱠᱟᱛᱷᱟ, ᱟᱵᱚ ᱥᱟᱱᱛᱟᱲ ᱠᱚ ᱡᱟᱦᱟᱸᱭ ᱠᱚ ᱩᱱᱠᱩ ᱵᱷᱳᱴ ᱮᱢ ᱠᱟᱛᱮ ᱵᱚᱱ ᱫᱟᱲᱮ ᱦᱚᱪᱚ ᱠᱮᱫ ᱠᱚᱣᱟ, ᱟᱵᱚ ᱦᱚᱸ ᱠᱤᱱᱛᱩ ᱵᱟᱵᱚᱱ ᱨᱚᱲ ᱮᱫᱟ᱾ ᱟᱵᱚᱣᱟᱜ ᱱᱩᱠᱩ ᱥᱳᱥᱟᱞ ᱚᱨᱜᱟᱱᱟᱭᱡᱮᱥᱚᱱ ᱦᱚᱸ ᱵᱟᱠᱚ ᱨᱚᱲ ᱮᱫᱟ᱾ ᱩᱱᱠᱩ ᱫᱚᱠᱚ ᱢᱚᱱᱮᱭᱟ ᱱᱚᱣᱟ ᱞᱟᱹᱭ ᱞᱮᱠᱷᱟᱱ ᱫᱚ ᱨᱟᱡᱽᱱᱳᱭᱛᱤᱠ ᱵᱮᱯᱟᱨ᱾ ᱟᱨᱮ, ᱨᱟᱡᱽᱱᱤᱛᱤ ᱵᱟᱦᱨᱮ ᱫᱚ ᱪᱮᱫ ᱦᱚᱸ ᱵᱟᱹᱱᱩᱜᱼᱟ᱾ ᱛᱚ ᱟᱠᱚ ᱪᱮᱫᱟᱜ ᱵᱟᱠᱚ ᱫᱟᱹᱵᱤᱭᱮᱫᱟ ᱡᱮ ᱥᱟᱱᱛᱟᱲ ᱢᱚᱱᱛᱨᱤ ᱞᱟᱹᱜᱤᱫ ᱠᱤ ᱚᱡᱳᱜᱽᱜᱚ ᱜᱮᱭᱟ ᱠᱚ? ᱥᱟᱱᱛᱟᱲᱟᱜ ᱵᱷᱟᱹᱞᱟᱹᱭ ᱞᱟᱹᱜᱤᱫ ᱫᱚ ᱥᱟᱱᱛᱟᱲ ᱠᱷᱚᱱ ᱠᱚ ᱦᱮᱡ ᱠᱚᱜᱼᱟ ᱱᱚᱰᱮ, ᱠᱟᱨᱚᱱ ᱟᱵᱚ ᱢᱳᱨ ᱫᱮᱱ 53% ᱥᱮ 60% ᱞᱮᱠᱟ ᱥᱟᱱᱛᱟᱲ ᱠᱚ ᱦᱩᱭᱩᱜ ᱠᱟᱱᱟ ᱮᱢᱚᱝ ᱫᱟ ᱟᱹᱫᱤᱵᱟᱹᱥᱤ᱾ ᱛᱟᱦᱚᱞᱮ ᱟᱹᱫᱤᱵᱟᱹᱥᱤ ᱢᱚᱫᱽᱫᱷᱮ ᱨᱮ ᱮᱢᱚᱱᱤᱡ ᱢᱤᱫᱴᱟᱝ ᱠᱚ ᱠᱚᱨᱟᱣ ᱠᱮᱫᱮᱭᱟ, ᱡᱟᱦᱟᱸᱭ ᱫᱚ ᱥᱟᱱᱛᱟᱲ ᱥᱟᱶ ᱡᱳᱜᱟᱡᱳᱜᱽ ᱦᱚᱸ ᱵᱟᱹᱱᱩᱜ ᱛᱟᱭᱟ᱾ ᱟᱨ ᱥᱟᱱᱛᱟᱲᱟᱜ ᱩᱱᱱᱚᱭᱚᱱ ᱦᱩᱭ ᱞᱮᱠᱷᱟᱱ ᱮᱴᱟᱜ ᱟᱹᱫᱤᱵᱟᱹᱥᱤᱭᱟᱜ ᱦᱚᱸ ᱩᱱᱱᱚᱭᱚᱱ ᱫᱚ ᱦᱩᱭᱩᱜᱼᱟ᱾ ᱟᱨ ᱮᱴᱟᱜ ᱦᱚᱸ ᱠᱚ ᱢᱚᱱᱛᱨᱤ ᱴᱷᱮᱱ ᱠᱷᱚᱛᱤ ᱵᱟᱝ ᱛᱟᱦᱮᱸ ᱠᱟᱱᱟ, ᱡᱩᱫᱤ ᱚᱱᱠᱟ ᱠᱳᱣᱟᱞᱤᱯᱷᱟᱭᱤᱰ ᱦᱚᱸᱠᱚ ᱦᱩᱭ ᱠᱚᱜᱼᱟ᱾ ᱠᱟᱨᱚᱱ ᱠᱳᱣᱟᱞᱤᱯᱷᱤᱠᱮᱥᱚᱱ ᱟᱹᱰᱤ ᱢᱟᱨᱟᱝ ᱢᱤᱫᱴᱟᱝ ᱵᱤᱥᱚᱭ ᱠᱟᱱᱟ᱾ ᱱᱚᱣᱟ ᱫᱚ ᱯᱷᱟᱭᱤᱞ ᱦᱚᱸ ᱯᱟᱲᱦᱟᱣ ᱦᱩᱭᱩᱜ ᱛᱟᱠᱚᱣᱟ, ᱯᱨᱚᱯᱳᱡᱟᱞ ᱛᱮᱭᱟᱨ ᱦᱩᱭᱩᱜ ᱛᱟᱠᱚᱣᱟ᱾ ᱟᱵᱚ ᱢᱩᱠᱠᱷᱚᱢᱚᱱᱛᱨᱤ ᱥᱟᱶ ᱟᱵᱚᱨᱮᱱ ᱱᱩᱠᱩ ᱛᱤᱱᱟᱹᱜ ᱠᱚ ᱨᱚᱲ ᱫᱟᱲᱮᱭᱟᱜ ᱠᱟᱱᱟ, ᱚᱱᱟ ᱢᱤᱫᱴᱟᱝ ᱥᱚᱱᱫᱮᱦᱚ ᱢᱮᱱᱟᱜᱼᱟ ᱟᱨᱠᱤ᱾ ᱛᱚᱵᱮ ᱟᱫᱚ ᱪᱮᱫ ᱮᱢ ᱞᱟᱹᱭᱟ, ᱚᱱᱟ ᱠᱚ ᱨᱟᱡᱽᱱᱳᱭᱛᱤᱠ ᱯᱮᱴᱟᱨᱱ ᱡᱟᱦᱟᱸ ᱠᱟᱱ ᱛᱟᱠᱚᱣᱟ, ᱚᱱᱟ ᱵᱟᱦᱨᱮ ᱟᱵᱚ ᱛᱚ ᱵᱟᱦᱨᱮ ᱠᱷᱚᱱ ᱫᱚ ᱪᱮᱫ ᱦᱚᱸ ᱵᱟᱵᱚᱱ ᱞᱟᱹᱭ ᱫᱟᱲᱮᱭᱟᱜᱼᱟ, ᱵᱚᱨᱚᱝ ᱱᱤᱭᱟᱹ ᱜᱮᱵᱚᱱ ᱜᱟᱞᱢᱟᱨᱟᱣ ᱫᱟᱲᱮᱭᱟᱜᱼᱟ᱾ ᱱᱤᱭᱟᱹ ᱜᱮ ᱠᱟᱱᱟ ᱠᱟᱛᱷᱟ᱾ ᱮᱠᱟᱞ, ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱥᱟᱱᱛᱟᱲᱟᱜ ᱟᱱᱟᱴ ᱢᱟ ᱢᱮᱱᱟᱜ ᱟᱠᱟᱫ ᱜᱮ, ᱟᱹᱫᱤᱵᱟᱹᱥᱤᱭᱟᱜ ᱟᱱᱟᱴ ᱦᱚᱸ ᱢᱮᱱᱟᱜ ᱟᱠᱟᱫᱟ᱾ ᱱᱚᱰᱮ ᱟᱭᱢᱟ ᱠᱤᱪᱷᱩ ᱠᱟᱛᱷᱟ ᱨᱚᱯᱚᱲ ᱦᱩᱭᱱᱟ, ᱛᱷᱩᱛᱤ ᱦᱩᱭᱱᱟ, ᱟᱵᱚᱨᱮᱱ ᱨᱟᱡᱽᱱᱳᱭᱛᱤᱠ ᱞᱤᱰᱟᱨ ᱠᱚ ᱵᱟᱵᱚᱫ ᱛᱮᱦᱚᱸ ᱛᱷᱩᱛᱤ ᱦᱩᱭᱱᱟ᱾ ᱩᱱᱠᱩ ᱠᱤ ᱮᱱᱛᱮ ᱠᱷᱟᱱ ᱥᱟᱹᱨᱤᱜᱮ ᱵᱟᱝ ᱠᱚ ᱨᱚᱲ ᱫᱟᱲᱮᱭᱟᱜ ᱠᱟᱱᱟ ᱦᱟᱸᱰᱮ? ᱩᱱᱠᱩ ᱠᱤ ᱡᱟᱦᱟᱸᱭ ᱥᱤᱨᱟᱹ ᱢᱚᱱᱛᱨᱤ ᱠᱟᱱᱟᱭ, ᱩᱱᱤ ᱥᱟᱞᱟᱜ ᱵᱟᱝ ᱠᱚ ᱨᱚᱯᱚᱲ ᱫᱟᱲᱮᱭᱟᱜ ᱠᱟᱱᱟ? ᱡᱟᱦᱟᱸ ᱟᱱᱟᱴ ᱠᱟᱱᱟ, ᱚᱱᱟ ᱠᱤ ᱵᱟᱝ ᱠᱚ ᱞᱟᱹᱭ ᱥᱚᱫᱚᱨ ᱫᱟᱲᱮᱭᱟᱜ ᱠᱟᱱᱟ? ᱥᱮ ᱚᱱᱟ ᱞᱟᱹᱭ ᱥᱚᱫᱚᱨ ᱞᱟᱹᱜᱤᱫ ᱛᱮᱦᱚᱸ ᱩᱱᱠᱩᱣᱟᱜ ᱡᱟᱦᱟᱱᱟᱜ ᱢᱟᱯᱫᱚᱱᱰᱚ ᱢᱮᱱᱟᱜ ᱟᱠᱟᱫ ᱛᱟᱠᱚᱣᱟ? ᱱᱚᱣᱟ ᱢᱤᱫᱴᱟᱝ ᱠᱩᱠᱞᱤ ᱠᱟᱱ ᱜᱮᱭᱟ᱾ ᱢᱮᱱᱠᱷᱟᱱ ᱮᱱ ᱨᱮᱦᱚᱸ ᱢᱩᱪᱟᱹᱫ ᱩᱛᱟᱹᱨ ᱨᱮ ᱟᱢ ᱥᱟᱨᱵᱤᱠ ᱵᱷᱟᱵᱮ ᱢᱤᱫᱴᱟᱝ ᱯᱚᱭᱮᱱᱴ ᱫᱚᱦᱚ ᱨᱮᱱᱟᱜ ᱤᱧ ᱢᱮᱛᱟᱢᱟ, ᱡᱮ ᱥᱟᱨᱵᱤᱠ ᱵᱷᱟᱵᱮ ᱡᱚᱛᱚ ᱦᱚᱲ ᱞᱟᱹᱜᱤᱫ ᱛᱮ, ᱯᱩᱨᱟᱹ ᱫᱤᱥᱚᱢ ᱦᱚᱲ ᱞᱟᱹᱜᱤᱫ ᱛᱮ, ᱥᱮ ᱟᱵᱚᱨᱮᱱ ᱡᱟᱦᱟᱸᱭ ᱥᱚᱨᱠᱟᱨ ᱨᱮ ᱢᱮᱱᱟᱜ ᱠᱚ ᱛᱟᱵᱚᱱᱟ ᱩᱱᱠᱩ ᱞᱟᱹᱜᱤᱫ ᱛᱮ, ᱯᱩᱨᱟᱹ ᱫᱤᱥᱚᱢ ᱦᱚᱲ ᱞᱟᱹᱜᱤᱫ ᱛᱮ ᱪᱮᱫ ᱢᱮᱥᱮᱡᱽ ᱮᱢ ᱮᱢᱟ? ᱤᱧ ᱚᱱᱟ ᱢᱮᱥᱮᱡᱽ ᱮᱢ ᱢᱟᱲᱟᱝ ᱨᱮ ᱢᱤᱫᱴᱟᱝ ᱤᱧ ᱞᱟᱹᱭᱟ᱾ ᱛᱚᱵᱮ ᱱᱚᱣᱟ 2023 ᱥᱟᱞ ᱨᱮᱱᱟᱜ 17 ᱯᱷᱮᱵᱽᱨᱩᱣᱟᱨᱤ, ᱩᱱ ᱱᱟ ᱯᱨᱚᱛᱷᱚᱢ ᱤᱧ ᱧᱮᱞ ᱠᱮᱫ ᱠᱚ ᱛᱟᱵᱚᱱᱟ ᱟᱵᱚ ᱮᱢᱮᱞᱮ ᱠᱚ ᱢᱤᱫ ᱥᱟᱶᱛᱮ ᱯᱨᱟᱭ ᱵᱳᱫᱷᱚᱭ 8-10ᱴᱤ ᱥᱮ ᱛᱨᱤᱱᱚᱢᱩᱞ ᱨᱮᱱ, ᱵᱤᱡᱮᱯᱤ ᱠᱚᱨᱮᱱ ᱡᱚᱛᱚ ᱚᱱᱟ ᱥᱟᱹᱨᱤ ᱫᱷᱚᱨᱚᱢ ᱵᱤᱞ ᱡᱚᱠᱷᱚᱱ ᱯᱟᱥ ᱮᱱᱟ 17 ᱯᱷᱮᱵᱽᱨᱩᱣᱟᱨᱤ 2023, ᱩᱱ ᱠᱤᱱᱛᱩ ᱟᱵᱚ ᱥᱮᱢᱞᱮᱫ ᱥᱟᱶ ᱦᱚᱸᱠᱚ ᱡᱳᱜᱟᱡᱳᱜᱽ ᱞᱮᱫᱟ᱾ ᱡᱮᱦᱮᱛᱩ ᱥᱟᱹᱨᱤ ᱫᱷᱚᱨᱚᱢ ᱠᱳᱰ ᱠᱚᱢᱤᱴᱤ ᱫᱚ ᱱᱮᱛᱨᱤᱛᱛᱚ ᱮᱢ ᱮᱫᱟ ᱥᱮᱢᱞᱮᱫ, ᱮᱵᱟᱨ ᱟᱵᱚ ᱯᱮᱯᱟᱨᱥ ᱠᱚᱵᱚᱱ ᱮᱢᱟᱫ ᱠᱚᱣᱟ, ᱚᱱᱟ ᱠᱤᱱᱛᱩ ᱚᱸᱰᱮ ᱵᱤᱞ ᱟᱠᱟᱨ ᱛᱮ ᱡᱚᱠᱷᱚᱱ ᱦᱮᱡ ᱮᱱᱟ, ᱡᱟᱦᱟᱸ ᱫᱚ ᱢᱳᱥᱚᱱ ᱟᱱᱰᱟᱨ ᱯᱟᱨᱞᱟᱢᱮᱱᱴᱟᱨᱤ ᱨᱩᱞᱥ 185 ᱞᱮᱠᱟᱛᱮ ᱡᱟᱦᱟᱸ ᱵᱤᱞ ᱠᱚ ᱟᱹᱜᱩ ᱠᱮᱫᱟ, ᱨᱟᱡᱤᱵᱽ ᱞᱳᱪᱚᱱ ᱥᱚᱨᱮᱱ ᱚᱱᱟ ᱯᱟᱲᱦᱟᱣ ᱟᱸᱡᱚᱢ ᱠᱮᱫᱟ, ᱵᱟᱧᱡᱟᱣ ᱟᱸᱡᱚᱢᱟᱫ ᱠᱚᱣᱟ ᱚᱱᱟ ᱵᱤᱫᱷᱟᱱ ᱥᱚᱵᱷᱟ ᱨᱮ, ᱮᱵᱚᱝ ᱡᱷᱚᱛᱚ ᱦᱚᱲ ᱚᱱᱟ ᱪᱮᱛᱟᱱ ᱨᱮᱠᱚ ᱨᱚᱲ ᱠᱮᱫᱟ᱾ ᱵᱤᱡᱮᱯᱤ ᱨᱤᱱᱤᱡ ᱵᱩᱫᱷᱟᱹᱭ ᱴᱩᱰᱩᱭ ᱨᱚᱲ ᱠᱮᱫᱟ, ᱵᱤᱨᱵᱟᱦᱟ ᱦᱟᱸᱥᱫᱟᱭ ᱨᱚᱲ ᱠᱮᱫᱟ, ᱡᱳᱥᱱᱟ ᱢᱟᱱᱰᱤ ᱛᱟᱠᱚ, ᱱᱩᱠᱩ ᱡᱷᱚᱛᱚ ᱦᱚᱲ ᱠᱚ ᱨᱚᱲ ᱟᱠᱟᱫ ᱛᱟᱵᱚᱱᱟ, ᱢᱨᱤᱛᱛᱩᱧᱡᱚᱭ ᱢᱩᱨᱢᱩ ᱠᱚ, ᱱᱩᱠᱩ ᱡᱷᱚᱛᱚ᱾ ᱮᱵᱟᱨ ᱱᱚᱜᱼᱚᱭ ᱯᱨᱚᱛᱷᱚᱢᱤᱧ ᱧᱮᱞ ᱠᱮᱫ ᱠᱚᱣᱟ ᱡᱮ ᱦᱮᱸ, ᱟᱵᱚᱣᱟᱜ ᱢᱤᱫᱴᱟᱝ ᱠᱟᱛᱮ ᱱᱩᱠᱩ ᱠᱚ ᱠᱟᱹᱢᱤ ᱞᱮᱫᱟ, ᱱᱚᱣᱟ ᱞᱟᱹᱜᱤᱫ ᱛᱮ ᱚᱱᱟ ᱫᱚ ᱤᱧ ᱥᱟᱨᱦᱟᱣ ᱫᱩᱧ ᱪᱟᱞ ᱟᱠᱚ ᱠᱟᱱᱟ ᱟᱯᱮᱭᱟᱜ ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱛᱮ᱾ ᱢᱮᱱᱠᱷᱟᱱ ᱟᱨᱦᱚᱸ ᱮᱴᱟᱜ ᱠᱚᱨᱮ, ᱮᱴᱟᱜ ᱮᱴᱟᱜ ᱵᱮᱯᱟᱨ ᱨᱮᱦᱚᱸ ᱱᱚᱝᱠᱟ ᱠᱟᱹᱢᱤ ᱞᱮᱠᱷᱟᱱ ᱵᱷᱟᱜᱤᱜᱼᱟ᱾ ᱚᱱᱛᱚᱛᱚᱧ ᱢᱚᱱᱮᱭᱟ ᱡᱟᱦᱟᱸ ᱞᱟᱹᱜᱤᱫ ᱛᱮ ᱨᱤᱡᱟᱨᱵᱷ ᱥᱤᱴ ᱛᱮᱦᱮᱧ ᱠᱚ, ᱩᱱᱠᱩ ᱠᱚ ᱧᱟᱢ ᱟᱠᱟᱫ ᱛᱟᱵᱚᱱ ᱫᱚᱠᱚ ᱮᱢᱮᱞᱮ ᱠᱟᱱᱟ, ᱡᱚᱱᱚᱜᱚᱱᱟᱜ ᱫᱩᱠ ᱥᱩᱠ ᱵᱤᱫᱷᱟᱱ ᱥᱚᱵᱷᱟ ᱨᱮᱠᱚ ᱞᱟᱹᱭ ᱥᱚᱫᱚᱨ ᱢᱟ, ᱱᱚᱣᱟ ᱩᱱᱠᱩ ᱞᱟᱹᱜᱤᱫ ᱛᱮ ᱤᱧ ᱫᱚ ᱱᱮᱦᱚᱨᱤᱧ ᱫᱚᱦᱚᱭᱮᱫᱟ᱾ ᱟᱨ ᱱᱮᱦᱚᱨᱤᱧ ᱫᱚᱦᱚᱭᱮᱫᱟ ᱮᱴᱟᱜ ᱮᱴᱟᱜ ᱜᱟᱶᱛᱟ ᱨᱮᱱ ᱡᱟᱦᱟᱸᱭ ᱡᱟᱦᱟᱸᱭ ᱯᱚᱞᱤᱥᱤ ᱠᱚ ᱛᱮᱭᱟᱨᱮᱫ ᱛᱟᱵᱚᱱᱟ, ᱩᱱᱠᱩ ᱦᱚᱸ ᱟᱵᱚ ᱚᱱᱛᱚᱛᱚ ᱠᱟᱹᱡ ᱥᱟᱝᱵᱤᱫᱷᱟᱱᱤᱠ ᱚᱫᱷᱤᱠᱟᱨ ᱪᱮᱫ ᱪᱮᱫ ᱢᱮᱱᱟᱜ ᱛᱟᱵᱚᱱᱟ, ᱚᱱᱟ ᱥᱟᱝᱵᱤᱫᱷᱟᱱᱤᱠ ᱚᱫᱷᱤᱠᱟᱨ ᱟᱹᱫᱟᱹᱭ ᱞᱟᱹᱜᱤᱫ ᱛᱮ ᱟᱠᱚ ᱠᱟᱹᱡ ᱦᱳᱢᱣᱟᱨᱠ ᱠᱚ ᱛᱮᱭᱟᱨ ᱢᱟ᱾ ᱟᱨ ᱥᱳᱥᱟᱞ ᱚᱨᱜᱟᱱᱟᱭᱡᱮᱥᱚᱱᱟᱜ ᱦᱚᱸ ᱟᱹᱰᱤ ᱫᱟᱭᱤᱛᱛᱚ ᱢᱮᱱᱟᱜᱼᱟ᱾ ᱵᱷᱳᱴ ᱨᱮ ᱵᱟᱝ ᱫᱟᱲᱮ ᱠᱟᱛᱮ ᱦᱚᱸ ᱥᱮ ᱵᱷᱳᱴ ᱨᱮ ᱵᱟᱝ ᱛᱤᱸᱜᱩ ᱠᱟᱛᱮ ᱦᱚᱸ ᱥᱟᱶᱛᱟ ᱥᱩᱥᱟᱹᱨ ᱫᱚ ᱜᱟᱱᱚᱜᱼᱟ᱾ ᱱᱚᱣᱟ ᱫᱚ ᱥᱮᱢᱞᱮᱫ ᱵᱟᱨ ᱵᱟᱨ ᱮ ᱯᱨᱚᱢᱟᱱ ᱟᱠᱟᱫᱟ᱾ ᱱᱚᱜᱼᱚᱭ ᱡᱮ ᱥᱮᱢᱞᱮᱫ ᱱᱩᱱᱟᱹᱜ ᱜᱟᱱ ᱮᱪᱤᱵᱷᱢᱮᱱᱴ ᱡᱟᱦᱟᱸ ᱵᱚᱱ ᱞᱟᱹᱭ ᱠᱮᱫᱟ, ᱚᱱᱟᱧ ᱨᱤᱯᱤᱴ ᱫᱚᱦᱚᱭᱮᱫ ᱛᱟᱵᱚᱱᱟ᱾ ᱟᱠᱟᱥᱵᱟᱱᱤ ᱨᱮᱱᱟᱜ, ᱢᱟᱱᱮ ᱟᱠᱟᱥᱵᱟᱱᱤ ᱨᱮ ᱞᱟᱠᱪᱟᱨ ᱟᱠᱷᱲᱟ ᱩᱰᱷᱟᱹᱱ ᱚᱫᱷᱤᱠᱟᱨ, ᱚᱞᱪᱤᱠᱤ ᱨᱮᱱᱟᱜ ᱥᱤᱠᱨᱤᱛᱤ, ᱛᱟᱨᱯᱚᱨᱮ ᱱᱚᱣᱟ ᱤᱭᱟᱹ ᱠᱷᱚᱱ, ᱫᱩᱨᱚᱫᱚᱨᱥᱚᱱ ᱠᱷᱚᱱ ᱞᱟᱠᱪᱟᱨ ᱟᱠᱷᱲᱟ ᱩᱪᱷᱟᱹᱱ ᱨᱮᱱᱟᱜ ᱚᱫᱷᱤᱠᱟᱨ, ᱛᱟᱨᱯᱚᱨᱮ ᱥᱟᱱᱛᱟᱲᱤ ᱯᱟᱹᱨᱥᱤ ᱮᱭᱤᱴ ᱥᱤᱰᱩᱞ ᱦᱚᱪᱚ, ᱛᱟᱨᱯᱚᱨᱮ ᱥᱟᱱᱛᱟᱲᱤ ᱥᱤᱠᱷᱱᱟᱹᱛ ᱨᱮ ᱪᱟᱹᱞᱩ ᱦᱚᱪᱚ, ᱮᱢᱚᱱᱠᱤ ᱥᱟᱹᱨᱤ ᱫᱷᱚᱨᱚᱢ ᱵᱤᱫᱷᱟᱱ ᱥᱚᱵᱷᱟ ᱨᱮᱵᱚᱱ ᱯᱟᱥ ᱦᱚᱪᱚ ᱠᱮᱫᱟ᱾ ᱱᱚᱣᱟ ᱢᱤᱫᱴᱟᱝ ᱚᱨᱟᱡᱽᱱᱳᱭᱛᱤᱠ ᱥᱚᱝᱥᱛᱷᱟ ᱜᱮ ᱡᱩᱫᱤ ᱱᱩᱱᱟᱹᱜ ᱜᱟᱱ ᱟᱱᱫᱳᱞᱚᱱ ᱠᱟᱛᱮ ᱚᱱᱟ ᱯᱟᱵᱽᱞᱤᱠ ᱮ ᱢᱳᱵᱤᱞᱟᱭᱤᱡᱽ ᱫᱟᱲᱮᱭᱟᱠᱚᱣᱟ ᱮᱵᱚᱝ ᱥᱚᱨᱠᱟᱨ ᱴᱷᱮᱱ ᱫᱟᱹᱵᱤ ᱟᱹᱫᱟᱹᱭ ᱫᱟᱲᱮᱭᱟᱜᱼᱟᱭ, ᱛᱟᱦᱚᱞᱮ ᱮᱴᱟᱜ ᱮᱴᱟᱜ ᱥᱚᱝᱜᱚᱴᱷᱚᱱ ᱡᱟᱦᱟᱸᱭ ᱢᱮᱱᱟᱜ ᱠᱚ ᱛᱟᱵᱚᱱᱟ, ᱩᱱᱠᱩ ᱠᱟᱹᱡ ᱫᱟᱭᱤᱛᱛᱚ ᱟᱛᱮ ᱡᱩᱫᱤ ᱟᱠᱚ ᱯᱚᱞᱤᱥᱤ ᱠᱚ ᱛᱮᱭᱟᱨᱟ, ᱠᱳᱱᱳ ᱥᱚᱢᱚᱥᱥᱟ ᱵᱟᱝ ᱦᱩᱭᱩᱜᱼᱟ᱾ ᱮᱵᱚᱝ ᱟᱥᱮᱠᱟ ᱫᱚ ᱨᱮᱰᱤ ᱜᱮ ᱢᱮᱱᱟᱭᱟ, ᱡᱟᱦᱟᱸᱭ ᱡᱩᱫᱤ ᱡᱟᱦᱟᱸ ᱞᱮᱠᱟᱱ ᱵᱩᱫᱽᱫᱷᱤ ᱫᱤᱥᱟᱹ ᱦᱟᱛᱟᱣ ᱥᱟᱱᱟᱭᱮᱭᱟ, ᱟᱥᱮᱠᱟ ᱩᱱᱠᱩ ᱮᱢᱟ ᱠᱚᱣᱟ᱾ ᱮᱵᱚᱝ ᱟᱥᱮᱠᱟ ᱦᱚᱸ ᱡᱩᱫᱤ ᱵᱩᱫᱽᱫᱷᱤ ᱫᱤᱥᱟᱹ ᱫᱚᱨᱠᱟᱨᱚᱜ ᱛᱟᱭᱟ ᱮᱴᱟᱜ ᱥᱚᱝᱜᱚᱴᱷᱚᱱ ᱴᱷᱮᱱ ᱠᱷᱚᱱ, ᱚᱱᱟ ᱦᱚᱸᱭ ᱫᱷᱟᱨ ᱩᱫᱷᱟᱹᱨᱟ᱾ ᱱᱚᱣᱟ ᱜᱮ ᱤᱧ ᱫᱚ ᱢᱮᱥᱮᱡᱽ ᱠᱟᱱ ᱛᱤᱧᱟᱹ᱾ ᱮᱠᱟᱞ, ᱮᱱᱛᱮ ᱠᱷᱟᱱ ᱟᱹᱰᱤ ᱟᱭᱢᱟ ᱥᱟᱨᱦᱟᱣ ᱰᱚᱠᱴᱚᱨ ᱥᱩᱵᱳᱫᱷ ᱜᱚᱢᱠᱮ᱾ ᱟᱨ ᱚᱱᱟ ᱥᱟᱶᱛᱮ ᱟᱵᱚ ᱵᱚᱱ ᱟᱸᱡᱚᱢ ᱠᱮᱫᱟ ᱩᱱᱤᱭᱟᱜ ᱠᱟᱛᱷᱟ, ᱟᱭᱢᱟ ᱠᱤᱪᱷᱩ ᱴᱚᱯᱤᱠ ᱪᱮᱛᱟᱱ ᱨᱮᱵᱚᱱ ᱛᱷᱩᱛᱤ ᱠᱮᱫᱟ, ᱟᱭᱢᱟ ᱞᱮᱠᱟᱱ ᱵᱟᱨᱱᱤᱝ ᱤᱥᱩ ᱪᱮᱛᱟᱱ ᱨᱮᱦᱚᱸ ᱨᱚᱯᱚᱲ ᱦᱩᱭᱱᱟ᱾ ᱟᱨ ᱱᱚᱣᱟ ᱨᱮᱱᱟᱜ ᱵᱩᱜᱤ ᱵᱟᱹᱲᱤᱡ ᱪᱮᱫ ᱪᱤᱠᱟᱹᱭ ᱦᱩᱭᱩᱜᱼᱟ ᱵᱟᱝ ᱪᱤᱠᱟᱹᱭ ᱦᱩᱭᱩᱜᱼᱟ, ᱚᱱᱟ ᱫᱚ ᱫᱤᱥᱚᱢ ᱦᱚᱲ ᱪᱮᱛᱟᱱ ᱨᱮᱜᱮ ᱞᱟᱫᱮ ᱛᱟᱦᱮᱸᱭᱮᱱᱟ᱾ ᱟᱯᱮ ᱯᱮ ᱩᱭᱦᱟᱹᱨ ᱛᱟᱵᱚᱱᱟ ᱚᱠᱟᱴᱟᱜ ᱴᱷᱤᱠ ᱠᱟᱱᱟ, ᱚᱠᱟᱴᱟᱜ ᱵᱟᱝ ᱴᱷᱤᱠ ᱠᱟᱱᱟ, ᱪᱮᱫ ᱪᱤᱠᱟᱹ ᱞᱟᱹᱠᱛᱤ ᱠᱟᱱᱟ ᱟᱨ ᱵᱟᱝ ᱞᱟᱹᱠᱛᱤ ᱠᱟᱱᱟ, ᱥᱟᱱᱟᱢ ᱫᱤᱥᱚᱢ ᱦᱚᱲ ᱩᱭᱦᱟᱹᱨ ᱛᱟᱵᱚᱱ ᱯᱮ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾